ᱟᱭᱢᱟ ᱥᱟᱨᱦᱟᱣ ᱥᱮᱨᱮᱧ ᱧᱩᱛᱩᱢ ᱛᱮ, ᱟᱹᱰᱤ ᱢᱚᱡᱽ ᱥᱮᱨᱮᱧ, ᱠᱚᱭ ᱡᱚᱝ ᱥᱟᱨᱦᱟᱣ ᱥᱮᱨᱮᱧ ᱛᱟᱦᱮᱸ ᱠᱟᱱᱟ, ᱚᱱᱟ ᱧᱩᱛᱩᱢ ᱛᱮ ᱟᱭᱢᱟ ᱥᱟᱨᱦᱟᱣ᱾ ᱛᱤᱦᱤᱧ ᱱᱚᱣᱟ ᱠᱚᱭ ᱡᱚᱝ ᱫᱤᱱ ᱨᱮᱭᱟᱜ ᱥᱚᱱᱚᱛ ᱥᱟᱥᱛᱚᱨ ᱠᱷᱚᱡ ᱠᱟᱛᱷᱟ ᱵᱚᱱ ᱟᱸᱡᱚᱢᱟ᱾ ᱱᱚᱣᱟ ᱥᱚᱱᱚᱛ ᱥᱟᱥᱛᱚᱨ ᱠᱟᱛᱷᱟ ᱟᱸᱡᱚᱢ ᱞᱟᱹᱜᱤᱫ ᱥᱟᱱᱟᱢ ᱠᱚ ᱟᱵᱚᱣᱟᱜ ᱢᱚᱱ ᱚᱱᱛᱚᱨ ᱵᱚᱱ ᱥᱟᱯᱲᱟᱣᱟ ᱟᱨ ᱥᱚᱱᱚᱛ ᱡᱤᱣᱤ ᱨᱮᱵᱚᱱ ᱱᱤᱨᱵᱷᱚᱨᱚᱜᱼᱟ, ᱡᱮᱢᱚᱱ ᱩᱱᱤ ᱫᱚ ᱥᱟᱱᱟᱢ ᱠᱟᱛᱷᱟ ᱜᱮ ᱟᱹᱰᱤ ᱟᱴᱠᱟᱨ ᱛᱮ ᱵᱩᱡᱷᱟᱹᱣ ᱦᱚᱪᱚ ᱵᱚᱱ᱾ ᱟᱨ ᱛᱤᱦᱤᱧ ᱚᱠᱚᱭ ᱫᱚ ᱱᱚᱣᱟ ᱥᱚᱱᱚᱛ ᱥᱟᱥᱛᱚᱨ ᱠᱷᱚᱡ ᱠᱟᱛᱷᱟᱭ ᱞᱟᱹᱭ ᱦᱟᱹᱴᱤᱧ ᱟᱵᱚᱱᱟ, ᱩᱱᱤ ᱦᱚᱸ ᱡᱮᱢᱚᱱ ᱯᱨᱚᱵᱷᱩᱭ ᱜᱚᱲᱚᱣᱟᱭ᱾ ᱟᱨ ᱚᱱᱟ ᱧᱩᱛᱩᱢ ᱛᱮ ᱱᱤᱭᱟᱹ ᱚᱠᱛᱮ ᱨᱮᱧ ᱱᱮᱦᱚᱨᱟᱭ ᱠᱟᱱᱟ, ᱚᱠᱚᱭ ᱫᱚ ᱥᱚᱱᱚᱛ ᱥᱟᱥᱛᱚᱨ ᱠᱷᱚᱡ ᱠᱟᱛᱷᱟ ᱠᱚᱭ ᱞᱟᱹᱭ ᱦᱟᱹᱴᱤᱧ ᱟᱵᱚᱱᱟ, ᱩᱱᱤᱭᱟᱜ ᱛᱷᱚᱲᱟ ᱯᱚᱨᱤᱪᱚᱭ ᱞᱟᱹᱭ ᱟᱵᱚᱱᱟ, ᱥᱮ ᱩᱱᱤ ᱵᱤᱥᱚᱭ ᱛᱮ ᱛᱷᱚᱲᱟ ᱜᱟᱱᱮ ᱞᱟᱹᱭ ᱟᱵᱚᱱᱟ᱾ ᱚᱱᱟᱛᱮ ᱱᱮᱦᱚᱨᱟᱭ ᱠᱟᱱᱟ ᱨᱮᱵᱷᱟᱨᱮᱱᱰ ᱡᱳᱥᱮᱯᱷ ᱥᱚᱨᱮᱱ, ᱡᱮᱢᱚᱱ ᱞᱟᱹᱭ ᱟᱵᱚᱱ, ᱟᱨ ᱚᱠᱚᱭ ᱛᱤᱦᱤᱧ ᱫᱚᱭ ᱟᱹᱭᱩᱨᱟ, ᱩᱱᱤ ᱡᱮᱢᱚᱱ ᱱᱮᱣᱛᱟᱭ᱾ ᱡᱚᱛᱚ ᱠᱚ ᱡᱚᱦᱟᱨ᱾ ᱤᱥᱚᱨᱮ ᱥᱟᱨᱦᱟᱣ ᱠᱚᱢᱟ᱾ ᱥᱟᱹᱨᱤᱜᱮ ᱛᱮᱦᱮᱧ ᱟᱵᱚ ᱚᱯᱚᱨ ᱥᱟᱱᱛᱟᱞ ᱨᱮᱭᱟᱜ ᱢᱟᱹᱦᱱᱟᱹ ᱨᱮᱭᱟᱜ ᱠᱚᱭᱡᱚᱝ ᱯᱨᱳᱜᱨᱟᱢ ᱨᱮ ᱢᱮᱱᱟᱜ ᱵᱚᱱᱟ᱾ ᱤᱥᱚᱨᱮ ᱥᱟᱨᱦᱟᱣ ᱠᱚᱢᱟ᱾ ᱱᱤᱛᱚᱜ ᱵᱤᱥᱮᱥ ᱤᱠᱟᱹᱧ ᱠᱷᱚᱡᱚᱜ ᱠᱟᱱᱟ, ᱤᱧ ᱫᱚ ᱴᱨᱟᱵᱷᱮᱞᱤᱝ ᱨᱮ ᱢᱤᱱᱟᱹᱧᱟ, ᱚᱱᱛᱮ ᱵᱩᱨᱩ ᱥᱮᱫ ᱤᱧ ᱪᱟᱞᱟᱜ ᱠᱟᱱᱟ᱾ ᱟᱫᱚ ᱵᱟᱝ ᱪᱤᱠᱟᱹᱣ ᱠᱟᱱᱟ, ᱥᱟᱹᱨᱤᱜᱮ ᱛᱮᱦᱮᱧ ᱟᱵᱚ ᱚᱠᱚᱭ ᱵᱷᱟᱹᱜᱤ ᱥᱚᱢᱵᱟᱫ ᱮ ᱞᱟᱹᱭ ᱵᱚᱱ, ᱩᱱᱤ ᱫᱚ ᱱᱮᱯᱟᱞ ᱫᱤᱥᱚᱢ ᱨᱮ ᱢᱤᱫᱴᱮᱱ ᱯᱟᱥᱴᱚᱨ ᱨᱮᱵᱷᱟᱨᱮᱱᱰ ᱯᱟᱛᱨᱟᱥ ᱢᱟᱨᱟᱱᱰᱤ᱾ ᱩᱱᱤ ᱨᱮᱱ ᱫᱚ ᱚᱲᱟᱜ ᱦᱚᱲ ᱢᱮᱱᱟᱭᱟ ᱟᱨ ᱯᱮᱭᱟ ᱜᱤᱫᱽᱨᱟᱹ ᱢᱮᱱᱟᱜ ᱠᱚᱛᱟᱭᱟ᱾ ᱟᱨ ᱩᱱᱤ ᱫᱚ ᱱᱤᱛᱚᱜ ᱫᱚ ᱯᱟᱥᱴᱚᱨ ᱥᱟᱞᱟᱜ ᱛᱮ ᱱᱮᱯᱟᱞ ᱫᱤᱥᱚᱢ ᱨᱮᱱ ᱱᱮᱯᱟᱞ ᱮᱵᱷᱮᱱᱡᱮᱞᱤᱠᱟᱞ ᱞᱩᱛᱷᱨᱟᱱ ᱪᱟᱨᱪ ᱨᱮᱱ ᱮᱠᱡᱤᱠᱤᱭᱩᱴᱤᱵᱷ ᱥᱮᱠᱨᱮᱴᱟᱨᱤ ᱦᱚᱸ ᱠᱟᱱᱟᱭ, ᱡᱮᱱᱟᱨᱮᱞ ᱥᱮᱠᱨᱮᱴᱟᱨᱤ᱾ ᱚᱱᱟ ᱤᱭᱟᱹᱛᱮ ᱤᱥᱚᱨᱮ ᱥᱟᱨᱦᱟᱣ ᱠᱚᱢᱟ, ᱛᱤᱦᱤᱧ ᱚᱱᱟ ᱟᱵᱚ ᱛᱩᱞᱩᱡ ᱢᱮᱱᱟᱭᱟ᱾ ᱟᱨ ᱱᱤᱛ ᱛᱤᱦᱤᱧ ᱫᱚ ᱩᱱᱤ ᱥᱮᱫ ᱠᱷᱚᱡ ᱤᱥᱚᱨᱟᱜ ᱵᱷᱟᱹᱜᱤ ᱥᱚᱢᱵᱟᱫ ᱦᱚᱸ ᱵᱚᱱ ᱟᱸᱡᱚᱢᱟ᱾ ᱟᱨ ᱢᱤᱫ ᱫᱚᱢ ᱤᱠᱟᱹᱧ ᱠᱷᱚᱡᱚᱜ ᱠᱟᱱᱟ, ᱤᱧ ᱫᱚ ᱱᱤᱛᱚᱜ ᱛᱷᱚᱲᱟ ᱵᱩᱨᱩ ᱫᱤᱥᱚᱢ ᱥᱮᱫ ᱤᱧ ᱦᱮᱡ ᱠᱟᱱᱟ, ᱡᱟᱦᱟᱸ ᱨᱮᱜᱮ ᱢᱤᱱᱟᱹᱧᱟ, ᱜᱟᱹᱰᱤ ᱪᱮᱛᱟᱱ ᱨᱮ ᱢᱤᱱᱟᱹᱧᱟ᱾ ᱱᱤᱛᱚᱜ ᱫᱚ ᱨᱮᱵᱷᱟᱨᱮᱱᱰ ᱯᱟᱛᱨᱟᱥ ᱢᱟᱨᱟᱱᱰᱤ, ᱱᱮᱦᱚᱨᱟᱢ ᱠᱟᱱᱟ, ᱫᱟᱭᱟ ᱠᱟᱛᱮ ᱛᱮᱦᱮᱧᱟᱜ ᱵᱷᱟᱹᱜᱤ ᱥᱚᱢᱵᱟᱫ ᱞᱟᱹᱜᱤᱫ ᱛᱮ ᱥᱚᱢᱚᱭ ᱦᱟᱛᱟᱣ ᱛᱟᱵᱚᱱ ᱢᱮ᱾ ᱡᱚᱦᱟᱨ ᱡᱚᱛᱚ ᱠᱚ᱾ ᱵᱮᱥ ᱜᱮ, ᱟᱹᱰᱤ ᱟᱭᱢᱟ ᱡᱚᱦᱟᱨ᱾ ᱦᱳᱯ ᱯᱷᱚᱨ ᱥᱟᱱᱛᱟᱲ ᱪᱮᱱᱮᱞ ᱨᱮ ᱛᱮᱦᱮᱧ ᱯᱮ ᱡᱚᱲᱟᱣ ᱟᱠᱟᱱ᱾ ᱟᱫᱚ ᱫᱮᱞᱟ ᱛᱮᱦᱮᱧ ᱱᱤᱭᱟᱹ ᱥᱮᱛᱟᱜ ᱚᱠᱛᱮ ᱨᱮ ᱟᱵᱚᱣᱟᱜ ᱱᱤᱭᱟᱹ ᱠᱚᱭ ᱡᱚᱝ ᱚᱠᱛᱮ ᱨᱮ ᱟᱵᱚ ᱠᱷᱟᱴᱚ ᱛᱮ ᱛᱮᱦᱮᱧᱟᱜ ᱥᱚᱥᱛᱚᱨ ᱠᱷᱚᱱ ᱵᱚᱱ ᱧᱮᱞᱟ᱾ ᱟᱨ ᱚᱱᱟ ᱫᱚ ᱛᱮᱦᱮᱧ ᱞᱟᱹᱜᱤᱫ ᱟᱵᱚ ᱵᱚᱱ ᱧᱟᱢᱮᱫ ᱠᱟᱱᱟ ᱢᱟᱨᱠᱩᱥ ᱮ ᱚᱞ ᱟᱠᱟᱫ ᱵᱩᱜᱤ ᱦᱟᱹᱠᱤᱜᱚᱛ 10ᱟᱜ ᱦᱟᱹᱴᱤᱧ ᱨᱮᱭᱟᱜ 46 ᱠᱟᱹᱞᱤ ᱠᱷᱚᱱ 52 ᱠᱟᱹᱞᱤ ᱫᱷᱟᱹᱵᱤᱡ᱾ ᱢᱟᱨᱠᱩᱥ ᱮ ᱚᱞ ᱟᱠᱟᱫ ᱵᱩᱜᱤ ᱦᱟᱹᱠᱤᱜᱚᱛ 10ᱟᱜ ᱦᱟᱹᱴᱤᱧ ᱨᱮᱭᱟᱜ 46 ᱠᱟᱹᱞᱤ ᱠᱷᱚᱱ 52 ᱠᱟᱹᱞᱤ ᱫᱷᱟᱹᱵᱤᱡ᱾ ᱱᱚᱰᱮ ᱤᱧ ᱯᱟᱲᱦᱟᱣ ᱟᱸᱡᱚᱢ ᱵᱚᱱᱟ, ᱱᱚᱝᱠᱟ ᱞᱮᱠᱟ ᱱᱚᱰᱮ ᱚᱞ ᱟᱠᱟᱱᱟ᱾ ᱟᱫᱚ ᱡᱮᱨᱤᱠᱷᱳ ᱛᱮᱠᱚ ᱦᱮᱡ ᱮᱱᱟ, ᱟᱨ ᱡᱮᱨᱤᱠᱷᱳ ᱠᱷᱚᱱ ᱟᱡ ᱨᱮᱱ ᱪᱮᱞᱟ ᱠᱚ ᱟᱨ ᱟᱹᱰᱤ ᱜᱟᱫᱮᱞ ᱦᱚᱲ ᱠᱚ ᱥᱟᱶᱛᱮ ᱩᱰᱩᱠ ᱪᱟᱞᱟᱜ ᱠᱟᱱ ᱛᱟᱦᱮᱸ ᱠᱟᱱ ᱨᱮ, ᱛᱤᱢᱟᱹᱭ ᱦᱚᱯᱚᱱ ᱵᱟᱨᱛᱤᱢᱟᱹᱭ, ᱢᱤᱫᱴᱮᱱ ᱠᱟᱬᱟ ᱠᱚᱭ ᱡᱚᱝ ᱦᱚᱲ, ᱦᱚᱨ ᱟᱲᱮ ᱨᱮ ᱫᱩᱲᱩᱵ ᱟᱠᱟᱱ ᱛᱟᱦᱮᱸ ᱠᱟᱱᱟ᱾ ᱟᱨ ᱱᱟᱥᱟᱨᱮᱛ ᱨᱮᱱ ᱡᱤᱥᱩ ᱠᱟᱱᱟᱭ ᱢᱮᱱᱛᱮ ᱟᱸᱡᱚᱢ ᱠᱮᱫ ᱠᱷᱟᱱ ᱦᱚᱦᱚᱭ ᱮᱦᱚᱵ ᱮᱱᱟ, "ᱮ ᱫᱟᱹᱣᱩᱫ ᱨᱮᱱ ᱦᱚᱯᱚᱱ ᱡᱤᱥᱩ, ᱢᱟᱭᱟᱣᱟᱹᱧ ᱢᱮ ᱵᱟᱲᱮ᱾" ᱟᱨᱮ ᱛᱷᱤᱨᱚᱜᱼᱟ ᱢᱮᱱᱛᱮ ᱟᱭᱢᱟ ᱦᱚᱲ ᱠᱚ ᱫᱷᱚᱢᱠᱟᱣ ᱠᱮᱫᱮᱭᱟ᱾ ᱢᱮᱱᱠᱷᱟᱱ ᱩᱱᱤ ᱫᱚ ᱟᱨᱛᱮᱫ ᱜᱮ ᱟᱸᱴ ᱛᱮᱭ ᱦᱚᱦᱚ ᱤᱫᱤ ᱠᱮᱫᱟ, "ᱮ ᱫᱟᱹᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ᱾" ᱡᱤᱥᱩ ᱫᱚᱭ ᱛᱤᱸᱜᱩᱭᱮᱱᱟ ᱟᱨᱮ ᱢᱮᱛᱟᱫ ᱠᱚᱣᱟ, "ᱢᱟ ᱦᱚᱦᱚᱣᱟᱭ ᱯᱮ᱾" ᱠᱷᱟᱱ ᱜᱮ ᱠᱟᱬᱟ ᱦᱚᱲ ᱠᱚ ᱦᱚᱦᱚᱣᱟᱫᱮᱭᱟ, ᱢᱮᱛᱟᱫᱮᱭᱟ ᱠᱚ, "ᱠᱷᱟᱹᱛᱤᱨᱚᱜ ᱢᱮ, ᱢᱟ ᱵᱮᱨᱮᱫ ᱢᱮ, ᱦᱚᱦᱚᱣᱟᱢ ᱠᱟᱱᱟᱭ᱾" ᱠᱷᱟᱱ ᱩᱱᱤ ᱫᱚ ᱩᱭᱩᱱ ᱠᱤᱪᱨᱤᱡ ᱪᱟᱯᱟᱫ ᱜᱤᱰᱤ ᱠᱟᱛᱮᱭᱮ ᱵᱮᱨᱮᱫ ᱜᱚᱫ ᱮᱱᱟ ᱟᱨ ᱡᱤᱥᱩ ᱴᱷᱮᱱᱮ ᱦᱮᱡ ᱮᱱᱟ᱾ ᱡᱤᱥᱩ ᱫᱚ ᱩᱱᱤᱭᱮ ᱢᱮᱛᱟᱫᱮᱭᱟ, "ᱪᱮᱫ ᱤᱧ ᱪᱤᱠᱟᱹᱣᱟᱢᱮᱢ ᱧᱟᱢ ᱠᱟᱱᱟ?" ᱩᱱᱤ ᱠᱟᱬᱟ ᱦᱚᱲ ᱫᱚᱭ ᱢᱮᱛᱟᱫᱮᱭᱟ, "ᱮ ᱜᱩᱨᱩ, ᱡᱮᱢᱚᱱᱤᱧ ᱧᱮᱧᱮᱞ᱾" ᱟᱫᱚ ᱡᱤᱥᱩᱭ ᱢᱮᱛᱟᱫᱮᱭᱟ, ᱫᱩ ᱪᱟᱞᱟᱜ ᱢᱮ, ᱟᱢᱟᱜ ᱵᱤᱥᱣᱟᱹᱥ ᱜᱮ ᱵᱟᱧᱪᱟᱣ ᱟᱠᱟᱫ ᱢᱮᱭᱟ᱾" ᱟᱫᱚ ᱧᱮᱧᱮᱞ ᱫᱟᱲᱮᱭᱮ ᱧᱟᱢ ᱨᱩᱣᱟᱹᱲ ᱜᱚᱫ ᱠᱮᱫᱟ ᱟᱨ ᱦᱚᱨ ᱛᱮᱭᱮ ᱯᱟᱸᱡᱟ ᱤᱫᱤ ᱠᱮᱫᱮᱭᱟ᱾ ᱟᱢᱤᱱ᱾ ᱟᱫᱚ ᱱᱚᱰᱮ ᱢᱤᱫᱴᱮᱡ ᱜᱷᱚᱴᱚᱱᱟ ᱵᱚᱱ ᱧᱟᱢ ᱠᱮᱫᱟ, ᱵᱚᱱ ᱯᱟᱲᱦᱟᱣ ᱠᱟᱜ ᱱᱚᱣᱟ ᱯᱟᱴ ᱨᱮ᱾ ᱟᱫᱚ ᱱᱚᱣᱟ ᱠᱷᱚᱡ ᱱᱚᱣᱟ ᱠᱚᱭᱡᱚᱝ ᱵᱟᱵᱚᱫ ᱛᱮ ᱤᱧ ᱠᱷᱟᱴᱚ ᱛᱮ ᱤᱧ ᱫᱤᱥᱟᱹ ᱦᱚᱪᱚ ᱵᱚᱱᱟ ᱥᱮᱧ ᱩᱥᱠᱩᱨ ᱵᱚᱱᱟ᱾ ᱱᱚᱰᱮ ᱵᱚᱱ ᱧᱮᱞᱮ ᱠᱟᱱᱟ ᱢᱤᱫᱴᱮᱡ ᱠᱚᱭᱡᱚᱝ ᱦᱚᱲ, ᱩᱱᱤ ᱠᱟᱬᱟ ᱦᱚᱲ ᱠᱟᱱᱟᱭ ᱵᱟᱨᱛᱤᱢᱟᱹᱭ᱾ ᱟᱨ ᱩᱱᱤ ᱫᱚ ᱱᱚᱰᱮ ᱵᱚᱱ ᱧᱟᱢᱮ ᱠᱟᱱᱟ ᱟᱡ ᱮᱥᱠᱟᱨ ᱜᱮ ᱫᱩᱲᱩᱵ ᱟᱠᱟᱱ ᱚᱱᱟ ᱠᱚᱭ ᱡᱚᱝ ᱞᱟᱹᱜᱤᱫ ᱛᱮ ᱦᱚᱨ ᱟᱲᱮ ᱨᱮ, ᱡᱮᱨᱤᱠᱷᱳ ᱨᱮᱭᱟᱜ ᱚᱱᱟ ᱰᱟᱦᱟᱨ ᱨᱮ᱾ ᱟᱨ ᱩᱱᱤ ᱫᱚ ᱵᱚᱱ ᱧᱮᱞᱮ ᱠᱟᱱᱟ ᱚᱵᱚᱥᱛᱷᱟ ᱫᱚ ᱮᱠᱫᱚᱢ ᱱᱟᱪᱟᱨ, ᱟᱹᱰᱤ ᱵᱟᱹᱯᱩᱲᱤᱡ ᱜᱮᱛᱟᱭᱟ᱾ ᱮᱱᱛᱮ ᱩᱱᱤ ᱥᱟᱶᱛᱮ ᱩᱱᱤ ᱨᱮᱱ ᱦᱚᱲ ᱠᱚ ᱵᱟᱹᱱᱩᱜ ᱠᱚᱣᱟ ᱩᱱᱤ ᱜᱚᱲᱚᱣᱟᱭ ᱞᱟᱹᱜᱤᱫ ᱛᱮ ᱟᱨ ᱩᱱᱤ ᱥᱟᱶᱦᱟᱭ ᱞᱟᱹᱜᱤᱫ ᱛᱮ ᱟᱨ ᱩᱱᱤ ᱥᱟᱵ ᱥᱚᱨᱟᱭ ᱞᱟᱹᱜᱤᱫ ᱛᱮ᱾ ᱚᱠᱟ ᱞᱮᱠᱟ ᱛᱮᱦᱚᱸ ᱩᱱᱤ ᱴᱷᱮᱱ ᱟᱡ ᱨᱮᱱ ᱦᱚᱲ ᱠᱚ ᱵᱟᱹᱱᱩᱜ ᱠᱚᱛᱟᱭ ᱵᱚᱱ ᱧᱮᱞᱮᱫ ᱠᱚᱣᱟ᱾ ᱟᱨ ᱩᱱᱤ ᱫᱚ ᱮᱥᱠᱟᱨ ᱜᱮ ᱟᱡ ᱢᱚᱛᱚᱡ, ᱩᱱᱤ ᱫᱚ ᱦᱚᱲ ᱠᱚ ᱴᱷᱮᱱ ᱠᱷᱚᱱ ᱜᱚᱲᱚᱭᱮ ᱟᱥᱚᱜᱚᱜ ᱠᱟᱱᱟᱭ, ᱦᱚᱲ ᱠᱚ ᱴᱷᱮᱱ ᱠᱷᱚᱱ ᱠᱚᱭ ᱡᱚᱝ ᱮ ᱟᱥᱚᱜᱚᱜ ᱠᱟᱱᱟ, ᱠᱚᱭᱮ ᱟᱥᱚᱜᱚᱜ ᱠᱟᱱᱟ, ᱡᱮᱢᱚᱱ ᱩᱱᱤ ᱫᱚ ᱩᱱᱠᱩ ᱴᱷᱮᱱ ᱠᱷᱚᱱ ᱡᱟᱦᱟᱱᱟᱜ ᱮ ᱧᱟᱢ, ᱯᱚᱭᱥᱟ ᱴᱟᱠᱟᱭ ᱧᱟᱢ, ᱟᱨ ᱚᱱᱟᱛᱮ ᱡᱮᱢᱚᱱᱮ ᱡᱤᱣᱮᱫᱚᱜ ᱥᱮ ᱟᱹᱥᱩᱞᱚᱜ᱾ ᱦᱮᱸ, ᱱᱚᱣᱟ ᱚᱵᱚᱥᱛᱷᱟ ᱩᱱᱤ ᱨᱮ ᱵᱚᱱ ᱧᱮᱞᱮᱫ ᱠᱟᱱᱟ᱾ ᱟᱨ ᱚᱱᱟᱛᱮ ᱱᱩᱭ ᱫᱚ ᱟᱹᱰᱤ ᱜᱮ ᱵᱚᱞᱮ ᱵᱟᱠᱚ ᱵᱟᱹᱥᱩᱣ ᱛᱟᱦᱮᱸ ᱠᱟᱱ ᱚᱠᱚᱭ ᱦᱚᱸ, ᱱᱩᱭᱟᱜ ᱥᱚᱢᱟᱡᱽ ᱨᱮ ᱵᱷᱮᱞᱩ ᱵᱟᱹᱱᱩᱜᱼᱟ, ᱱᱩᱭ ᱫᱩᱞᱟᱹᱲ ᱠᱚ ᱵᱟᱹᱱᱩᱜ ᱠᱚᱣᱟ, ᱟᱨ ᱱᱩᱭ ᱫᱚ ᱥᱚᱢᱟᱡᱽ ᱠᱷᱚᱱ, ᱱᱩᱭ ᱫᱚ ᱟᱠᱚᱨᱮᱱ ᱠᱷᱚᱱ, ᱱᱩᱭ ᱫᱚ ᱮᱠᱟᱞᱛᱮ ᱵᱷᱮᱜᱟᱨ ᱜᱤᱰᱤ ᱟᱠᱟᱱ ᱞᱮᱠᱟ ᱱᱩᱭ ᱫᱚ ᱫᱩᱲᱩᱵ ᱟᱠᱟᱱᱟᱭ᱾ ᱟᱨ ᱚᱸᱰᱮ ᱱᱚᱣᱟ ᱰᱟᱦᱟᱨ ᱟᱲᱮ ᱨᱮ ᱱᱩᱭ ᱫᱚ ᱟᱭᱟᱜ ᱡᱤᱭᱚᱱᱮ ᱠᱷᱮᱢᱟᱣ ᱫᱟᱭ, ᱵᱤᱛᱟᱹᱣ ᱫᱟᱭ᱾ ᱟᱨ ᱚᱱᱠᱟ ᱞᱮᱠᱟᱛᱮ ᱱᱩᱭ ᱫᱚ ᱟᱹᱰᱤ ᱜᱮ ᱦᱚᱲ ᱠᱚ ᱱᱚᱡᱚᱨ ᱨᱮ ᱱᱩᱭ ᱫᱚ ᱟᱹᱰᱤ ᱜᱮ ᱵᱟᱹᱯᱩᱲᱤᱡ ᱮ ᱧᱮᱞᱚᱜᱚᱜ ᱠᱟᱱᱟᱭ᱾ ᱟᱨ ᱵᱚᱱ ᱦᱩᱫᱤᱥ ᱫᱟᱲᱮᱭᱟᱜᱼᱟ, ᱟᱵᱚ ᱚᱱᱠᱟᱱ ᱦᱚᱲ ᱵᱚᱱ ᱧᱮᱞ ᱞᱮᱠᱚ ᱠᱷᱟᱱ, ᱛᱤᱱᱟᱹᱜ ᱫᱷᱟᱣ ᱟᱵᱚᱣᱟᱜ ᱢᱚᱱᱮ ᱦᱚᱸ ᱚᱱᱠᱟ ᱥᱮ ᱵᱩᱡᱷᱟᱹᱣ ᱦᱚᱸ ᱚᱱᱠᱟ ᱦᱩᱭᱩᱜ ᱛᱟᱵᱚᱱᱟ ᱡᱮ ᱱᱩᱭ ᱫᱚᱭ ᱟᱹᱰᱤ ᱱᱟᱪᱟᱨ ᱜᱮᱭᱟ, ᱪᱮᱫ ᱦᱚᱸ ᱟᱡᱛᱮ ᱵᱟᱭ ᱪᱮᱠᱟ ᱫᱟᱲᱮᱭᱟᱜᱼᱟᱭ, ᱟᱨ ᱱᱩᱭ ᱫᱚ ᱪᱤᱞᱤ ᱦᱚᱸ ᱜᱚᱲᱚᱣᱟᱭ ᱞᱟᱹᱜᱤᱫ ᱚᱠᱚᱭ ᱦᱚᱸ ᱵᱟᱹᱱᱩᱜ ᱠᱚᱛᱟᱭᱟ ᱢᱮᱱᱛᱮ᱾ ᱦᱮᱸ, ᱱᱚᱣᱟ ᱫᱚ ᱟᱵᱚ ᱠᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱵᱩᱡᱷᱟᱹᱣ ᱮᱱᱛᱮ ᱟᱵᱚ ᱵᱚᱱ ᱧᱮᱞ ᱟᱹᱜᱩ ᱟᱠᱟᱫ ᱠᱚᱣᱟ ᱚᱱᱠᱟᱱ ᱦᱚᱲ᱾ ᱟᱫᱚ ᱱᱩᱭᱟᱜ ᱱᱚᱣᱟ ᱡᱤᱭᱚᱱ ᱛᱮ ᱛᱮᱦᱮᱧ ᱟᱵᱚ ᱥᱟᱱᱛᱷᱟᱞ ᱠᱚᱧ ᱡᱩᱨᱤᱧ ᱢᱮᱱᱮᱫ ᱠᱟᱱᱟ᱾ ᱟᱫᱚ ᱚᱱᱟᱛᱮ ᱱᱚᱰᱮ ᱟᱵᱚ ᱵᱚᱱ ᱧᱮᱞ ᱞᱮᱠᱷᱟᱱ ᱟᱵᱚ ᱱᱩᱭ ᱠᱟᱬᱟ ᱦᱚᱲ ᱞᱮᱠᱟ ᱟᱵᱚ ᱥᱟᱱᱛᱷᱟᱞ ᱠᱚᱣᱟᱜ ᱚᱵᱚᱥᱛᱷᱟ ᱦᱚᱸ ᱮᱠᱫᱚᱢ ᱱᱤᱪᱚᱨ ᱜᱮᱛᱟ ᱵᱚᱱᱟ, ᱟᱹᱰᱤ ᱱᱟᱪᱟᱨ ᱜᱮᱛᱟ ᱵᱚᱱᱟ, ᱟᱹᱰᱤ ᱵᱩᱯᱩᱲᱤ᱾ ᱮᱴᱟᱜ ᱮᱴᱟᱜ ᱥᱚᱢᱟᱡᱽ ᱨᱮᱱ ᱠᱚᱵᱚᱱ ᱧᱮᱞ ᱠᱚ ᱠᱷᱟᱡ, ᱫᱤᱠᱩ ᱯᱩᱥᱤ ᱠᱚ ᱱᱚᱡᱚᱨ ᱨᱮ ᱟᱵᱚ ᱫᱚ ᱟᱹᱰᱤ ᱜᱮ ᱵᱟᱹᱯᱩᱲᱤ ᱡᱟᱹᱛ ᱠᱚ ᱠᱟᱱᱟ ᱵᱚᱱ᱾ ᱟᱨ ᱟᱵᱚ ᱫᱚ ᱡᱟᱦᱟᱱ ᱫᱟᱲᱮ ᱵᱟᱹᱱᱩᱜ ᱛᱟᱵᱚᱱᱟ ᱟᱵᱚ ᱛᱮ ᱪᱤᱠᱟᱭ ᱞᱟᱹᱜᱤᱫ, ᱟᱹᱰᱤ ᱜᱮᱵᱚᱱ ᱛᱟᱭᱱᱚᱢ ᱜᱮᱭᱟ᱾ ᱦᱮᱸ, ᱟᱞᱮ ᱱᱚᱰᱮ ᱱᱚᱛᱮ ᱱᱮᱯᱟᱞ ᱨᱮᱫᱚ ᱟᱹᱰᱤ ᱜᱮ ᱱᱟᱪᱟᱨ ᱥᱮ ᱛᱟᱭᱱᱚᱢ ᱟᱠᱟᱱ ᱡᱟᱹᱛ ᱠᱚ ᱠᱟᱱᱟᱞᱮ ᱢᱮᱱ ᱠᱟᱛᱮ, ᱦᱮᱸ, ᱥᱟᱱᱛᱷᱟᱞ ᱠᱚᱫᱚ ᱠᱚ ᱫᱚᱦᱚ ᱟᱠᱟᱫ ᱞᱮᱭᱟ ᱚᱱᱟ ᱥᱩᱪᱤ ᱨᱮ, ᱚᱱᱟ ᱞᱤᱥᱴ ᱨᱮ, ᱵᱮᱠᱣᱟᱨᱰ, ᱟᱹᱰᱤ ᱜᱮ, ᱦᱮᱸ, ᱢᱟᱨᱡᱤᱱᱟᱞᱟᱭᱤᱡᱰ᱾ ᱟᱨ ᱱᱩᱠᱩ ᱫᱚ ᱚᱱᱠᱟ ᱞᱮᱠᱟᱛᱮ ᱟᱠᱚ ᱛᱮ ᱱᱩᱠᱩ ᱫᱚ ᱞᱟᱦᱟᱜ ᱞᱟᱹᱜᱤᱫ ᱫᱟᱲᱮ ᱵᱟᱹᱱᱩᱜ ᱛᱟᱠᱚᱣᱟ᱾ ᱚᱱᱠᱟ ᱞᱮᱠᱟ ᱚᱱᱟ ᱞᱮᱵᱮᱞ ᱨᱮᱠᱚ ᱫᱚᱦᱚ ᱟᱠᱟᱫ ᱥᱮᱠᱚ ᱦᱩᱫᱤᱥᱮᱫ ᱠᱟᱱᱟ᱾ ᱟᱫᱚ ᱱᱚᱝᱠᱟ ᱞᱮᱠᱟᱛᱮ ᱟᱵᱚ ᱥᱟᱱᱛᱟᱞ ᱠᱚ ᱥᱟᱹᱨᱤᱜᱮ ᱦᱩᱭ ᱫᱟᱲᱮᱭᱟᱜᱼᱟ, ᱵᱟᱝᱞᱟᱫᱮᱥ ᱨᱮᱦᱚᱸ ᱚᱱᱠᱟ, ᱟᱨ ᱵᱷᱟᱨᱚᱛ ᱫᱤᱥᱚᱢ ᱨᱮᱦᱚᱸ ᱵᱚᱞᱮ ᱟᱹᱰᱤ ᱜᱮ ᱞᱟᱛᱟᱨ ᱡᱟᱹᱛ ᱠᱟᱱᱟ ᱵᱚᱱ᱾ ᱟᱨ ᱡᱟᱦᱟᱱ ᱚᱱᱠᱟᱱᱟᱜ ᱵᱷᱟᱹᱜᱤᱭᱟᱜ ᱵᱟᱵᱚᱱ ᱠᱟᱹᱢᱤ ᱫᱟᱲᱮᱭᱟᱜᱼᱟ, ᱵᱟᱵᱚᱱ ᱞᱟᱦᱟ ᱫᱟᱲᱮᱭᱟᱜᱼᱟ᱾ ᱟᱵᱚ ᱫᱚ ᱦᱚᱲ ᱜᱮ ᱡᱟᱹᱨᱩᱲ ᱵᱚᱱᱟ ᱡᱟᱦᱟᱱᱟᱜ ᱞᱟᱹᱜᱤᱫ ᱛᱮᱦᱚᱸ᱾ ᱮᱴᱟᱜ ᱦᱚᱲ ᱠᱚ, ᱚᱠᱚᱭ ᱫᱚ ᱮᱴᱟᱜ ᱡᱟᱹᱛ ᱨᱮᱱ ᱠᱟᱱ ᱠᱚ, ᱩᱱᱠᱩ ᱜᱮᱠᱚ ᱟᱹᱭᱩᱨ ᱞᱮᱵᱚᱱ ᱠᱷᱟᱱ ᱟᱱᱮᱡ ᱜᱮ ᱡᱟᱦᱟᱱᱟᱜ ᱟᱵᱚ ᱫᱚ, ᱦᱮᱸ, ᱡᱟᱦᱟᱸ ᱴᱷᱮᱡ ᱵᱚᱱ ᱥᱮᱱ ᱫᱟᱲᱮᱭᱟᱜᱼᱟ, ᱡᱟᱦᱟᱸ ᱴᱷᱮᱡ ᱵᱚᱱ, ᱦᱮᱸ, ᱠᱟᱹᱢᱤ ᱵᱚᱱ ᱩᱰᱩᱠ ᱫᱟᱲᱮᱭᱟᱜᱼᱟ ᱢᱮᱱ ᱠᱟᱛᱮ ᱚᱱᱠᱟ ᱠᱚ ᱦᱩᱫᱤᱥ ᱵᱚᱱᱟ᱾ ᱟᱨ ᱟᱯᱱᱟᱨ ᱛᱮᱦᱚᱸ ᱥᱟᱱᱛᱟᱞ ᱠᱚ ᱟᱵᱚ ᱚᱱᱠᱟ ᱞᱮᱠᱟ ᱜᱮᱵᱚᱱ ᱦᱩᱫᱤᱥᱚᱜᱼᱟ᱾ ᱮᱱᱛᱮ ᱚᱱᱟᱜᱮ ᱟᱵᱚ ᱦᱚᱸ ᱵᱚᱱ ᱦᱮᱣᱟᱣ ᱠᱟᱱᱟ ᱥᱮ ᱵᱩᱡᱷᱟᱹᱣ ᱢᱮᱱᱟᱜᱼᱟ᱾ ᱟᱨ ᱚᱱᱟ ᱤᱭᱟᱹ ᱛᱮᱜᱮ ᱞᱟᱦᱟᱜ ᱨᱮᱭᱟᱜ ᱟᱵᱚ ᱴᱷᱮᱱ ᱫᱟᱲᱮ ᱵᱟᱹᱱᱩᱜᱼᱟ ᱢᱮᱱ ᱠᱟᱛᱮ ᱟᱵᱚ ᱟᱯᱱᱟᱨ ᱛᱮᱜᱮ ᱱᱤᱡᱚᱨ ᱵᱚᱱ ᱵᱩᱡᱷᱟᱹᱜ ᱠᱟᱱᱟ᱾ ᱪᱮᱫ ᱞᱮᱠᱟ ᱱᱩᱭ ᱠᱚᱭ ᱡᱚᱝ ᱦᱚᱲ ᱦᱚᱨ ᱟᱲᱮ ᱨᱮ ᱫᱩᱲᱩᱵ ᱟᱠᱟᱱ, ᱟᱡᱛᱮ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱮᱱᱛᱮ ᱢᱤᱫᱴᱮᱡ ᱢᱟᱨᱟᱝ ᱥᱚᱢᱚᱥᱥᱟ ᱫᱚ ᱛᱟᱦᱮᱸ ᱠᱟᱱᱟ, ᱱᱩᱭᱟᱜ ᱡᱤᱭᱚᱱ ᱨᱮᱫᱚ ᱠᱟᱬᱟᱭ ᱛᱟᱦᱮᱸ ᱠᱟᱱ ᱤᱭᱟᱹᱛᱮ, ᱢᱮᱫ ᱵᱟᱭ ᱧᱮᱧᱮᱞ ᱠᱟᱱ ᱛᱟᱦᱮᱸᱱ ᱤᱭᱟᱹᱛᱮ ᱦᱚᱸ᱾ ᱟᱨ ᱚᱱᱟᱛᱮ ᱱᱚᱣᱟ ᱫᱷᱟᱹᱨᱛᱤ ᱨᱮᱭᱟᱜ ᱢᱚᱡᱟᱜ, ᱵᱷᱟᱹᱜᱤᱭᱟᱜ, ᱱᱚᱣᱟ ᱦᱟᱹᱨᱭᱟᱹᱲ ᱨᱚᱝ ᱫᱷᱟᱹᱨᱛᱤ ᱵᱟᱭ ᱧᱮᱞ ᱫᱟᱲᱮ ᱠᱟᱣᱫᱟ ᱛᱟᱦᱮᱱᱟᱭ᱾ ᱟᱨ ᱚᱱᱟ ᱛᱮᱦᱚᱸ ᱱᱩᱭ ᱨᱮᱫᱚ ᱟᱹᱰᱤ ᱱᱤᱪᱚᱨ ᱛᱟᱦᱮᱸ ᱠᱟᱱᱟᱭ ᱱᱩᱭᱟᱜ ᱡᱤᱭᱚᱱ ᱨᱮ᱾ ᱵᱷᱟᱹᱜᱤᱭᱟᱜ ᱵᱟᱭ ᱵᱟᱲᱟᱭ ᱫᱟᱲᱮ ᱠᱟᱣᱫᱟ ᱢᱮᱱᱛᱮ ᱦᱚᱸ ᱱᱩᱭ ᱫᱚᱭ ᱵᱩᱡᱷᱟᱹᱜ ᱠᱟᱱᱟᱭ᱾ ᱟᱫᱚ ᱱᱚᱰᱮ ᱱᱩᱭ ᱞᱮᱠᱟ ᱟᱵᱚᱣᱟᱜ ᱡᱤᱭᱚᱱ, ᱥᱟᱱᱛᱟᱞ ᱠᱚᱣᱟᱜ ᱦᱚᱸ ᱡᱤᱭᱚᱱ ᱦᱚᱸ ᱱᱤᱛ ᱦᱚᱸ ᱵᱚᱱ ᱧᱮᱞᱮᱫ ᱠᱟᱱᱟ ᱚᱱᱠᱟ ᱜᱮ ᱟᱹᱰᱤ ᱵᱟᱹᱯᱩᱲᱤ, ᱟᱹᱰᱤ ᱱᱤᱪᱚᱨ, ᱟᱹᱰᱤ ᱛᱟᱭᱱᱚᱢ ᱟᱠᱟᱱ, ᱟᱹᱰᱤ ᱢᱟᱨᱡᱤᱱᱟᱞᱟᱭᱤᱡᱰ ᱢᱮᱱᱟᱜ ᱵᱚᱱ᱾ ᱦᱮᱸ, ᱮᱴᱟᱜ ᱡᱟᱹᱛ ᱠᱚ ᱠᱷᱚᱱ ᱫᱚ ᱟᱵᱚ ᱫᱚ ᱛᱟᱭᱱᱚᱢ ᱜᱮ ᱢᱮᱱᱟᱜ ᱵᱚᱱ ᱞᱮᱠᱟ᱾ ᱟᱫᱚ ᱱᱚᱰᱮ ᱟᱵᱚ ᱱᱩᱭ ᱠᱟᱬᱟ ᱦᱚᱲ ᱵᱚᱱ ᱧᱮᱞᱮᱭᱟ, ᱱᱩᱭ ᱠᱚᱠᱚᱭ ᱠᱟᱱ ᱫᱩᱲᱩᱵ ᱟᱠᱟᱱ ᱦᱚᱲᱟᱜ ᱡᱤᱭᱚᱱ ᱵᱚᱱ ᱧᱮᱞ ᱞᱮᱠᱷᱟᱱ ᱫᱚ ᱢᱤᱫᱴᱮᱡ ᱟᱹᱰᱤ ᱵᱷᱟᱜᱮᱭᱟᱜ ᱮ ᱠᱟᱹᱢᱤ ᱟᱠᱟᱫ, ᱟᱨ ᱚᱱᱟ ᱫᱚ ᱠᱟᱱᱟ ᱡᱮ ᱩᱱᱤ ᱫᱚ ᱯᱨᱚᱵᱷᱩ ᱡᱤᱥᱩ ᱢᱟᱹᱥᱤ ᱵᱟᱵᱚᱫ ᱛᱮ ᱟᱸᱡᱚᱢ ᱟᱠᱟᱫᱟᱭ, ᱟᱹᱰᱤ ᱵᱮᱥ ᱛᱮ ᱚᱱᱟ ᱫᱚᱭ ᱟᱸᱡᱚᱢ ᱟᱠᱟᱫᱟᱭ᱾ ᱟᱨ ᱵᱟᱵᱚᱱ ᱢᱮᱱ ᱫᱟᱲᱮᱭᱟᱜᱼᱟ ᱪᱮᱫ ᱞᱮᱠᱟᱛᱮ ᱟᱸᱡᱚᱢ ᱠᱮᱫᱟᱭ, ᱦᱩᱭ ᱫᱟᱲᱮᱭᱟᱜᱼᱟ ᱦᱚᱲ ᱠᱚᱣᱟᱜ ᱜᱟᱞᱢᱟᱨᱟᱣ ᱟᱸᱡᱚᱢ ᱠᱟᱛᱮ, ᱚᱱᱟ ᱰᱟᱦᱟᱨ ᱛᱮᱠᱚ ᱪᱟᱞᱟᱜ ᱠᱟᱱ ᱛᱟᱦᱮᱸ ᱠᱟᱱ ᱟᱸᱡᱚᱢ ᱠᱟᱛᱮ, ᱡᱤᱥᱩ ᱢᱟᱹᱥᱤ ᱫᱚ ᱦᱟᱦᱟᱲᱟᱭ ᱠᱟᱹᱢᱤ ᱫᱟᱭ, ᱫᱟᱲᱮ ᱠᱟᱹᱢᱤ ᱫᱟᱭ, ᱵᱩᱜᱤᱭᱮᱫ ᱠᱚᱣᱟᱭ᱾ ᱟᱨ ᱩᱱᱤ ᱫᱚ ᱤᱥᱥᱚᱨ ᱦᱚᱯᱚᱱ ᱠᱟᱱᱟᱭ ᱢᱮᱱᱛᱮ, ᱟᱨ ᱩᱱᱤ ᱫᱚ ᱱᱟᱥᱟᱨᱮᱛ ᱨᱮᱱ ᱯᱨᱚᱵᱷᱩ, ᱫᱟᱣᱩᱫ ᱨᱮᱱ ᱦᱚᱯᱚᱱ ᱠᱟᱱᱟᱭ᱾ ᱱᱚᱣᱟ ᱫᱚ ᱟᱹᱰᱤ ᱵᱮᱥ ᱛᱮ ᱩᱱᱤ ᱫᱚᱭ ᱵᱩᱡᱷᱟᱹᱣ ᱟᱠᱟᱫ ᱛᱟᱦᱮᱱᱟᱭ, ᱵᱟᱰᱟᱭ ᱟᱠᱟᱫ ᱛᱟᱦᱮᱱᱟᱭ᱾ ᱟᱨ ᱱᱚᱣᱟ ᱠᱟᱛᱷᱟ ᱫᱚ ᱟᱭᱟᱜ ᱚᱱᱛᱚᱨ ᱨᱮ ᱚᱱᱟ ᱫᱚᱭ ᱵᱟᱭ ᱟᱠᱟᱫ ᱛᱟᱦᱮᱱᱟᱭ᱾ ᱟᱨ ᱩᱱᱤ ᱫᱚ ᱵᱤᱥᱣᱟᱹᱥ ᱛᱟᱦᱮᱸ ᱠᱟᱱ ᱛᱟᱭᱟ ᱡᱮ ᱱᱩᱭ ᱥᱚᱸᱜᱮ ᱤᱧ ᱧᱟᱯᱟᱢ ᱞᱮᱱᱠᱷᱟᱱ ᱫᱚ ᱤᱧᱤᱧ ᱵᱩᱜᱤᱜ ᱜᱮᱭᱟ᱾ ᱡᱤᱥᱩ ᱤᱧᱤᱧ ᱧᱟᱯᱟᱢ ᱞᱮᱠᱷᱟᱡ ᱫᱚ ᱩᱱᱤ ᱫᱚ ᱤᱧᱮ ᱵᱩᱜᱤ ᱫᱟᱲᱮᱧᱟᱭ ᱢᱮᱱᱛᱮ᱾ ᱱᱚᱣᱟ ᱫᱚ ᱟᱹᱰᱤ ᱠᱷᱟᱹᱴᱤ ᱡᱚᱝᱟᱜ ᱩᱱᱤᱭᱟᱜ ᱚᱱᱛᱚᱨ ᱨᱮ ᱛᱟᱦᱮᱸ ᱠᱟᱱ ᱛᱟᱭᱟ᱾ ᱟᱨ ᱱᱚᱣᱟ ᱫᱚ ᱯᱟᱹᱛᱭᱟᱹᱣ, ᱢᱟᱨᱟᱝ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱚᱱᱟᱛᱮ ᱵᱮᱥ ᱛᱮ ᱩᱱᱤ ᱫᱚ ᱟᱡ ᱨᱮᱜᱮ ᱚᱱᱟ ᱫᱚᱭ ᱥᱚᱪ ᱡᱚᱝ ᱠᱟᱱ ᱛᱟᱦᱮᱱᱟ᱾ ᱟᱨ ᱱᱚᱣᱟ ᱨᱮᱜᱮ ᱩᱱᱤ ᱫᱚ ᱢᱤᱫᱴᱮᱡ ᱤᱪᱪᱷᱟ ᱛᱟᱦᱮᱸ ᱠᱟᱱ ᱛᱟᱭᱟ, ᱥᱟᱱᱟ ᱛᱟᱦᱮᱸ ᱠᱟᱱ ᱛᱟᱭᱟ ᱡᱮ ᱪᱤᱠᱟᱛᱤᱧ ᱧᱟᱯᱟᱢᱮᱭᱟ᱾ ᱢᱮᱱᱠᱷᱟᱱ ᱱᱩᱭ ᱡᱤᱥᱩ ᱥᱚᱸᱜᱮ ᱧᱟᱯᱟᱢᱚᱜ ᱞᱟᱹᱜᱤᱫ ᱚᱱᱠᱟᱱ ᱡᱟᱦᱟᱱ ᱚᱯᱥᱚᱨ ᱫᱚ ᱵᱟᱝ ᱛᱟᱦᱮᱸ ᱠᱟᱱ ᱛᱟᱭᱟ᱾ ᱮᱱᱛᱮ ᱵᱟᱝ ᱫᱚ ᱦᱚᱲ ᱠᱚ ᱛᱟᱦᱮᱸ ᱠᱟᱱ ᱛᱟᱭ ᱩᱱᱤ ᱜᱚᱲᱚᱣᱟᱭ ᱞᱟᱹᱜᱤᱫ, ᱵᱟᱝ ᱫᱚ ᱩᱱᱤ ᱟᱡ ᱛᱮᱭ ᱪᱟᱞᱟᱣ ᱫᱟᱲᱮ ᱠᱚᱜ, ᱡᱤᱥᱩ ᱥᱮᱸᱫᱽᱨᱟ ᱥᱮᱸᱫᱽᱨᱟ ᱛᱮ ᱵᱟᱭ ᱥᱮᱱ ᱫᱟᱲᱮ ᱠᱚᱜᱼᱟᱭ, ᱵᱟᱭ ᱚᱱᱠᱟ ᱫᱟᱲᱮ ᱠᱮᱭᱟ᱾ ᱟᱫᱚ ᱩᱱᱤ ᱫᱚ ᱢᱮᱱᱠᱷᱟᱱ ᱟᱹᱰᱤ ᱢᱟᱨᱟᱝ ᱯᱟᱹᱛᱭᱟᱹᱣ ᱫᱚ ᱛᱟᱦᱮᱸ ᱠᱟᱱ ᱛᱟᱭᱟ, ᱟᱹᱰᱤ ᱢᱟᱨᱟᱝ ᱢᱤᱫᱴᱮᱡ ᱱᱚᱣᱟ ᱵᱩᱡᱷᱟᱹᱣ ᱫᱚ ᱛᱟᱦᱮᱸ ᱠᱟᱱ ᱛᱟᱭᱟ ᱡᱮ ᱡᱤᱥᱩ ᱫᱚ ᱯᱨᱚᱵᱷᱩ ᱠᱟᱱᱟᱭ ᱟᱨ ᱵᱟᱧᱪᱟᱣᱤᱡ ᱠᱟᱱᱟᱭ ᱢᱮᱱᱛᱮ᱾ ᱟᱨ ᱚᱱᱟ ᱤᱭᱟᱹᱛᱮ ᱵᱚᱱ ᱧᱮᱞᱟ ᱡᱮ ᱩᱱᱤ ᱠᱟᱬᱟ ᱦᱚᱲᱟᱜ ᱵᱷᱟᱹᱜᱽ ᱫᱚ ᱦᱩᱭᱱᱟ, ᱡᱤᱥᱩ ᱢᱟᱹᱥᱤ ᱟᱡ ᱛᱮᱜᱮ ᱩᱱᱤ ᱴᱷᱮᱱ ᱥᱮᱴᱮᱨᱚᱜ ᱠᱟᱱᱟᱭ᱾ ᱡᱤᱥᱩ ᱢᱟᱹᱥᱤ ᱟᱡ ᱛᱮᱜᱮ ᱩᱱᱤ ᱵᱟᱨᱛᱤᱢᱟᱹᱭ, ᱩᱱᱤ ᱠᱟᱬᱟ ᱦᱚᱲ ᱴᱷᱮᱡ ᱮ ᱦᱤᱡᱩᱜ ᱠᱟᱱᱟᱭ, ᱥᱮᱴᱮᱨᱚᱜ ᱠᱟᱱᱟᱭ᱾ ᱟᱨ ᱛᱤᱱᱨᱮ ᱩᱱᱠᱩ ᱜᱟᱫᱮᱞ ᱦᱚᱲ ᱥᱟᱶᱛᱮ ᱡᱤᱥᱩ ᱢᱟᱹᱥᱤ ᱫᱚᱭ ᱥᱮᱴᱮᱨᱚᱜ ᱠᱟᱱ ᱛᱟᱦᱮᱱᱟᱭ, ᱟᱨ ᱩᱱᱠᱩᱣᱟᱜ ᱟᱲᱟᱝ ᱠᱚ ᱟᱸᱡᱚᱢ ᱛᱮ, ᱜᱟᱞᱢᱟᱨᱟᱣ ᱟᱸᱡᱚᱢ ᱛᱮ ᱠᱩᱞᱤᱭᱮᱱᱟᱭ ᱚᱠᱚᱭ ᱠᱟᱱᱟᱭ ᱢᱮᱱᱛᱮ᱾ ᱟᱫᱚ ᱠᱚ ᱞᱟᱹᱭ ᱟᱫᱮᱭᱟ, ᱱᱟᱥᱟᱨᱮᱛ ᱨᱮᱱ ᱡᱤᱥᱩ ᱠᱟᱱᱟᱭ᱾ ᱱᱚᱰᱮ ᱵᱚᱱ ᱯᱟᱲᱦᱟᱣ ᱠᱮᱫ ᱞᱮᱠᱟ, ᱦᱮᱸ, ᱱᱟᱥᱟᱨᱮᱛ ᱨᱮᱱ ᱡᱤᱥᱩ ᱠᱟᱱᱟᱭ ᱢᱮᱱᱛᱮ᱾ ᱟᱫᱚ ᱱᱚᱰᱮ ᱵᱚᱱ ᱧᱮᱞᱟ, ᱱᱚᱣᱟ ᱥᱚᱢᱚᱭ ᱫᱚ ᱟᱹᱰᱤ ᱢᱚᱡᱽ ᱚᱠᱛᱮ ᱛᱟᱦᱮᱸ ᱠᱟᱱ ᱛᱟᱭᱟ ᱱᱩᱭ, ᱦᱮᱸ, ᱠᱟᱬᱟ ᱦᱚᱲ ᱞᱟᱹᱜᱤᱫ ᱛᱮ᱾ ᱟᱹᱰᱤ, ᱦᱮᱸ, ᱢᱤᱫᱴᱮᱱ ᱢᱟᱨᱟᱝ ᱚᱯᱚᱨᱪᱩᱱᱤᱴᱤ, ᱡᱮ ᱱᱚᱣᱟ ᱫᱚ ᱵᱟᱭ ᱯᱟᱨᱚᱢ ᱦᱚᱪᱚᱣᱟᱜ ᱡᱟᱹᱨᱩᱲ ᱠᱟᱱ ᱛᱟᱭᱟ, ᱱᱚᱣᱟ ᱫᱚ ᱵᱟᱭ ᱵᱟᱜᱫᱟᱣ ᱦᱚᱪᱚᱣᱟᱜ ᱡᱟᱹᱨᱩᱲ ᱠᱟᱱ ᱛᱟᱭᱟ᱾ ᱚᱱᱠᱟᱱᱟᱜ ᱚᱯᱚᱨᱪᱩᱱᱤᱴᱤ ᱥᱚᱢᱚᱭ ᱠᱟᱱᱟ, ᱱᱚᱣᱟ ᱫᱚ ᱥᱟᱵ ᱦᱩᱭᱩᱜ ᱛᱟᱭᱟ᱾ ᱟᱨ ᱚᱱᱟ ᱤᱭᱟᱹᱛᱮ ᱱᱩᱭ ᱫᱚ ᱱᱟᱥᱟᱨᱮᱛ ᱨᱮᱱ ᱡᱤᱥᱩ ᱠᱟᱱᱟᱭ ᱢᱮᱱᱛᱮ ᱟᱸᱡᱚᱢ ᱠᱮᱫ ᱠᱷᱟᱡ ᱜᱮ ᱮᱠᱟᱞ ᱛᱮ ᱠᱟᱹᱣᱢᱟᱹᱣ ᱮᱦᱚᱵ ᱱᱟᱭ᱾ ᱦᱮᱸ, ᱟᱸᱴ ᱟᱲᱟᱝ ᱛᱮ ᱩᱱᱤ ᱫᱚ ᱦᱚᱦᱚᱭ ᱮᱦᱚᱵ ᱱᱟᱭ᱾ ᱩᱱᱤ ᱫᱚ ᱠᱚᱭ ᱡᱚᱝ ᱮ ᱮᱦᱚᱵ ᱱᱟᱭ, ᱠᱟᱹᱦᱨᱟᱹᱜ ᱮ ᱮᱦᱚᱵ ᱱᱟᱭ, ᱦᱚᱦᱚᱭ ᱮᱦᱚᱵ ᱱᱟᱭ, "ᱮ ᱫᱟᱹᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ᱾" ᱦᱮᱸ, ᱱᱚᱣᱟ ᱫᱚ ᱩᱱᱤᱭᱟᱜ ᱫᱚ, ᱩᱱᱠᱩ ᱛᱤᱱᱟᱹᱜ ᱜᱟᱫᱮᱞ ᱦᱚᱲ ᱠᱚ ᱛᱟᱦᱮᱸ ᱠᱟᱱ, ᱩᱱᱠᱩ ᱠᱚᱦᱚᱸ ᱢᱟᱨᱟᱝ ᱠᱟᱹᱣᱢᱟᱹᱣ ᱛᱟᱦᱮᱸ ᱠᱟᱱᱟ, ᱵᱟᱰᱟᱭᱟᱵᱚᱱ᱾ ᱜᱟᱫᱮᱞ ᱦᱚᱲ, ᱥᱟᱸᱜᱮ ᱦᱚᱲ, ᱵᱷᱤᱲ ᱵᱷᱟᱲ ᱨᱮ ᱟᱹᱰᱤ ᱟᱸᱴ, ᱦᱮᱸ, ᱟᱲᱟᱝ ᱫᱚ ᱟᱸᱡᱚᱢᱚᱜᱼᱟ, ᱦᱚᱲ ᱠᱚᱣᱟᱜ ᱮᱠᱫᱚᱢ, ᱦᱮᱸ, ᱠᱟᱹᱣᱢᱟᱹᱣ ᱟᱸᱡᱚᱢᱚᱜᱼᱟ᱾ ᱦᱮᱸ, ᱚᱱᱠᱟ ᱜᱮ ᱡᱤᱥᱩ ᱛᱟᱭᱱᱚᱢ ᱛᱮᱦᱚᱸ ᱩᱱᱠᱩ ᱜᱟᱫᱮᱞ ᱦᱚᱲ ᱠᱚ ᱛᱟᱦᱮᱸ ᱠᱟᱱᱟ, ᱦᱮᱸ, ᱩᱱᱠᱩᱣᱟᱜ ᱟᱸᱡᱚᱢ, ᱦᱮᱸ, ᱠᱟᱹᱣᱢᱟᱹᱣ ᱠᱚ, ᱨᱚᱲ ᱠᱚ, ᱟᱲᱟᱝ ᱠᱚᱫᱚ ᱥᱟᱸᱜᱮ ᱜᱮ ᱛᱟᱦᱮᱸ ᱠᱟᱱ ᱤᱭᱟᱹᱛᱮ ᱟᱹᱰᱤ, ᱦᱮᱸ, ᱢᱟᱨᱟᱝ ᱛᱟᱦᱮᱸ ᱠᱟᱱᱟ᱾ ᱩᱱᱠᱩ ᱠᱷᱚᱡᱟᱜ ᱟᱲᱟᱝ ᱠᱷᱚᱱ ᱵᱟᱹᱲᱛᱤ ᱱᱩᱭ ᱠᱟᱬᱟ ᱦᱚᱲᱟᱜ ᱟᱲᱟᱝ ᱫᱚ ᱦᱚᱦᱚ ᱫᱚ ᱦᱩᱭᱮᱱ ᱛᱟᱭᱟ᱾ ᱩᱱᱟᱹᱜ ᱟᱸᱴᱮ ᱠᱟᱹᱣᱢᱟᱹᱣ ᱠᱮᱫᱟᱭ ᱡᱮ ᱚᱸᱰᱮ ᱠᱚ ᱛᱟᱦᱮᱸ ᱠᱟᱱ ᱩᱱᱠᱩ ᱛᱤᱱᱟᱹᱜ ᱩᱱᱤ ᱥᱟᱶᱛᱮ, ᱡᱤᱥᱩ ᱥᱟᱶᱛᱮ ᱚᱱᱟ ᱵᱷᱤᱲ ᱨᱮ ᱡᱤᱥᱩ ᱨᱮᱱ ᱪᱮᱞᱟ ᱠᱚ, ᱟᱹᱠᱤᱞᱟᱱ ᱠᱚᱠᱚ ᱛᱟᱦᱮᱸ ᱠᱟᱱᱟ, ᱦᱮᱸ, ᱩᱱᱠᱩ ᱫᱷᱚᱨᱚᱢ ᱟᱹᱭᱩᱨ ᱠᱚᱠᱚ ᱛᱟᱦᱮᱸ ᱠᱟᱱᱟ, ᱩᱱᱠᱩ ᱠᱚ ᱦᱚᱸ ᱠᱚ, ᱦᱮᱸ, ᱰᱤᱥᱴᱟᱨᱵ ᱱᱟᱠᱚ, ᱩᱱᱠᱩ ᱠᱚᱦᱚᱸ ᱠᱚ ᱟᱹᱲᱤᱥ ᱱᱟᱠᱚ, ᱪᱮᱫᱟᱜ ᱮ ᱠᱟᱹᱣᱢᱟᱹᱣ ᱫᱟᱭ ᱢᱮᱱᱛᱮ᱾ ᱟᱨ ᱩᱱᱟᱹᱜ ᱟᱲᱟᱝ ᱟᱛᱮ, ᱦᱮᱸ, ᱟᱨ ᱵᱚᱱ ᱧᱮᱞ ᱫᱟ ᱩᱱᱠᱩ ᱫᱚᱠᱚ ᱫᱷᱚᱢᱠᱟᱣ ᱠᱮᱫᱮᱭᱟ, ᱫᱷᱚᱢᱠᱟᱣ ᱠᱮᱫᱮᱭᱟ ᱠᱚ, ᱛᱷᱤᱨᱚᱜ ᱢᱮ ᱢᱮᱱᱛᱮ᱾ ᱟᱫᱚ ᱱᱚᱰᱮ ᱵᱚᱱ ᱧᱮᱞ ᱫᱟ ᱱᱩᱭ ᱠᱟᱬᱟ ᱦᱚᱲ ᱫᱚ ᱛᱤᱱᱟᱹᱜ ᱜᱮ ᱛᱷᱤᱨᱚᱜ ᱠᱚ ᱢᱮᱛᱟᱭ ᱠᱟᱱ, ᱩᱱᱟᱹᱜ ᱜᱮ ᱟᱸᱴ ᱟᱲᱟᱝ ᱛᱮ ᱱᱩᱭ ᱫᱚᱭ ᱠᱟᱹᱣᱢᱟᱹᱣ ᱠᱮᱫᱟᱭ, ᱦᱚᱦᱚ ᱠᱮᱫᱟᱭ, "ᱮ ᱫᱟᱹᱣᱩᱫ ᱦᱚᱯᱚᱱ ᱡᱤᱥᱩ, ᱢᱟᱭᱟᱣᱟᱹᱧ ᱢᱮ ᱵᱟᱲᱮ᱾" ᱮᱱᱛᱮ ᱱᱩᱭ ᱫᱚ ᱟᱭᱟᱜ ᱚᱱᱛᱚᱨ ᱨᱮ ᱟᱨ ᱥᱮ ᱟᱭᱟᱜ ᱡᱤᱭᱚᱱ ᱨᱮ ᱪᱮᱫ ᱪᱤᱠᱟᱹᱣ ᱟᱠᱟᱱ, ᱪᱮᱫ ᱚᱵᱚᱥᱛᱷᱟ ᱠᱟᱱ ᱛᱟᱭ, ᱚᱱᱟ ᱫᱚ ᱮᱴᱟᱜ ᱠᱚᱫᱚ ᱵᱟᱠᱚ ᱵᱟᱰᱟᱭ ᱫᱟᱲᱮᱭᱟᱜ ᱛᱟᱭᱟ, ᱮᱴᱟᱜ ᱠᱚᱫᱚ ᱵᱟᱠᱚ ᱢᱚᱱᱮᱭᱟᱜ ᱛᱟᱭᱟ, ᱮᱴᱟᱜ ᱠᱚᱫᱚ ᱵᱟᱠᱚ ᱦᱩᱫᱤᱥ ᱧᱟᱢ ᱞᱮᱫ ᱛᱟᱭᱟ᱾ ᱢᱮᱱᱠᱷᱟᱱ ᱱᱩᱭ ᱫᱚ ᱟᱡ ᱛᱮᱜᱮ ᱟᱡ ᱮ ᱦᱩᱫᱤᱥ ᱠᱟᱣᱱᱟᱭ, ᱵᱟᱝ ᱫᱚ ᱵᱟᱝᱢᱟ ᱤᱧ ᱫᱚ ᱛᱤᱦᱤᱧ ᱟᱹᱰᱤ ᱱᱟᱪᱟᱨ ᱫᱚᱥᱟ ᱨᱮ ᱢᱤᱱᱟᱹᱧᱟ, ᱤᱧ ᱫᱚ ᱛᱤᱦᱤᱧ ᱟᱹᱰᱤ ᱵᱟᱹᱯᱩᱲᱤᱡ ᱨᱮ ᱢᱤᱱᱟᱹᱧᱟ, ᱤᱧ ᱫᱚ ᱮᱠᱟᱞ ᱛᱮ ᱡᱤᱭᱚᱱ ᱫᱚ ᱤᱧ ᱫᱚ ᱟᱹᱰᱤ ᱵᱟᱹᱲᱤᱡ ᱚᱵᱚᱥᱛᱷᱟ ᱨᱮ ᱢᱤᱱᱟᱹᱧᱟ, ᱤᱧ ᱜᱚᱲᱚᱣᱟᱹᱧ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱢᱮᱱᱠᱷᱟᱱ ᱱᱩᱭ ᱡᱤᱥᱩ, ᱫᱟᱣᱩᱫ ᱨᱮᱱ ᱦᱚᱯᱚᱱ ᱡᱤᱥᱩ ᱢᱚᱛᱚᱡ ᱜᱮᱭᱟᱭ ᱚᱠᱚᱭ ᱫᱚ ᱤᱧᱮ ᱜᱚᱲᱚ ᱫᱟᱲᱮᱭᱟᱹᱧ᱾ ᱱᱚᱣᱟ ᱫᱚ ᱩᱱᱤ ᱟᱡ ᱮᱥᱠᱟᱨ ᱜᱮ ᱵᱟᱰᱟᱭ ᱠᱟᱜᱼᱟᱭ᱾ ᱟᱡ ᱡᱤᱭᱚᱱ ᱵᱟᱵᱚᱫ ᱛᱮ, ᱟᱭᱟᱜ ᱡᱤᱭᱚᱱ ᱨᱮᱭᱟᱜ ᱱᱚᱣᱟ ᱠᱚ ᱚᱵᱚᱥᱛᱷᱟ ᱵᱟᱵᱚᱫ ᱛᱮ ᱟᱹᱰᱤ ᱵᱮᱥ ᱛᱮ ᱱᱩᱭ ᱫᱚᱭ ᱵᱩᱡᱷᱟᱹᱣ ᱠᱟᱣᱟᱱ ᱛᱟᱦᱮᱱ ᱤᱭᱟᱹᱛᱮ, ᱱᱩᱭ ᱫᱚ ᱩᱱᱠᱩ ᱠᱚᱣᱟᱜ ᱟᱲᱟᱝ ᱦᱚᱸ ᱟᱲᱟᱝ, ᱩᱱᱠᱩ ᱠᱚᱣᱟᱜ ᱫᱷᱚᱢᱠᱟᱣ ᱦᱚᱸ ᱫᱷᱚᱢᱠᱟᱣ, ᱩᱱᱠᱩ ᱠᱚᱣᱟᱜ ᱱᱚᱣᱟ ᱨᱚᱲ ᱦᱚᱸ ᱵᱟᱭ ᱦᱟᱛᱟᱣ ᱫᱟᱭ, ᱵᱟᱭ ᱫᱷᱚᱢᱠᱟᱣ ᱞᱮᱱᱟ᱾ ᱵᱤᱪᱠᱚᱢ ᱱᱩᱭ ᱫᱚ ᱠᱟᱹᱣᱢᱟᱹᱣ ᱛᱮᱜᱮ, ᱦᱚᱦᱚ ᱛᱮᱜᱮ ᱛᱟᱦᱮᱱᱟᱭ ᱠᱟᱹᱨᱩ ᱛᱩᱢ ᱥᱚᱸᱜᱮ᱾ ᱟᱨ ᱱᱚᱣᱟ ᱟᱸᱴ ᱫᱚ ᱚᱠᱟ ᱠᱷᱚᱡ ᱧᱟᱢ ᱠᱮᱫᱟᱭ? ᱵᱚᱱ ᱧᱮᱞ ᱫᱟ, ᱩᱱᱤ ᱫᱚ ᱮᱱᱛᱮ ᱟᱹᱰᱤ ᱟᱭᱢᱟ ᱫᱤᱱ ᱠᱷᱚᱱ ᱱᱚᱣᱟ ᱫᱚᱭ ᱵᱟᱰᱟᱭ ᱠᱟᱜ ᱛᱟᱦᱮᱱᱟᱭ, ᱡᱤᱥᱩ ᱫᱚ ᱯᱨᱚᱵᱷᱩ ᱠᱟᱱᱟᱭ ᱟᱨ ᱩᱱᱤ ᱫᱚ ᱵᱩᱜᱤ ᱠᱟᱱᱟᱭ᱾ ᱱᱚᱣᱟ ᱫᱚ ᱟᱹᱰᱤ ᱠᱷᱟᱹᱴᱤ ᱵᱤᱥᱣᱟᱥ ᱛᱟᱦᱮᱸ ᱠᱟᱱ ᱛᱟᱭᱟ, ᱵᱟᱰᱟᱭ ᱛᱟᱦᱮᱸ ᱠᱟᱱ ᱛᱟᱭᱟ᱾ ᱟᱨ ᱚᱱᱟᱛᱮ ᱱᱩᱭ ᱫᱚ ᱚᱱᱟ ᱫᱤᱞ ᱟᱨ ᱫᱟᱲᱮ ᱧᱟᱢ ᱠᱮᱫᱟᱭ᱾ ᱱᱩᱭ ᱫᱚ ᱚᱱᱟᱛᱮ ᱱᱩᱭ ᱫᱚ ᱟᱸᱴ ᱮ ᱧᱟᱢ ᱠᱮᱫᱟᱭ᱾ ᱚᱠᱚᱭᱟᱜ ᱨᱚᱲ ᱛᱮᱦᱚᱸ ᱵᱟᱭ ᱫᱷᱚᱢᱠᱟᱣ, ᱚᱠᱚᱭᱟᱜ ᱫᱷᱚᱢᱠᱟᱣ ᱛᱮᱦᱚᱸ ᱵᱟᱭ ᱛᱷᱤᱨᱩᱜ᱾ ᱵᱤᱪᱠᱚᱢ ᱱᱩᱭ ᱫᱚ ᱚᱠᱟᱴᱟᱜ ᱞᱚᱠᱥᱭᱚ ᱠᱟᱱ ᱛᱟᱭ, ᱦᱩᱫᱤᱥ ᱠᱟᱱ ᱛᱟᱭ, ᱚᱠᱟᱴᱟᱜ ᱱᱩᱭᱮ ᱡᱟᱹᱨᱩᱲ ᱛᱟᱭ, ᱚᱱᱟ ᱧᱟᱢ ᱞᱟᱹᱜᱤᱫ ᱛᱮ ᱱᱩᱭ ᱫᱚ ᱟᱨ ᱦᱚᱦᱚᱭᱮ ᱛᱟᱦᱮᱱᱟᱭ᱾ ᱱᱩᱭ ᱫᱚ ᱵᱟᱭ ᱛᱷᱤᱨ ᱞᱮᱱᱟᱭ᱾ ᱛᱤᱦᱤᱧ ᱟᱵᱚ ᱥᱟᱱᱛᱟᱞ ᱠᱚᱦᱚᱸ ᱟᱵᱚᱣᱟᱜ ᱚᱵᱚᱥᱛᱷᱟ ᱟᱯᱱᱟᱨ ᱜᱮᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ ᱵᱟᱝ? ᱟᱨ ᱚᱱᱟ ᱤᱭᱟᱹ ᱛᱮᱜᱮ ᱛᱤᱦᱤᱧ ᱟᱵᱚ ᱫᱚ ᱱᱚᱣᱟ ᱞᱮᱠᱟᱱᱟᱜ ᱡᱟᱨᱣᱟ ᱠᱟᱛᱮ ᱟᱹᱰᱤ ᱟᱭᱢᱟ ᱫᱤᱱ ᱠᱷᱚᱱ ᱵᱚᱱ ᱠᱚᱭᱮᱫ ᱠᱟᱱᱟ ᱟᱵᱚ ᱥᱟᱱᱛᱟᱞ ᱠᱚ ᱞᱟᱹᱜᱤᱫ ᱛᱮ, ᱥᱟᱹᱫᱷᱤᱱᱚᱜ ᱞᱟᱹᱜᱤᱫ ᱛᱮ, ᱦᱮᱸ, ᱞᱟᱦᱟᱜ ᱞᱟᱹᱜᱤᱫ ᱛᱮ, ᱥᱩᱫᱷᱟᱹᱨᱚᱜ ᱞᱟᱹᱜᱤᱫ ᱛᱮ, ᱟᱵᱚᱣᱟᱜ ᱚᱵᱚᱥᱛᱷᱟ ᱡᱮᱢᱚᱱ ᱵᱚᱫᱚᱞᱚᱜ ᱛᱟᱵᱚᱱ᱾ ᱟᱫᱚ ᱛᱤᱦᱤᱧ ᱮᱱᱛᱮ ᱟᱵᱚ ᱫᱚ ᱵᱚᱱ ᱵᱟᱰᱟᱭ ᱠᱟᱜᱼᱟ ᱡᱮ ᱡᱤᱥᱩ ᱜᱮ ᱯᱨᱚᱵᱷᱩ ᱠᱟᱱᱟ ᱟᱨ ᱩᱱᱤ ᱴᱷᱮᱱ ᱫᱚ ᱱᱚᱝᱠᱟᱱᱟᱜ ᱥᱩᱫᱷᱟᱹᱨᱟᱜ ᱢᱮᱱᱟᱜᱼᱟ᱾ ᱟᱨ ᱚᱱᱟ ᱛᱮᱜᱮ ᱟᱵᱚ ᱫᱚ ᱥᱟᱱᱛᱟᱞ ᱥᱚᱢᱟᱡᱽ ᱥᱟᱱᱛᱟᱞ ᱠᱚᱣᱟᱜ ᱥᱩᱫᱷᱟᱹᱨᱚᱜ ᱞᱟᱹᱜᱤᱫ ᱛᱮ ᱱᱚᱝᱠᱟ ᱵᱚᱱ ᱠᱚᱭ ᱡᱚᱝ ᱮᱫ ᱠᱟᱱᱟ᱾ ᱱᱚᱣᱟ ᱫᱚ ᱟᱹᱰᱤ ᱢᱚᱡᱟᱜ ᱠᱟᱹᱢᱤ ᱠᱟᱱᱟ᱾ ᱟᱨ ᱪᱮᱫ ᱟᱵᱚ ᱴᱷᱮᱱ ᱟᱠᱚᱴᱟᱜ ᱵᱟᱹᱱᱩᱜᱼᱟ? ᱪᱮᱫ ᱟᱵᱚ ᱴᱷᱮᱱ ᱱᱚᱝᱠᱟᱱᱟᱜ ᱥᱚᱢᱚᱥᱭᱟ ᱵᱟᱹᱱᱩᱜᱼᱟ, ᱚᱠᱟ ᱛᱮᱵᱚᱱ ᱟᱵᱚ ᱵᱚᱱ ᱨᱚᱠᱟᱣ ᱫᱟᱲᱮᱭᱟᱜ ᱥᱮᱵᱚᱱ ᱛᱷᱤᱨ ᱫᱟᱲᱮᱭᱟᱜ, ᱟᱨ ᱥᱮ ᱱᱚᱣᱟ ᱠᱚᱭ ᱡᱚᱝ ᱵᱟᱵᱚᱱ ᱦᱩᱭ ᱦᱚᱪᱚ ᱫᱟᱲᱮᱭᱟᱜ? ᱢᱮᱱᱟᱜᱼᱟ ᱟᱹᱰᱤ ᱟᱭᱢᱟ ᱞᱮᱠᱟᱛᱮ ᱫᱷᱟᱹᱨᱛᱤ ᱥᱮᱫ ᱛᱮ ᱚᱱᱠᱟᱱᱟᱜ ᱥᱚᱢᱚᱥᱭᱟ ᱦᱮᱡ ᱫᱟᱲᱮᱭᱟᱜᱼᱟ᱾ ᱟᱵᱚ ᱱᱚᱣᱟ ᱚᱱᱞᱟᱭᱤᱱ ᱦᱚᱛᱮᱛᱮ ᱟᱵᱚ ᱵᱚᱱ ᱡᱚᱲᱟᱜ ᱠᱟᱱᱟ ᱟᱨ ᱱᱚᱝᱠᱟ ᱵᱚᱱ ᱠᱚᱭ ᱡᱚᱝ ᱨᱮ ᱟᱵᱚ ᱵᱚᱱ ᱛᱟᱦᱮᱱ ᱠᱟᱱᱟ᱾ ᱛᱚ ᱦᱩᱭ ᱫᱟᱲᱮᱭᱟᱜᱼᱟ ᱱᱚᱣᱟ ᱠᱚ ᱪᱮᱱᱮᱞ, ᱱᱚᱣᱟ ᱠᱚ ᱢᱟᱫᱷᱭᱚᱢ ᱟᱵᱚᱣᱟᱜ ᱨᱟᱹᱯᱩᱫ ᱫᱟᱲᱮᱭᱟᱜᱼᱟ, ᱵᱟᱵᱚᱱ ᱥᱟᱢᱴᱟᱣ ᱫᱟᱲᱮᱭᱟᱜᱼᱟ᱾ ᱚᱱᱟ ᱦᱚᱸ ᱢᱤᱫᱴᱮᱡ ᱦᱩᱭ ᱫᱟᱲᱮᱭᱟᱜᱼᱟ ᱟᱵᱚᱣᱟᱜ ᱱᱚᱣᱟ ᱠᱚ ᱨᱮ ᱵᱟᱵᱚᱱ ᱠᱟᱹᱢᱤ ᱫᱟᱲᱮᱭᱟᱜ ᱞᱟᱹᱜᱤᱫ, ᱵᱟᱵᱚᱱ ᱠᱚᱭ ᱡᱚᱝ ᱞᱟᱹᱜᱤᱫ ᱦᱩᱭ ᱫᱟᱲᱮᱭᱟᱜᱼᱟ, ᱱᱚᱣᱟ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱟᱨ ᱚᱱᱠᱟ ᱜᱮ ᱥᱚᱢᱚᱭ ᱵᱟᱵᱚᱱ ᱧᱟᱢ ᱫᱟᱲᱮᱭᱟᱜᱼᱟ, ᱚᱱᱠᱟ ᱜᱮ ᱡᱟᱦᱟᱸᱭ ᱠᱚᱠᱚ ᱱᱤᱥᱲᱟᱹᱣ ᱵᱚᱱᱟ, ᱨᱚᱲ ᱵᱚᱱᱟ, ᱟᱨ ᱠᱚ ᱢᱮᱛᱟ ᱵᱚᱱᱟ, ᱦᱩᱫᱤᱥ ᱵᱚᱱᱟ ᱠᱚ, "ᱵᱟᱯᱮ ᱪᱤᱠᱟ ᱫᱟᱲᱮᱭᱟᱜᱼᱟ ᱟᱯᱮ ᱛᱮ, ᱟᱯᱮᱭᱟᱜ ᱚᱵᱚᱥᱛᱷᱟ ᱫᱚ ᱩᱱᱟᱹᱜ ᱫᱷᱟᱹᱵᱤᱡ ᱵᱟᱹᱱᱩᱜ ᱛᱟᱯᱮᱭᱟ, ᱵᱟᱠᱚ ᱟᱸᱡᱚᱢ ᱛᱟᱯᱮᱭᱟ, ᱵᱟᱯᱮ ᱪᱤᱠᱟ ᱫᱟᱲᱮᱭᱟᱜᱼᱟ" ᱢᱮᱱ ᱠᱟᱛᱮ᱾ ᱟᱫᱚ ᱚᱱᱟᱛᱮ ᱟᱵᱚ ᱵᱚᱱ ᱱᱤᱡᱚᱨ ᱫᱟᱲᱮᱭᱟᱜᱼᱟ, ᱚᱱᱟ ᱞᱮᱠᱟᱱᱟᱜ ᱠᱟᱛᱷᱟ ᱠᱚᱛᱮ ᱟᱵᱚ ᱵᱚᱱ ᱟᱥᱠᱮᱛ ᱫᱟᱲᱮᱭᱟᱜᱼᱟ᱾ ᱟᱨ ᱚᱱᱠᱟᱛᱮ ᱟᱵᱚ ᱫᱚ ᱟᱹᱰᱤ ᱟᱭᱢᱟ ᱱᱚᱝᱠᱟ ᱚᱠᱟᱴᱟᱜ ᱫᱚ ᱟᱵᱚᱣᱟᱜ ᱥᱳᱪ ᱠᱟᱱ, ᱟᱵᱚᱣᱟᱜ ᱦᱩᱫᱤᱥ ᱡᱚᱝᱟᱜ ᱠᱟᱱ, ᱚᱱᱟ ᱨᱮ ᱵᱟᱵᱚᱱ ᱞᱟᱦᱟ ᱫᱟᱲᱮᱭᱟᱜᱼᱟ᱾ ᱟᱫᱚ ᱚᱱᱟ ᱤᱭᱟᱹᱛᱮ ᱟᱵᱚ ᱫᱚ ᱛᱤᱦᱤᱧ ᱩᱱᱤ ᱠᱟᱬᱟ ᱦᱚᱲ, ᱩᱱᱤ ᱠᱚᱭ ᱡᱚᱝ ᱠᱟᱱ ᱦᱚᱲ ᱞᱮᱠᱟ ᱟᱵᱚᱣᱟᱜ ᱯᱟᱹᱛᱭᱟᱹᱣ ᱫᱚ ᱥᱮ ᱟᱵᱚ ᱥᱟᱱᱛᱟᱞ ᱠᱚᱣᱟᱜ ᱵᱟᱰᱟᱭ ᱟᱨ ᱯᱟᱹᱛᱭᱟᱹᱣ ᱫᱚ ᱡᱤᱥᱩ ᱨᱮ ᱟᱹᱰᱤ ᱜᱮ ᱡᱟᱹᱨᱩᱲ ᱠᱟᱱ ᱛᱟᱵᱚᱱᱟ᱾ ᱛᱤᱦᱤᱧ ᱟᱹᱰᱤ ᱩᱱᱤ ᱨᱮ ᱯᱟᱹᱛᱭᱟᱹᱣ ᱛᱮᱜᱮ ᱦᱩᱭᱩᱜ ᱛᱟᱵᱚᱱᱟ᱾ ᱢᱤᱫᱴᱮᱡ ᱢᱮᱱᱟᱭ ᱟᱞᱮ ᱱᱚᱛᱮ ᱱᱮᱯᱟᱞ ᱨᱮ, ᱩᱱᱤ ᱫᱚ ᱱᱚᱱ ᱥᱟᱱᱛᱟᱞ ᱠᱟᱱᱟᱭ, ᱫᱤᱠᱩ ᱯᱩᱥᱤ ᱡᱟᱹᱛ ᱠᱷᱚᱱ᱾ ᱟᱨ ᱩᱱᱤ ᱢᱮᱱᱟᱭ ᱡᱮ ᱥᱟᱱᱛᱟᱞ ᱠᱚᱣᱟᱜ ᱚᱵᱚᱥᱛᱷᱟ ᱧᱮᱞ ᱠᱟᱛᱮ, ᱩᱱᱠᱩ ᱠᱚᱣᱟᱜ ᱥᱩᱥᱩᱫᱷᱨᱟᱹᱣ ᱠᱟᱹᱢᱤ ᱦᱩᱭᱩᱜ ᱠᱟᱱ ᱜᱮᱭᱟ ᱟᱹᱰᱤ ᱟᱭᱢᱟ ᱞᱮᱠᱟᱛᱮ, ᱢᱮᱱᱠᱷᱟᱱ ᱡᱟᱦᱟᱱ ᱢᱚᱱᱮ ᱵᱟᱹᱱᱩᱜ ᱛᱟᱠᱚᱣᱟ ᱥᱟᱱᱛᱟᱞᱟᱜ᱾ ᱮᱱᱛᱮ ᱩᱱᱠᱩᱣᱟᱜ ᱚᱠᱟ ᱫᱚ ᱢᱟᱨᱮ ᱦᱮᱣᱟ, ᱢᱟᱨᱮ ᱪᱚᱞᱚᱱ, ᱢᱟᱨᱮ ᱫᱷᱟᱨᱟ ᱠᱟᱱ ᱛᱟᱠᱚ, ᱚᱱᱟ ᱨᱮᱜᱮ ᱠᱚ ᱛᱟᱦᱮᱱ ᱠᱟᱱᱟ᱾ ᱟᱨ ᱩᱱᱤ ᱫᱚᱭ ᱢᱮᱱᱟᱭ, ᱡᱩᱫᱤ ᱥᱟᱱᱛᱟᱞ ᱠᱚ ᱥᱩᱫᱷᱨᱟᱹᱜ ᱡᱟᱹᱨᱩᱲ ᱢᱮᱱᱟᱜ ᱠᱷᱟᱱ ᱫᱚ ᱤᱥᱟᱹᱭ ᱪᱟᱵᱟᱜ ᱯᱮ, ᱜᱤᱨᱡᱟᱹ ᱠᱚ ᱪᱟᱞᱟᱜ ᱠᱷᱟᱡ ᱜᱮᱠᱚ ᱥᱩᱫᱷᱟᱹᱨᱚᱜᱼᱟ ᱢᱮᱱᱛᱮ᱾ ᱱᱚᱣᱟ ᱫᱚ ᱩᱱᱤ ᱫᱚ ᱟᱹᱰᱤ ᱢᱚᱡᱽ ᱛᱮ ᱵᱟᱰᱟᱭ ᱟᱨ ᱥᱮ ᱵᱩᱡᱷᱟᱹᱣ ᱠᱟᱛᱮ ᱜᱮᱭ ᱨᱚᱲ ᱠᱟᱫᱟ, ᱟᱨ ᱥᱟᱹᱨᱤ ᱠᱟᱱ ᱜᱮᱭᱟ᱾ ᱟᱫᱚ ᱚᱱᱟᱛᱮ ᱢᱮᱱ ᱥᱟᱱᱟᱧ ᱠᱟᱱᱟ ᱡᱮ ᱡᱤᱥᱩ ᱧᱟᱯᱟᱢᱮ ᱛᱮᱜᱮ, ᱡᱤᱥᱩ ᱴᱷᱮᱱ ᱦᱤᱡᱩᱜ ᱛᱮᱜᱮ ᱟᱯᱱᱟᱨᱟᱜ ᱚᱵᱚᱥᱛᱷᱟ ᱩᱱᱤ ᱧᱮᱞ ᱞᱮᱠᱷᱟᱱ ᱜᱮ ᱟᱵᱚ ᱠᱚᱣᱟᱜ ᱥᱟᱱᱛᱟᱞ ᱥᱚᱢᱟᱡᱽ ᱫᱚ ᱥᱩᱫᱷᱟᱹᱨ ᱦᱩᱭ ᱫᱟᱲᱮᱭᱟᱜᱼᱟ᱾ ᱟᱫᱚ ᱱᱚᱣᱟ ᱠᱚ ᱞᱟᱹᱜᱤᱫ ᱛᱮ ᱟᱵᱚ ᱛᱤᱦᱤᱧ ᱫᱚ, ᱛᱤᱦᱤᱧ ᱱᱚᱝᱠᱟ ᱵᱚᱱ ᱠᱚᱭ ᱡᱚᱝ ᱠᱟᱱᱟ, ᱱᱚᱝᱠᱟ ᱵᱚᱱ ᱟᱥᱚᱜ ᱠᱟᱱᱟ ᱡᱮ ᱡᱮᱢᱚᱱ ᱟᱵᱚ ᱵᱚᱱ ᱵᱩᱡᱷᱟᱹᱣ ᱫᱟᱲᱮᱭᱟᱜᱼᱟ, ᱟᱵᱚᱨᱮᱱ, ᱟᱵᱚ ᱡᱟᱹᱛ ᱨᱮᱱ ᱠᱚ ᱵᱩᱡᱷᱟᱹᱣ ᱫᱟᱲᱮᱭᱟᱜᱼᱟ ᱱᱚᱣᱟ ᱠᱟᱛᱷᱟ᱾ ᱟᱨ ᱱᱚᱣᱟ ᱫᱚ ᱪᱮᱫ ᱞᱮᱠᱟ ᱱᱩᱭ ᱠᱟᱬᱟ ᱦᱚᱲ ᱟᱡᱛᱮ ᱟᱭᱟᱜ ᱚᱵᱚᱥᱛᱷᱟ ᱞᱟᱹᱜᱤᱫ ᱛᱮ ᱠᱚᱭ ᱠᱮᱫ, ᱟᱭᱟᱜ ᱚᱵᱚᱥᱛᱷᱟ ᱞᱟᱹᱜᱤᱫ ᱛᱮ ᱤᱥᱥᱚᱨ ᱴᱷᱮᱱ, ᱯᱨᱚᱵᱷᱩ ᱡᱤᱥᱩ ᱢᱟᱹᱥᱤ ᱴᱷᱮᱱ ᱩᱱᱤ ᱫᱚᱭ ᱨᱟᱜ ᱠᱮᱫ, ᱦᱚᱦᱚ ᱠᱮᱫ, ᱚᱱᱟ ᱞᱮᱠᱟ ᱟᱹᱰᱤ ᱡᱟᱹᱨᱩᱲ ᱠᱟᱱᱟ᱾ ᱚᱱᱠᱟ ᱞᱮᱠᱟ ᱛᱮᱦᱮᱧ ᱟᱵᱚ ᱠᱚᱭ ᱡᱚᱝ ᱨᱮᱭᱟᱜ ᱟᱹᱰᱤ ᱡᱟᱹᱨᱩᱲ ᱠᱟᱱ ᱛᱟᱵᱚᱱᱟ᱾ ᱟᱨ ᱠᱷᱟᱹᱴᱤ ᱜᱮ ᱯᱨᱚᱵᱷᱩ ᱫᱚ ᱟᱵᱚᱣᱟᱜ ᱡᱤᱭᱚᱱ ᱨᱮ ᱠᱟᱹᱢᱤᱭᱟ᱾ ᱤᱥᱥᱚᱨ ᱫᱚ ᱟᱵᱚ ᱞᱟᱹᱜᱤᱫ ᱛᱮ ᱠᱟᱹᱢᱤᱭᱟ, ᱟᱵᱚ ᱡᱟᱹᱛ ᱨᱮᱱ ᱠᱚ ᱞᱟᱹᱜᱤᱫ ᱛᱮ ᱠᱟᱹᱢᱤᱭᱟᱭ᱾ ᱮᱱᱛᱮ ᱱᱩᱭ ᱵᱟᱹᱯᱩᱲᱤᱡ ᱦᱚᱲᱟᱜ ᱟᱲᱟᱝ ᱩᱱᱤ ᱫᱚ ᱮ ᱟᱸᱡᱚᱢ ᱠᱮᱫ ᱛᱟᱭᱟ᱾ ᱱᱚᱰᱮ ᱵᱚᱱ ᱧᱮᱞ ᱞᱮᱠᱷᱟᱱ ᱛᱤᱱᱨᱮ ᱩᱱᱤ ᱫᱚᱭ ᱦᱚᱦᱚ ᱠᱮᱫᱟᱭ ᱟᱨ ᱠᱚ ᱫᱷᱚᱢᱠᱟᱣ ᱠᱮᱫᱮᱭᱟ, ᱢᱮᱱᱠᱷᱟᱱ ᱵᱟᱭ ᱫᱷᱚᱢᱠᱟᱣ ᱞᱮᱱᱟᱭ᱾ ᱛᱟᱭᱚᱢ ᱛᱮ ᱩᱱᱤ ᱡᱤᱥᱩ ᱢᱟᱹᱥᱤ ᱛᱤᱱᱨᱮ ᱟᱸᱡᱚᱢ ᱠᱮᱫᱟᱭ ᱟᱨ ᱛᱤᱸᱜᱩᱭᱱᱟᱭ, ᱟᱨ ᱵᱚᱱ ᱧᱮᱞᱮ ᱠᱟᱱᱟ ᱡᱤᱥᱩ ᱢᱟᱹᱥᱤ ᱫᱚᱭ ᱩᱱᱠᱩ ᱜᱮ ᱦᱚᱦᱚᱣᱟᱜ ᱠᱚᱣᱟᱭ, ᱦᱩᱠᱩᱢᱟᱜ ᱠᱚᱣᱟᱭ, ᱚᱠᱚᱭ ᱫᱚᱠᱚ ᱫᱷᱚᱢᱠᱟᱣ ᱞᱮᱫᱮ ᱩᱱᱤ ᱛᱷᱤᱨᱩᱜ ᱢᱮ ᱢᱮᱱᱛᱮ, ᱩᱱᱠᱩ ᱜᱮ ᱢᱮᱛᱟᱜ ᱠᱚᱣᱟᱭ, "ᱫᱩ ᱦᱚᱦᱚᱣᱟᱭ ᱯᱮ" ᱢᱮᱱᱛᱮ᱾ ᱟᱫᱚ ᱪᱮᱫ ᱠᱚ ᱪᱤᱠᱟ ᱠᱮᱫᱟ? ᱦᱩᱭ ᱫᱟᱲᱮᱭᱟᱜᱼᱟ ᱩᱱᱠᱩ ᱪᱮᱞᱟ ᱠᱚᱠᱚ ᱫᱷᱚᱢᱠᱟᱣ ᱞᱮᱫᱮ ᱠᱷᱟᱱ ᱩᱱᱠᱩ ᱠᱚ ᱪᱟᱞᱟᱣᱱᱟ᱾ ᱦᱩᱭ ᱫᱟᱲᱮᱭᱟᱜᱼᱟ ᱚᱸᱰᱮ ᱟᱹᱠᱤᱞᱟᱱ ᱠᱚᱠᱚ ᱛᱟᱦᱮᱸ ᱠᱟᱱᱟ, ᱦᱮᱸ, ᱚᱸᱰᱮ ᱥᱚᱢᱟᱡᱽ ᱟᱹᱭᱩᱨ ᱠᱚᱠᱚ ᱛᱟᱦᱮᱸ ᱠᱟᱱᱟ, ᱚᱱᱠᱟᱱ ᱠᱚ ᱠᱚ ᱫᱷᱚᱢᱠᱟᱣ ᱞᱮᱫᱮᱭᱟ᱾ ᱩᱱᱠᱩ ᱠᱚ ᱢᱮᱛᱟᱜ ᱠᱚᱣᱟᱭ, "ᱫᱩ ᱪᱟᱞᱟᱜ ᱯᱮ ᱟᱨ ᱦᱚᱦᱚᱣᱟᱭ ᱯᱮ᱾" ᱟᱨ ᱵᱚᱱ ᱧᱮᱞ ᱮᱫᱟ, ᱱᱚᱰᱮ ᱵᱚᱱ ᱯᱟᱲᱦᱟᱣ ᱠᱮᱫ ᱞᱮᱠᱟ, ᱩᱱᱠᱩ ᱫᱚᱠᱚ ᱥᱮᱱ ᱱᱟ ᱟᱨ ᱠᱚ ᱢᱮᱛᱟᱭ ᱠᱟᱱᱟ, "ᱠᱷᱟᱹᱛᱤᱨᱚᱜ ᱢᱮ, ᱠᱷᱟᱹᱛᱤᱨᱚᱜ ᱢᱮ, ᱢᱟ ᱵᱮᱨᱮᱫ ᱢᱮ, ᱫᱮᱞᱟ, ᱦᱚᱦᱚᱣᱟᱢ ᱠᱟᱱᱟᱭ᱾" ᱛᱤᱱᱟᱹᱜ ᱫᱩᱞᱟᱹᱲ ᱛᱮᱠᱚ ᱢᱮᱛᱟᱭ ᱠᱟᱱᱟ᱾ ᱛᱟᱭᱱᱚᱢ ᱛᱮᱫᱚ, ᱮᱱᱟᱱ ᱫᱚᱠᱚ ᱫᱷᱚᱢᱠᱟᱣ ᱠᱮᱫᱮᱭᱟ, ᱟᱨ ᱱᱤᱛ ᱫᱚᱠᱚ ᱢᱮᱛᱟᱭ ᱠᱟᱱᱟ, "ᱠᱷᱟᱹᱛᱤᱨᱚᱜ ᱢᱮ, ᱫᱮᱞᱟ, ᱦᱚᱦᱚᱣᱟᱢ ᱠᱟᱱᱟᱭ᱾" ᱟᱨ ᱵᱚᱱ ᱵᱩᱡᱷᱟᱹᱣ ᱫᱟᱲᱮᱭᱟᱜᱼᱟ, ᱡᱟᱹᱱᱤᱡ ᱩᱱᱤ ᱫᱚ ᱵᱮᱨᱮᱫ ᱱᱟᱭ ᱟᱨ ᱩᱱᱤ ᱫᱚᱠᱚ ᱥᱟᱵ ᱤᱫᱤ ᱠᱮᱫᱮᱭᱟ, ᱩᱱᱤ ᱫᱚᱠᱚ ᱜᱚᱲᱚ ᱤᱫᱤᱭᱮᱫᱮᱭᱟ ᱡᱤᱥᱩ ᱴᱷᱮᱱ ᱥᱮᱴᱮᱨᱚᱜ ᱞᱟᱹᱜᱤᱫ ᱛᱮ᱾ ᱛᱮᱦᱮᱧ ᱟᱵᱚ ᱥᱟᱱᱛᱟᱞ ᱠᱚᱦᱚᱸ ᱛᱤᱨᱮᱵᱚᱱ ᱠᱚᱭᱮᱜ ᱠᱟᱱᱟ, ᱛᱤᱨᱮ ᱟᱵᱚ ᱤᱥᱥᱚᱨ ᱴᱷᱮᱱ ᱵᱚᱱ ᱱᱮᱦᱚᱨᱚᱜ ᱠᱟᱱᱟ, ᱛᱤᱨᱮ ᱟᱵᱚ ᱫᱚ ᱤᱥᱥᱚᱨ ᱵᱚᱱ ᱦᱚᱦᱚᱣᱟᱭ ᱠᱟᱱᱟ, ᱛᱚ ᱤᱥᱥᱚᱨ ᱫᱚᱭ ᱦᱩᱠᱩᱢ ᱟᱠᱚᱣᱟᱭ ᱩᱱᱠᱩ, ᱚᱠᱚᱭ ᱫᱚ ᱛᱤᱦᱤᱧ ᱟᱵᱚ ᱠᱚ ᱱᱤᱥᱲᱟᱹᱣᱮᱫ ᱵᱚᱱ ᱠᱟᱱ, ᱛᱤᱦᱤᱧ ᱚᱠᱚᱭ ᱫᱚ ᱟᱵᱚᱣᱟᱜ ᱵᱷᱮᱞᱩ ᱵᱟᱠᱚ ᱫᱚᱦᱚᱭᱮᱫ ᱠᱟᱱ, ᱛᱤᱦᱤᱧ ᱟᱵᱚ ᱠᱚ ᱛᱟᱭᱱᱚᱢᱮᱫ ᱵᱚᱱ ᱠᱟᱱ, ᱚᱱᱠᱟᱱ ᱠᱚ ᱮ ᱦᱩᱠᱩᱢ ᱠᱚᱣᱟᱭ, ᱢᱟ ᱱᱩᱠᱩ ᱠᱚ ᱞᱟᱦᱟ ᱠᱚᱯᱮ, ᱱᱩᱠᱩ ᱠᱚ ᱴᱷᱟᱹᱭ ᱮᱢᱟ ᱠᱚᱯᱮ, ᱱᱩᱠᱩ ᱠᱚ ᱞᱟᱹᱜᱤᱫ ᱛᱮ ᱟᱯᱮ ᱠᱟᱹᱢᱤ ᱯᱮ᱾ ᱤᱥᱥᱚᱨ ᱫᱚ ᱛᱤᱱᱨᱮ ᱟᱵᱚᱣᱟᱜ ᱚᱵᱚᱥᱛᱷᱟᱭᱮ ᱵᱟᱰᱟᱭᱟᱭ, ᱛᱚ ᱩᱱᱤ ᱫᱚ ᱚᱱᱟᱭᱮ ᱠᱟᱹᱢᱤ ᱫᱟᱲᱮᱭᱟᱜᱼᱟᱭ᱾ ᱮᱱᱛᱮ ᱱᱩᱭ ᱴᱷᱮᱱ ᱫᱚ ᱫᱟᱲᱮ ᱢᱮᱱᱟᱜᱼᱟ, ᱦᱩᱠᱩᱢ ᱟᱠᱚᱣᱟᱭ ᱟᱨ ᱚᱱᱠᱟ ᱞᱮᱠᱟ ᱦᱩᱭᱩᱜᱼᱟ᱾ ᱮᱱᱛᱮ ᱡᱚᱛᱚᱣᱟᱜ ᱫᱚ ᱩᱱᱤᱭᱟᱜ ᱠᱟᱛᱷᱟ ᱛᱮ ᱵᱮᱱᱟᱣ ᱠᱟᱱᱟ᱾ ᱱᱚᱣᱟ ᱥᱤᱨᱡᱚᱱ ᱵᱚᱱ ᱧᱮᱞ ᱞᱮᱠᱷᱟᱱ, ᱟᱨ ᱛᱤᱦᱤᱧ ᱢᱟᱱᱣᱟ ᱦᱚᱸᱭ ᱞᱟᱲᱪᱟᱲ ᱠᱚᱣᱟᱭ᱾ ᱚᱠᱚᱭ ᱫᱚ ᱛᱤᱦᱤᱧ ᱵᱟᱠᱚ ᱢᱚᱱᱮᱭ ᱵᱚᱱ ᱠᱟᱱ, ᱚᱠᱚᱭ ᱫᱚ ᱛᱤᱦᱤᱧ ᱟᱵᱚ ᱵᱟᱠᱚ ᱵᱟᱹᱥᱩ ᱛᱟᱵᱚᱱ ᱠᱟᱱ, ᱵᱟᱠᱚ ᱯᱟᱹᱛᱭᱟᱹᱣ ᱵᱚᱱ ᱠᱟᱱ, ᱩᱱᱠᱩ ᱠᱚ ᱟᱵᱚ ᱞᱟᱹᱜᱤᱫ ᱛᱮᱠᱚ ᱠᱟᱹᱢᱤᱭᱟ, ᱚᱱᱟ ᱵᱚᱱ ᱟᱥᱚᱜ ᱠᱟᱱᱟ᱾ ᱟᱫᱚ ᱚᱱᱟᱛᱮ ᱛᱤᱦᱤᱧ ᱟᱵᱚ ᱫᱚ ᱱᱤᱡᱚᱨ ᱡᱟᱹᱛ ᱫᱚᱵᱚᱱ ᱵᱟᱝ ᱠᱟᱱᱟ, ᱢᱮᱱᱠᱷᱟᱱ ᱟᱵᱚ ᱫᱚ ᱥᱚᱨᱚᱥ ᱡᱟᱹᱛ ᱠᱚ ᱠᱟᱱᱟ ᱵᱚᱱ ᱥᱟᱱᱛᱟᱞ᱾ ᱤᱥᱥᱚᱨ ᱫᱚ ᱢᱚᱱᱮ ᱢᱮᱱᱟᱜ ᱛᱟᱭᱟ ᱟᱵᱚ ᱡᱟᱹᱛ ᱠᱚ ᱞᱟᱦᱟ ᱵᱚᱱ ᱞᱟᱹᱜᱤᱫ ᱛᱮ, ᱟᱵᱚ ᱩᱱᱤ ᱞᱟᱹᱜᱤᱫ ᱛᱮ ᱞᱟᱦᱟ ᱠᱟᱹᱢᱤ ᱟᱨ ᱢᱟᱨᱟᱝ ᱢᱟᱨᱟᱝᱟᱜ ᱤᱥᱥᱚᱨᱟᱜ ᱧᱩᱛᱩᱢ ᱨᱮᱵᱚᱱ ᱠᱟᱹᱢᱤ᱾ ᱱᱩᱭ ᱠᱟᱬᱟ ᱦᱚᱲ ᱵᱚᱱ ᱧᱮᱞ ᱞᱮᱠᱷᱟᱱ, ᱱᱩᱭ ᱫᱚ ᱛᱤᱱᱨᱮ ᱡᱤᱥᱩ ᱴᱷᱮᱱᱮ ᱦᱮᱡ ᱮᱱᱟᱭ ᱟᱨ ᱩᱱᱤ ᱫᱚ ᱠᱚᱭ ᱠᱮᱫᱟᱭ, ᱢᱮᱛᱟ ᱫᱮᱭᱟᱭ, "ᱡᱮᱢᱚᱱᱤᱧ ᱧᱮᱧᱮᱞ, ᱮ ᱯᱨᱚᱵᱷᱩ, ᱡᱮᱢᱚᱱᱤᱧ ᱧᱮᱧᱮᱞ᱾" ᱩᱱᱤ ᱫᱚ ᱧᱮᱧᱮᱞᱮ ᱮᱦᱚᱵ ᱮᱱᱟ ᱟᱨ ᱢᱮᱛᱟᱭ ᱠᱟᱱᱟᱭ, "ᱟᱢᱟᱜ ᱯᱟᱹᱛᱭᱟᱹᱣ ᱜᱮ ᱵᱟᱧᱪᱟᱣ ᱟᱠᱟᱫ ᱢᱮᱭᱟ ᱥᱮ ᱵᱩᱜᱤ ᱟᱠᱟᱫ ᱢᱮᱭᱟ" ᱢᱮᱱᱛᱮ᱾ ᱟᱨ ᱱᱩᱭ ᱫᱚ ᱵᱩᱜᱤᱭᱮᱱᱟᱭ᱾ ᱟᱨ ᱡᱤᱥᱩ ᱛᱟᱭᱱᱚᱢ ᱛᱮ ᱯᱟᱸᱡᱟ ᱤᱫᱤ ᱠᱮᱫᱮᱭᱟ᱾ ᱱᱚᱣᱟ ᱫᱚ ᱟᱹᱰᱤ ᱢᱟᱨᱟᱝ ᱠᱟᱹᱢᱤ ᱩᱱᱤᱭᱟᱜ ᱨᱮ ᱦᱩᱭᱱᱟ, ᱚᱠᱟ ᱫᱚ ᱱᱚᱣᱟ ᱫᱷᱟᱹᱨᱛᱤ ᱨᱮ ᱚᱠᱚᱭ ᱢᱟᱱᱣᱟ ᱦᱚᱸ ᱵᱟᱠᱚ ᱠᱟᱹᱢᱤ ᱠᱮᱭᱟ᱾ ᱚᱠᱚᱭ ᱦᱚᱛᱮ ᱛᱮᱦᱚᱸ ᱩᱱᱤᱭᱟᱜ ᱡᱤᱭᱚᱱ ᱨᱮ ᱱᱚᱝᱠᱟᱱᱟᱜ ᱵᱩᱜᱤ ᱠᱟᱹᱢᱤ ᱵᱟᱝ ᱦᱩᱭ ᱠᱚᱜ, ᱡᱤᱥᱩᱭ ᱠᱟᱹᱢᱤ ᱠᱮᱫᱟᱭ᱾ ᱱᱚᱣᱟ ᱫᱚ ᱟᱹᱰᱤ ᱢᱟᱨᱟᱝ ᱠᱟᱹᱢᱤ ᱦᱩᱭᱱᱟ᱾ ᱛᱮᱦᱮᱧ ᱟᱵᱚ ᱠᱚᱣᱟᱜ ᱡᱤᱭᱚᱱ ᱨᱮ ᱢᱟᱨᱟᱝ ᱠᱟᱹᱢᱤ ᱦᱩᱭᱩᱜᱼᱟ, ᱤᱥᱥᱚᱨᱟᱜ ᱢᱚᱦᱤᱢᱟ ᱦᱩᱭᱩᱜᱼᱟ, ᱟᱨ ᱚᱱᱟ ᱵᱚᱱ ᱯᱟᱹᱛᱭᱟᱹᱜ ᱠᱟᱱᱟ᱾ ᱟᱵᱚ ᱱᱚᱣᱟ ᱠᱚᱭ ᱡᱚᱝ ᱦᱚᱛᱮ ᱛᱮ ᱟᱵᱚ ᱩᱱᱤ ᱴᱷᱮᱱ ᱵᱚᱱ ᱱᱮᱦᱚᱨᱚᱜ ᱠᱟᱱᱟ᱾ ᱛᱤᱱ ᱠᱷᱚᱡ ᱱᱚᱣᱟ, ᱤᱧ ᱱᱚᱣᱟ ᱠᱚᱭ ᱡᱚᱝ ᱪᱮᱱᱮᱞ ᱦᱚᱛᱮ ᱛᱮ ᱟᱵᱚ ᱵᱚᱱ ᱠᱚᱭᱮᱜ ᱠᱟᱱᱟ, ᱪᱮᱫ ᱵᱟᱝ ᱪᱮᱫ ᱟᱵᱚ ᱥᱟᱱᱛᱟᱞ ᱥᱚᱢᱟᱡᱽ ᱨᱮ ᱦᱩᱭ ᱠᱟᱱᱟ, ᱪᱮᱫ ᱵᱟᱝ ᱪᱮᱫ ᱵᱩᱜᱤᱭᱟᱜ, ᱟᱹᱰᱤ ᱢᱚᱡᱟᱜ ᱦᱩᱭ ᱠᱟᱱ ᱛᱟᱵᱚᱱᱟ᱾ ᱛᱤᱱᱟᱹᱜ ᱵᱚᱱ ᱟᱹᱨᱤ ᱵᱟᱸᱫᱮᱭᱮᱫᱟ ᱥᱮᱵᱚᱱ ᱵᱩᱡᱷᱟᱹᱣ ᱫᱟ ᱥᱮ ᱵᱟᱝ, ᱢᱮᱱᱠᱷᱟᱱ ᱦᱩᱭ ᱠᱟᱱᱟ᱾ ᱟᱵᱚ ᱵᱚᱱ ᱧᱮᱞᱟ, ᱟᱵᱚᱨᱮᱱ ᱵᱷᱟᱨᱚᱛ ᱫᱤᱥᱚᱢ ᱨᱮᱱ ᱢᱟᱨᱟᱝ ᱨᱟᱥᱴᱨᱚᱯᱚᱛᱤ, ᱩᱱᱤ ᱥᱟᱱᱛᱷᱟᱞ ᱠᱷᱚᱱᱮ ᱦᱩᱭᱱᱟᱭ᱾ ᱵᱟᱵᱚᱱ ᱦᱩᱫᱤᱥ ᱠᱟᱜ ᱛᱟᱦᱮᱱᱟ, ᱢᱮᱱᱠᱷᱟᱱ ᱦᱩᱭᱱᱟᱭ᱾ ᱦᱩᱭ ᱫᱟᱲᱮᱭᱟᱜᱼᱟ ᱱᱚᱣᱟ ᱟᱵᱚᱣᱟᱜ ᱱᱚᱣᱟ ᱠᱚᱭ ᱡᱚᱝ ᱨᱮᱭᱟᱜ ᱨᱚᱲ ᱨᱩᱣᱟᱹᱲ ᱜᱮ᱾ ᱪᱮᱫ ᱞᱮᱠᱟ ᱥᱟᱱᱛᱷᱟᱞ ᱠᱚ ᱟᱵᱚ ᱫᱚ ᱟᱵᱚᱣᱟᱜ ᱦᱚᱠ ᱚᱫᱷᱤᱠᱟᱨ ᱞᱟᱹᱜᱤᱫ ᱛᱮ ᱪᱮᱫ ᱞᱮᱠᱟ ᱛᱮᱵᱚᱱ ᱞᱟᱦᱟ ᱫᱟᱲᱮᱭᱟᱜᱼᱟ, ᱟᱵᱚᱣᱟᱜ ᱟᱲᱟᱝ ᱪᱮᱫ ᱞᱮᱠᱟᱛᱮ ᱟᱸᱡᱚᱢᱚᱜᱼᱟ, ᱪᱮᱫ ᱞᱮᱠᱟᱛᱮ ᱟᱵᱚ ᱫᱚᱵᱚᱱ ᱫᱟᱲᱮ ᱤᱫᱤᱜᱼᱟ᱾ ᱦᱩᱭ ᱫᱟᱲᱮᱭᱟᱜᱼᱟ ᱢᱤᱫᱴᱮᱡ ᱪᱮᱱᱮᱞ ᱵᱮᱱᱟᱜ ᱠᱟᱱᱟ, ᱦᱩᱭ ᱫᱟᱲᱮᱭᱟᱜᱼᱟ ᱱᱚᱣᱟ ᱠᱚ ᱦᱚᱛᱮᱛᱮ ᱤᱥᱥᱚᱨ ᱫᱚ ᱥᱟᱱᱛᱟᱞ ᱠᱚ ᱞᱟᱹᱜᱤᱫ ᱛᱮ ᱪᱮᱫ ᱵᱟᱝ ᱪᱮᱫ ᱠᱟᱹᱢᱤᱭᱮ ᱢᱮᱱ ᱠᱟᱜᱼᱟ, ᱡᱮᱢᱚᱱ ᱟᱵᱚ ᱵᱚᱱ ᱨᱚᱲ ᱫᱟᱲᱮᱭᱟᱜ, ᱟᱲᱟᱝ ᱫᱟᱲᱮᱭᱟᱜ, ᱟᱵᱚᱣᱟᱜ ᱡᱟᱹᱨᱩᱲᱟ, ᱟᱵᱚᱣᱟᱜ ᱚᱵᱚᱥᱛᱷᱟ ᱞᱟᱹᱜᱤᱫ ᱛᱮ, ᱦᱮᱸ, ᱚᱱᱟ ᱞᱟᱹᱜᱤᱫ ᱛᱮ ᱦᱩᱭ ᱫᱟᱲᱮᱭᱟᱜᱼᱟ ᱩᱱᱤᱭᱮ ᱵᱟᱦᱟᱞ ᱱᱟᱭ, ᱩᱱᱤᱭᱮ ᱚᱱᱟ ᱦᱩᱫᱟᱹᱭ ᱧᱟᱢ ᱠᱮᱫᱟᱭ᱾ ᱟᱨ ᱪᱮᱫ ᱞᱮᱠᱟ ᱢᱤᱫᱴᱮᱱ ᱫᱤᱥᱟᱹ ᱦᱚᱪᱚ ᱵᱚᱱᱟ, ᱢᱟᱨᱮ ᱱᱤᱭᱚᱢ ᱨᱮᱱ ᱤᱥᱛᱮᱨ ᱨᱟᱱᱤ, ᱤᱥᱛᱮᱨ ᱨᱟᱱᱤ, ᱩᱱᱤ ᱦᱚᱸ ᱟᱹᱰᱤ ᱱᱟᱪᱟᱨ ᱡᱟᱹᱛ ᱠᱷᱚᱡ ᱮ ᱨᱟᱱᱤ ᱵᱮᱱᱟᱣ ᱞᱮᱱᱟᱭ, ᱡᱤᱦᱩᱫᱤ ᱡᱟᱹᱛ ᱨᱮ᱾ ᱟᱨ ᱚᱱᱟ ᱫᱤᱥᱚᱢ ᱨᱮ ᱩᱱᱤ ᱤᱥᱛᱮᱨ ᱫᱚ ᱥᱮ ᱩᱱᱤᱭᱟᱜ ᱡᱟᱹᱛ ᱨᱮᱱ ᱫᱚ ᱪᱟᱞᱚᱱ ᱦᱚᱲ ᱠᱚ ᱛᱟᱦᱮᱸ ᱠᱟᱱᱟ᱾ ᱡᱤᱦᱩᱫᱤ, ᱦᱮᱸ, ᱱᱚᱵᱩᱠᱚᱫᱱᱮᱥᱚᱨ ᱨᱟᱡᱟ ᱦᱚᱛᱮᱛᱮ ᱪᱟᱞᱚᱱ ᱥᱮᱱ ᱟᱠᱟᱱ ᱡᱟᱹᱛ ᱠᱚ ᱛᱟᱦᱮᱸ ᱠᱟᱱᱟ᱾ ᱟᱨ ᱚᱸᱰᱮ ᱠᱚ ᱵᱟᱥᱟ ᱤᱫᱤᱭᱮᱱᱟ᱾ ᱟᱹᱰᱤ ᱴᱟᱢᱠᱟ ᱴᱩᱢᱠᱩᱨ, ᱟᱹᱰᱤ ᱠᱚᱢ ᱦᱚᱲ ᱠᱚ ᱛᱟᱦᱮᱸ ᱠᱟᱱᱟ, ᱪᱷᱤᱨ ᱪᱷᱟᱹᱛᱩᱨ ᱡᱟᱹᱛ ᱠᱚ ᱛᱟᱦᱮᱸ ᱠᱟᱱᱟ, ᱞᱮᱠᱷᱟ ᱨᱮ ᱟᱹᱰᱤ ᱛᱷᱚᱲᱟ᱾ ᱢᱮᱱᱠᱷᱟᱱ ᱚᱱᱟ ᱫᱤᱥᱚᱢ ᱨᱮ ᱱᱩᱭ ᱤᱥᱛᱮᱨ, ᱱᱩᱭ ᱨᱟᱱᱤ ᱦᱩᱭᱩᱜ ᱟᱹᱰᱤ ᱦᱟᱦᱟᱲᱟ ᱞᱮᱠᱟᱛᱮ ᱱᱩᱭ ᱫᱚᱭ ᱦᱩᱭᱱᱟᱭ ᱨᱟᱡᱟ ᱨᱮᱱ ᱨᱟᱱᱤ, ᱚᱱᱟ ᱦᱩᱫᱟᱹᱭ ᱧᱟᱢ ᱠᱮᱫᱟᱭ᱾ ᱢᱮᱱᱠᱷᱟᱱ ᱛᱤᱱᱨᱮ ᱩᱱᱤ ᱫᱚ ᱚᱸᱰᱮ ᱨᱟᱱᱤ ᱚᱱᱟ ᱦᱩᱫᱟᱹᱭ ᱧᱟᱢ ᱠᱮᱫ ᱛᱟᱭᱚᱢ, ᱩᱱᱤ ᱟᱡ ᱫᱟᱫᱟ, ᱚᱠᱚᱭ ᱫᱚ ᱤᱥᱛᱮᱨ ᱫᱚ ᱴᱩᱣᱟᱹᱨ ᱦᱚᱯᱚᱱ ᱮᱨᱟ ᱛᱮ ᱛᱟᱦᱮᱸ ᱠᱟᱱᱟᱭ, ᱟᱨ ᱩᱱᱤ ᱟᱹᱥᱩᱞ ᱦᱟᱨᱟ ᱞᱮᱫᱮ ᱩᱱᱤ ᱢᱚᱨᱫᱮᱠᱟᱭ, ᱩᱱᱤ ᱫᱚ ᱟᱡ ᱫᱟᱫᱟᱭ ᱯᱟᱲᱟᱜ ᱠᱟᱱ ᱛᱟᱦᱮᱱᱟᱭ, ᱟᱨ ᱩᱱᱤ, ᱦᱮᱸ, ᱫᱚ ᱡᱤᱦᱩᱫᱤ ᱡᱟᱹᱛ ᱨᱮᱱ᱾ ᱟᱫᱚ ᱪᱤᱠᱟᱹᱭᱮᱱᱟ, ᱨᱟᱹᱱᱤ ᱛᱟᱦᱮᱸ ᱠᱟᱱ ᱦᱩᱭᱮᱱ ᱛᱟᱭᱚᱢ, ᱱᱩᱠᱩ ᱡᱤᱦᱩᱫᱤ ᱡᱟᱹᱛ ᱠᱚ ᱢᱟᱨᱟᱣ ᱠᱚ ᱞᱟᱹᱜᱤᱫ ᱛᱮ ᱚᱱᱮ ᱨᱟᱡᱽ ᱫᱚᱝᱜᱚᱞ ᱨᱮ ᱛᱟᱦᱮᱸ ᱠᱟᱱ ᱢᱤᱫᱴᱮᱱ ᱢᱟᱨᱟᱝ ᱮᱠᱛᱤᱭᱟᱹᱨᱤ ᱛᱟᱦᱮᱸ ᱠᱟᱱ ᱛᱟᱭ, ᱦᱮᱸ, ᱨᱟᱡᱽ ᱥᱮᱫ ᱠᱷᱚᱱ ᱦᱟᱢᱟᱱ, ᱩᱱᱤ ᱫᱚ ᱡᱚᱛᱚ ᱡᱤᱦᱩᱫᱤ ᱠᱚ ᱢᱟᱨᱟᱣ ᱠᱚ ᱞᱟᱹᱜᱤᱫ ᱛᱮ ᱮ ᱯᱚᱱᱛᱷᱟ ᱠᱮᱫᱟᱭ, ᱦᱩᱫᱤᱥ ᱱᱟᱭ, ᱡᱮᱢᱚᱱ ᱩᱱᱠᱩ ᱫᱚᱠᱚ ᱢᱚᱦᱚᱨ ᱢᱮᱴᱟᱜ, ᱜᱚᱡ ᱪᱟᱵᱟ ᱠᱚ, ᱡᱚᱛᱚ ᱞᱟᱹᱴᱩ ᱠᱚ ᱟᱨ ᱠᱟᱹᱴᱤᱡ ᱠᱚ, ᱚᱱᱟ ᱫᱤᱥᱚᱢ ᱨᱮ ᱡᱚᱛᱚ ᱠᱚ ᱡᱮᱢᱚᱱ ᱠᱚ ᱜᱚᱡ ᱢᱟᱨᱟᱣ ᱠᱚ ᱢᱮᱱ ᱠᱟᱛᱮ᱾ ᱟᱫᱚ ᱱᱚᱣᱟ ᱠᱟᱛᱷᱟ ᱢᱚᱨᱫᱮᱠᱟᱭ, ᱚᱠᱚᱭ ᱫᱚ ᱩᱱᱤ ᱮᱥᱛᱮᱨ ᱨᱟᱱᱤ ᱨᱮᱱ ᱟᱡ ᱫᱟᱫᱟ ᱜᱮ ᱯᱟᱲᱟᱜ ᱠᱟᱱ ᱛᱟᱦᱮᱸ ᱠᱟᱱ, ᱩᱱᱤ ᱵᱟᱰᱟᱭ ᱠᱮᱫᱟᱭ᱾ ᱟᱹᱰᱤ ᱵᱷᱟᱵᱽᱱᱟ, ᱟᱹᱰᱤ ᱵᱚᱛᱚᱨ ᱩᱱᱠᱩ ᱡᱟᱹᱛ ᱨᱮᱫᱚ ᱦᱩᱭᱱᱟ᱾ ᱦᱮᱸ, ᱟᱫᱚ ᱛᱚᱵᱮ ᱪᱤᱠᱟᱛᱮ ᱱᱚᱣᱟ ᱠᱷᱚᱱ ᱠᱚ ᱵᱟᱧᱪᱟᱜᱼᱟ, ᱵᱩᱜᱤᱜᱼᱟ, ᱪᱤᱠᱟᱛᱮ ᱱᱚᱣᱟ ᱠᱷᱚᱱ ᱠᱚ ᱪᱷᱟᱰᱟᱜᱼᱟ, ᱱᱚᱣᱟ ᱩᱱᱠᱩ ᱨᱮᱫᱚ ᱟᱹᱰᱤ ᱠᱚᱴᱷᱤᱱ ᱛᱟᱦᱮᱸ ᱠᱟᱱᱟ᱾ ᱮᱱᱛᱮ ᱱᱚᱣᱟ ᱫᱚ ᱡᱚᱛᱚ ᱱᱚᱣᱟ ᱯᱟᱨᱣᱟᱱᱟ ᱩᱰᱩᱠ ᱮᱱᱟ ᱜᱚᱴᱟ ᱫᱤᱥᱚᱢ ᱨᱮ, ᱡᱮ ᱡᱟᱦᱟᱸ ᱨᱮᱜᱮ ᱡᱤᱦᱩᱫᱤ ᱡᱟᱹᱛ ᱠᱚ ᱢᱮᱱᱟᱜ ᱠᱚ, ᱜᱚᱡ ᱪᱟᱵᱟ ᱠᱚᱣᱟ᱾ ᱟᱫᱚ ᱚᱱᱟᱛᱮ ᱢᱚᱨᱫᱮᱠᱟᱭ ᱫᱚ ᱟᱹᱰᱤ ᱵᱚᱛᱚᱨ ᱪᱟᱲᱦᱟᱣ ᱫᱮᱭᱟ ᱱᱚᱣᱟ ᱠᱟᱛᱷᱟ ᱛᱮ᱾ ᱟᱨ ᱚᱱᱟᱛᱮ ᱩᱱᱤ ᱫᱚ ᱟᱭᱟᱜ ᱚᱱᱟ ᱦᱚᱨᱚᱜ ᱠᱤᱪᱨᱤᱡ ᱮ ᱚᱲᱮᱡ ᱠᱮᱫᱟ ᱟᱨ ᱩᱱᱤ ᱫᱚ ᱚᱱᱟ ᱛᱚᱨᱚᱡ ᱮ ᱮᱨ ᱮᱱᱟᱭ ᱦᱚᱲᱢᱚ ᱨᱮ, ᱟᱨ ᱩᱱᱤ ᱫᱚ ᱠᱚᱭ ᱡᱚᱝ ᱨᱮᱭᱟᱜ ᱠᱤᱪᱨᱤᱡ ᱮ ᱞᱟᱫᱮᱭᱮᱱᱟᱭ᱾ ᱦᱮᱸ, ᱟᱨ ᱚᱱᱟᱛᱮ ᱩᱱᱤ ᱫᱚ ᱠᱚᱭ ᱡᱚᱝ ᱞᱟᱹᱜᱤᱫ ᱮ ᱤᱭᱟᱹᱭᱮᱱᱟ᱾ ᱟᱨ ᱱᱚᱣᱟ ᱠᱟᱛᱷᱟ ᱩᱱᱤ ᱨᱟᱱᱤ ᱴᱷᱮᱱ, ᱮᱥᱛᱮᱨ ᱨᱟᱱᱤ ᱴᱷᱮᱱ ᱦᱚᱸ ᱟᱫᱮᱨ ᱠᱮᱫᱟᱭ ᱥᱮ ᱠᱩᱞ ᱠᱮᱫᱟᱭ, ᱠᱟᱛᱷᱟᱭ ᱠᱩᱞ ᱠᱮᱫᱟᱭ ᱡᱮ ᱱᱚᱝᱠᱟ ᱱᱚᱝᱠᱟ ᱠᱟᱱᱟ ᱢᱮᱱᱛᱮ᱾ ᱟᱫᱚ ᱩᱱᱤ ᱫᱚ ᱮᱥᱛᱮᱨ ᱨᱟᱱᱤ ᱦᱚᱸ ᱩᱥᱠᱩᱨ ᱠᱮᱫᱮᱭᱟᱭ, ᱢᱮᱛᱟᱭ ᱠᱟᱱᱟᱭ ᱡᱮ ᱱᱤᱛ ᱱᱚᱣᱟ ᱞᱟᱹᱜᱤᱫ ᱜᱮ ᱟᱢ ᱫᱚ ᱯᱟᱥᱮᱡ ᱚᱱᱟ ᱦᱩᱫᱟᱹ ᱨᱮᱢ ᱪᱟᱞᱟᱣ ᱟᱠᱟᱱ, ᱛᱮᱦᱮᱧᱟᱜ ᱫᱤᱱ ᱞᱟᱹᱜᱤᱫ ᱛᱮᱜᱮ ᱯᱟᱥᱮᱡ ᱟᱢ ᱫᱚ ᱚᱱᱟ ᱦᱩᱫᱟᱹ ᱨᱮ ᱤᱥᱥᱚᱨ ᱫᱚᱭ ᱤᱫᱤ ᱟᱠᱟᱫ ᱢᱮᱭᱟ ᱟᱞᱮ ᱟᱵᱚ ᱡᱟᱹᱛ ᱠᱚ ᱞᱟᱹᱜᱤᱫ ᱛᱮ᱾ ᱟᱨ ᱡᱩᱫᱤ ᱵᱟᱢ ᱠᱟᱹᱢᱤ ᱠᱷᱟᱱ, ᱚᱠᱟ ᱵᱟᱝ ᱚᱠᱟ ᱠᱷᱚᱡ ᱟᱢ ᱛᱮᱦᱮᱧ ᱵᱟᱢ ᱠᱟᱹᱢᱤ ᱠᱷᱟᱡ, ᱚᱠᱟ ᱵᱟᱝ ᱚᱠᱟ ᱥᱮᱫ ᱞᱮᱠᱟᱛᱮ ᱟᱞᱮ ᱞᱮ ᱵᱟᱧᱪᱟᱜ ᱜᱮᱭᱟ, ᱢᱮᱱᱠᱷᱟᱱ ᱟᱢᱮᱢ ᱱᱚᱥᱴᱚᱜ, ᱚᱱᱟᱭ ᱢᱮᱛᱟᱭ ᱠᱟᱱᱟᱭ᱾ ᱟᱫᱚ ᱱᱚᱰᱮ ᱩᱱᱤ ᱨᱟᱱᱤ, ᱮᱥᱛᱮᱨ ᱨᱟᱱᱤ ᱫᱚ ᱪᱮᱫ ᱢᱮᱛᱟᱭ ᱠᱟᱱᱟᱭ? ᱵᱚᱞᱮ, ᱢᱟ ᱪᱟᱞᱟᱜ ᱢᱮ᱾ ᱟᱨ ᱛᱤᱱᱟᱹᱜ ᱡᱤᱦᱩᱫᱤ ᱠᱚ ᱚᱱᱟ ᱱᱟᱜᱽᱨᱟᱦᱟ ᱨᱮ, ᱚᱱᱟ ᱥᱩᱥᱟᱱ ᱱᱟᱜᱽᱨᱟᱦᱟ ᱨᱮ ᱢᱮᱱᱟᱜ ᱠᱚ, ᱡᱚᱛᱚ ᱠᱚᱛᱮ ᱟᱯᱮ ᱫᱚ ᱩᱯᱟᱹᱥ ᱥᱟᱞᱟᱜ ᱛᱮ ᱠᱚᱭ ᱡᱚᱝ ᱯᱮ᱾ 3 ᱫᱤᱱ, 3 ᱥᱤᱧ 3 ᱧᱤᱫᱟᱹ ᱫᱷᱟᱹᱵᱤᱡ ᱩᱯᱟᱹᱥ ᱥᱟᱞᱟᱜ ᱛᱮ ᱚᱱᱟ ᱫᱚ ᱟᱞᱚᱯᱮ ᱡᱚᱢᱟ, ᱟᱞᱚᱯᱮ ᱧᱩᱭᱟ, ᱟᱨ ᱠᱚᱭ ᱡᱚᱝ ᱯᱮ ᱤᱧ ᱞᱟᱹᱜᱤᱫ᱾ ᱨᱟᱱᱤ ᱟᱡ ᱞᱟᱹᱜᱤᱫ ᱛᱮ ᱠᱚᱭ ᱡᱚᱝ ᱮ ᱟᱥᱚᱜ ᱠᱟᱱᱟᱭ, ᱡᱮᱢᱚᱱ ᱩᱱᱤ ᱫᱚ ᱨᱟᱡᱟ ᱴᱷᱮᱱ ᱥᱮᱱ ᱠᱟᱛᱮ ᱱᱚᱣᱟ ᱟᱨᱫᱟᱥ ᱮ ᱫᱚᱦᱚ ᱫᱟᱲᱮᱭᱟᱜ, ᱱᱚᱣᱟ ᱱᱮᱦᱚᱨ ᱮ ᱫᱚᱦᱚ ᱫᱟᱲᱮᱭᱟᱜ, ᱱᱚᱣᱟ ᱠᱟᱛᱷᱟᱭ ᱥᱟᱢᱟᱝ ᱫᱟᱲᱮᱭᱟᱜ᱾ ᱦᱮᱸ, ᱮᱱᱛᱮ ᱟᱥᱟᱱ ᱫᱚ, ᱟᱞᱜᱟ ᱫᱚ ᱵᱟᱝ ᱛᱟᱦᱮᱸ ᱠᱟᱱᱟ᱾ ᱱᱤᱭᱚᱢ ᱞᱮᱠᱟᱛᱮ ᱚᱱᱟ ᱩᱱᱤ ᱨᱟᱡᱟ ᱚᱠᱟᱨᱮ ᱛᱟᱦᱮᱱ ᱠᱟᱱ, ᱚᱱᱟ ᱥᱤᱝᱦᱟᱥᱚᱱ ᱴᱷᱮᱱ, ᱚᱱᱟ ᱴᱷᱟᱹᱭ ᱨᱮᱫᱚ ᱨᱟᱡᱟᱣᱟᱜ ᱵᱮᱜᱚᱨ ᱚᱱᱩᱢᱚᱛᱤ ᱛᱮ, ᱵᱮᱜᱚᱨ ᱯᱟᱨᱢᱤᱥᱚᱱ ᱛᱮ ᱚᱠᱚᱭ ᱦᱚᱸ ᱵᱟᱠᱚ ᱵᱚᱞᱚᱜ ᱠᱟᱱ ᱛᱟᱦᱮᱱᱟ, ᱵᱟᱠᱚ ᱵᱚᱞᱚ ᱫᱟᱲᱮᱭᱟᱜᱼᱟ᱾ ᱡᱟᱦᱟᱸᱭ ᱠᱟᱱ ᱜᱮ, ᱦᱮᱸ, ᱨᱟᱡᱟ ᱵᱟᱭ ᱦᱚᱦᱚᱣᱟᱭ ᱫᱷᱟᱹᱵᱤᱡ ᱚᱠᱚᱭ ᱦᱚᱸ ᱵᱟᱠᱚ ᱵᱚᱞᱚᱜᱼᱟ᱾ ᱟᱨ ᱡᱩᱫᱤ ᱟᱸᱫᱷᱟ ᱛᱮ ᱥᱮ ᱡᱟᱦᱟᱸ ᱞᱮᱠᱟᱛᱮ ᱚᱠᱚᱭ ᱪᱚᱭ ᱵᱚᱞᱚ ᱛᱟᱱᱤᱡ ᱞᱮᱱᱠᱷᱟᱱ, ᱛᱚ ᱩᱱᱤ ᱫᱚ ᱜᱚᱡ ᱛᱮᱦᱚᱸᱭ ᱜᱚᱡ ᱦᱚᱪᱚᱜᱼᱟᱭ᱾ ᱚᱱᱟ ᱱᱤᱭᱚᱢ ᱛᱟᱦᱮᱸ ᱠᱟᱱᱟ ᱚᱱᱟ ᱞᱮᱠᱟᱱᱟᱜ᱾ ᱟᱫᱚ ᱨᱟᱱᱤ ᱫᱚ ᱟᱞᱜᱟ ᱵᱟᱝ ᱛᱟᱦᱮᱸ ᱠᱟᱱ ᱛᱟᱭᱟ, ᱵᱮᱜᱚᱨ ᱨᱟᱡᱟᱣᱟᱜ ᱦᱚᱦᱚ ᱛᱮ ᱚᱸᱰᱮ ᱩᱱᱤ ᱴᱷᱮᱱ ᱥᱮᱱᱚᱜᱚᱜ ᱟᱨ ᱱᱚᱣᱟ ᱠᱟᱛᱷᱟ ᱫᱚᱦᱚᱭ ᱫᱚ᱾ ᱟᱫᱚ ᱱᱚᱣᱟ ᱞᱟᱹᱜᱤᱫ ᱛᱮ ᱩᱱᱤ ᱨᱟᱱᱤ ᱫᱚ ᱠᱚᱭ ᱡᱚᱝ ᱮ ᱟᱥᱱᱟᱭ ᱩᱱᱠᱩ ᱡᱤᱦᱩᱫᱤ ᱡᱟᱹᱛ ᱠᱚ ᱴᱷᱮᱱ ᱠᱷᱚᱱ ᱚᱠᱚᱭ ᱨᱮᱫᱚ ᱥᱚᱢᱚᱥᱥᱟ ᱯᱟᱲᱟᱣ ᱟᱠᱟᱱ᱾ ᱦᱮᱸ, ᱟᱫᱚ ᱪᱤᱠᱟ ᱠᱮᱫᱟᱭ ᱩᱱᱤ ᱢᱚᱨᱫᱮᱠᱟᱭ ᱫᱚ? ᱡᱚᱛᱚ ᱡᱤᱦᱩᱫᱤ ᱚᱱᱟ ᱱᱟᱜᱽᱨᱟᱦᱟ ᱨᱮᱠᱚ ᱛᱟᱦᱮᱸ ᱠᱟᱱ ᱡᱚᱛᱚᱭᱮ ᱦᱚᱦᱚᱣᱟᱫ ᱠᱚᱣᱟᱭ᱾ ᱟᱨ ᱩᱱᱠᱩ ᱫᱚ, ᱦᱮᱸ, ᱚᱱᱟ 3 ᱫᱤᱱ 3 ᱧᱤᱫᱟᱹ ᱩᱱᱠᱩ ᱫᱚ ᱠᱚᱭ ᱡᱚᱝ ᱠᱮᱫᱟ ᱠᱚ᱾ ᱩᱯᱟᱹᱥ ᱠᱟᱛᱮ ᱠᱚᱭ ᱡᱚᱝ, ᱫᱤᱱ ᱨᱟᱛ ᱠᱚᱭ ᱡᱚᱝ ᱠᱚ ᱮᱦᱚᱵ ᱮᱱᱟ, ᱠᱚᱭ ᱡᱚᱝ ᱠᱮᱫᱟ ᱠᱚ᱾ ᱟᱨ ᱤᱱᱟᱹ ᱠᱟᱛᱮ ᱩᱱᱤ ᱮᱥᱛᱮᱨ ᱨᱟᱱᱤ ᱫᱚ, ᱩᱱᱤ ᱫᱚ ᱵᱚᱞᱚᱭᱮᱱᱟ ᱛᱮᱥᱟᱨᱟᱜ ᱫᱤᱱ ᱨᱮ ᱨᱟᱡᱟ ᱴᱷᱮᱱ᱾ ᱱᱚᱣᱟ ᱦᱩᱫᱤᱥ ᱠᱟᱛᱮ, ᱦᱮᱸ, ᱜᱚᱡ ᱠᱷᱟᱱ ᱜᱚᱡ ᱜᱮ, ᱡᱩᱫᱤᱧ ᱜᱚᱡ ᱮᱱ ᱠᱷᱟᱱ ᱜᱚᱡ ᱮᱱᱟ᱾ ᱩᱱᱤ ᱫᱚ ᱱᱚᱣᱟ ᱵᱩᱡᱷᱟᱹᱣ ᱠᱟᱛᱮ ᱪᱟᱞᱟᱣ ᱮᱱᱟ᱾ ᱢᱮᱱᱠᱷᱟᱱ ᱛᱤᱨᱮ ᱩᱱᱤ ᱫᱚ ᱨᱟᱡᱟ ᱚᱱᱟ ᱵᱷᱤᱛᱨᱤ ᱨᱟᱪᱟ ᱨᱮ ᱥᱮᱴᱮᱨ ᱮᱱᱟᱭ, ᱟᱫᱚ ᱩᱱᱤ ᱫᱚ ᱫᱟᱭᱟᱭ ᱧᱟᱢ ᱠᱮᱫᱟᱭ ᱨᱟᱡᱟ ᱴᱷᱮᱱ ᱠᱷᱚᱱ᱾ ᱱᱩᱱᱟᱹᱜ ᱫᱟᱭᱟᱭ ᱧᱟᱢ ᱠᱮᱫᱟᱭ, ᱨᱟᱡᱟ ᱮᱠᱫᱚᱢ ᱮ ᱢᱮᱛᱟᱭ ᱠᱟᱱᱟᱭ, "ᱢᱟ ᱢᱮᱱ ᱢᱮ, ᱟᱢᱟᱜ ᱟᱨᱫᱟᱥ ᱫᱚ ᱪᱮᱫ ᱠᱟᱱᱟ, ᱟᱢᱟᱜ ᱱᱮᱦᱚᱨ ᱫᱚ ᱪᱮᱫ ᱠᱟᱱᱟ? ᱡᱮᱢᱚᱱᱤᱧ ᱟᱸᱡᱚᱢ, ᱟᱨ ᱱᱚᱣᱟ ᱟᱫᱷᱟ ᱨᱟᱡᱽ ᱤᱧ ᱮᱢᱟᱢ ᱫᱷᱟᱹᱵᱤᱡ ᱡᱩᱫᱤ ᱠᱟᱱ ᱠᱷᱟᱡ, ᱛᱚ ᱚᱱᱟ ᱦᱚᱸ ᱦᱩᱭᱩᱜ ᱜᱮᱛᱟᱢᱟ᱾" ᱩᱱ ᱢᱟᱨᱟᱝᱟᱜ ᱩᱱᱤ ᱫᱚ ᱢᱤᱫᱴᱤᱡ ᱯᱨᱚᱢᱤᱥ ᱮ ᱮᱢᱟᱫᱮᱭᱟᱭ, ᱫᱟᱭᱟᱭ ᱧᱟᱢ ᱠᱮᱫᱟᱭ᱾ ᱟᱨ ᱵᱚᱱ ᱧᱮᱞᱟ, ᱮᱥᱛᱮᱨ ᱨᱟᱱᱤ ᱫᱚ ᱨᱟᱡᱟ ᱴᱷᱮᱱ ᱱᱚᱣᱟ ᱠᱟᱛᱷᱟᱭ ᱫᱚᱦᱚ ᱠᱮᱫ ᱠᱷᱟᱱ, ᱪᱮᱫ ᱥᱚᱢᱚᱥᱥᱟ ᱟᱭᱟᱜ ᱟᱨ ᱟᱡ ᱨᱮᱱ ᱡᱟᱹᱛ ᱠᱚᱨᱮ ᱦᱩᱭ ᱯᱟᱲᱟᱣ ᱟᱠᱟᱱ, ᱛᱚ ᱩᱱᱤ ᱫᱚ ᱨᱟᱡᱟ ᱫᱚ ᱮ ᱫᱟᱭᱟᱣᱟᱫᱮᱭᱟᱭ᱾ ᱟᱨ ᱩᱱᱠᱩ ᱡᱟᱹᱛ ᱨᱮᱱ, ᱡᱤᱦᱩᱫᱤ ᱡᱟᱹᱛ ᱠᱚ ᱨᱩᱠᱷᱤᱭᱟᱹ ᱠᱚ ᱞᱟᱹᱜᱤᱫ ᱛᱮ ᱩᱱᱤ ᱫᱚᱭ ᱦᱩᱠᱩᱢᱮ ᱮᱢᱟᱫᱮᱭᱟᱭ, ᱚᱱᱟ ᱚᱫᱷᱤᱠᱟᱨ ᱮ ᱮᱢᱟᱫᱮᱭᱟᱭ᱾ ᱦᱮᱸ, ᱚᱱᱟ ᱚᱫᱷᱤᱠᱟᱨ ᱩᱱᱠᱩ ᱠᱚ ᱧᱟᱢ ᱠᱮᱫᱟ᱾ ᱟᱨ ᱱᱩᱱᱟᱹᱜ ᱮ ᱢᱟᱨᱟᱝ ᱠᱮᱫᱮᱭᱟ ᱢᱚᱨᱫᱮᱠᱟᱭ, ᱡᱮ ᱚᱱᱟ ᱨᱟᱡᱽ ᱨᱮᱱ ᱢᱟᱨᱟᱝ ᱦᱚᱲᱮ ᱦᱩᱭ ᱦᱚᱪᱚ ᱠᱮᱫᱮᱭᱟ᱾ ᱟᱨ ᱟᱭᱟᱜ ᱡᱟᱹᱛ ᱨᱮᱱ ᱠᱚ ᱪᱮᱫ ᱞᱮᱠᱟᱛᱮ ᱨᱩᱠᱷᱤᱭᱟᱹ ᱠᱚ ᱧᱟᱢᱟ, ᱪᱮᱫ ᱞᱮᱠᱟᱛᱮ ᱩᱱᱠᱩ ᱢᱚᱡᱽ ᱠᱚ ᱛᱟᱦᱮᱸ ᱫᱟᱲᱮᱭᱟᱜᱼᱟ, ᱚᱱᱠᱟ ᱞᱮᱠᱟ ᱵᱮᱵᱚᱥᱛᱷᱟ ᱦᱩᱭᱩᱜ ᱢᱟ, ᱚᱱᱠᱟ ᱞᱮᱠᱟ ᱠᱟᱹᱢᱤ ᱦᱩᱭᱩᱜ ᱢᱟ ᱢᱮᱱ ᱠᱟᱛᱮ ᱨᱟᱡᱟ ᱫᱚᱭ ᱦᱩᱠᱩᱢ ᱠᱮᱫᱟᱭ, ᱚᱫᱷᱤᱠᱟᱨᱮ ᱮᱢᱟᱫᱮᱭᱟ ᱩᱱᱤ ᱮᱥᱛᱮᱨ ᱨᱟᱱᱤ ᱟᱨ ᱦᱟᱹᱱᱤ ᱟᱡ ᱫᱟᱫᱟ ᱢᱚᱨᱫᱮᱠᱟᱭ᱾ ᱟᱨ ᱚᱱᱠᱟ ᱞᱮᱠᱟᱛᱮ ᱚᱸᱰᱮ ᱠᱚ ᱛᱷᱟᱢ ᱜᱟᱸᱰᱮᱭᱮᱱᱟ᱾ ᱢᱮᱱᱠᱷᱟᱱ ᱚᱠᱚᱭ ᱫᱚ ᱩᱱᱠᱩ ᱡᱟᱹᱛ ᱠᱚ ᱱᱚᱥᱴᱚ ᱠᱚ ᱨᱮᱭᱟᱜ, ᱢᱟᱨᱟᱣ ᱠᱚ ᱨᱮᱭᱟᱜ ᱠᱚ ᱦᱩᱫᱤᱥ ᱞᱮ, ᱭᱳᱡᱽᱱᱟ ᱞᱮ, ᱯᱞᱟᱱ ᱞᱮ, ᱩᱱᱤ ᱦᱟᱢᱟᱱ, ᱩᱱᱤ ᱫᱚᱭ ᱜᱚᱡ ᱦᱚᱪᱚᱭᱮᱱᱟᱭ᱾ ᱟᱫᱚ ᱚᱱᱟ ᱞᱮᱠᱟᱜᱮ ᱛᱮᱦᱮᱧ ᱟᱵᱚ ᱥᱟᱱᱛᱟᱞ ᱠᱚᱣᱟᱜ ᱠᱚ ᱞᱟᱹᱜᱤᱫ ᱛᱮᱦᱚᱸ ᱤᱥᱥᱚᱨ ᱫᱚᱭ ᱠᱟᱹᱢᱤ ᱠᱟᱱᱟᱭ ᱪᱮᱫ ᱵᱟᱝ ᱪᱮᱫ ᱞᱮᱠᱟᱛᱮ᱾ ᱮᱱᱛᱮ ᱟᱵᱚ ᱵᱚᱱ ᱱᱮᱦᱚᱨ ᱠᱟᱱᱟ ᱟᱵᱚ ᱚᱵᱚᱥᱛᱷᱟ ᱞᱟᱹᱜᱤᱫ ᱛᱮ, ᱟᱵᱚ ᱵᱚᱱ ᱠᱚᱭ ᱟᱹᱜᱩ ᱟᱠᱟᱫ ᱟᱭᱢᱟ ᱫᱤᱱ ᱟᱨ ᱵᱚᱪᱷᱚᱨ ᱠᱷᱚᱱ, ᱟᱨ ᱱᱚᱣᱟ ᱫᱚ ᱵᱟᱝ ᱨᱟᱠᱟᱵ ᱛᱟᱵᱚᱱᱟ ᱥᱮ ᱱᱚᱣᱟ ᱫᱚ ᱵᱟᱝ ᱛᱚᱯᱟᱜᱚᱜᱼᱟ᱾ ᱱᱚᱣᱟ ᱞᱟᱹᱜᱤᱫ ᱛᱮ ᱟᱵᱚ ᱫᱚ ᱟᱨ ᱛᱮ ᱡᱟᱦᱟᱸ ᱞᱮᱠᱟᱱᱟᱜ ᱥᱚᱢᱚᱥᱭᱟ ᱦᱤᱡᱩᱜ ᱜᱮ, ᱟᱵᱚ ᱫᱚ ᱱᱮᱦᱚᱨᱚᱜ ᱦᱩᱭᱩᱜ ᱛᱟᱵᱚᱱᱟ᱾ ᱟᱵᱚ ᱫᱚ ᱱᱚᱝᱠᱟᱱᱟᱜ ᱚᱵᱚᱥᱛᱷᱟ ᱤᱥᱥᱚᱨ ᱴᱷᱮᱱ ᱟᱨ ᱛᱮ ᱟᱵᱚ ᱫᱚ ᱟᱹᱜᱩᱭ ᱦᱩᱭᱩᱜ ᱛᱟᱵᱚᱱᱟ, ᱟᱨ ᱤᱥᱥᱚᱨ ᱫᱚᱭ ᱠᱟᱹᱢᱤ ᱛᱟᱵᱚᱱᱟ᱾ ᱟᱵᱚ ᱱᱮᱯᱟᱞ ᱨᱮᱦᱚᱸ ᱪᱮᱫ ᱵᱟᱝ ᱪᱮᱫ ᱞᱮᱠᱟᱛᱮ ᱱᱚᱣᱟ ᱠᱟᱹᱢᱤ ᱫᱚ ᱤᱥᱥᱚᱨᱮ ᱠᱟᱹᱢᱤ ᱫᱟᱭ᱾ ᱮᱱᱛᱮ ᱪᱟᱞᱟᱣᱮᱱ ᱢᱮ ᱢᱟᱹᱦᱱᱟᱹ ᱨᱮ ᱱᱚᱰᱮ ᱱᱮᱯᱟᱞ ᱨᱮ ᱤᱞᱮᱠᱥᱚᱱ ᱦᱩᱭᱱᱟ, ᱞᱳᱠᱟᱞ ᱤᱞᱮᱠᱥᱚᱱ᱾ ᱟᱨ ᱚᱱᱟᱨᱮ ᱱᱚᱣᱟ ᱞᱳᱠᱟᱞ ᱥᱛᱚᱨ, ᱞᱳᱠᱟᱞ ᱞᱮᱵᱮᱞ ᱨᱮᱱ ᱞᱤᱰᱟᱨ ᱥᱟᱱᱛᱟᱞ ᱠᱚ ᱢᱤᱫ ᱵᱟᱨ ᱠᱚ ᱨᱟᱠᱟᱵ ᱱᱟ᱾ ᱚᱠᱚᱭ ᱫᱚ ᱱᱚᱰᱮ ᱢᱩᱱᱤᱥᱤᱯᱟᱞᱤᱴᱤ ᱞᱮᱵᱮᱞ ᱨᱮ ᱩᱱᱠᱩ ᱢᱟᱨᱟᱝ ᱯᱚᱡᱤᱥᱚᱱ ᱨᱮ ᱢᱮᱱᱟᱜ ᱠᱚᱣᱟ, ᱢᱟᱨᱟᱝ ᱚᱫᱷᱤᱠᱟᱨ ᱢᱮᱱᱟᱜ ᱛᱟᱠᱚᱣᱟ᱾ ᱟᱨ ᱩᱱᱠᱩ ᱫᱚ ᱱᱤᱛᱚᱜ ᱦᱩᱭ ᱫᱟᱲᱮᱭᱟᱜᱼᱟ ᱡᱟᱹᱨᱩᱲ ᱠᱟᱱ ᱛᱟᱠᱚᱣᱟ ᱱᱩᱠᱩ ᱥᱟᱱᱛᱟᱞ ᱠᱚ ᱞᱟᱹᱜᱤᱫ ᱛᱮ ᱪᱮᱫ ᱵᱟᱝ ᱪᱮᱫ ᱪᱤᱠᱟᱹᱭ, ᱪᱮᱫ ᱵᱟᱝ ᱪᱮᱫ ᱞᱟᱦᱟ ᱞᱟᱹᱜᱤᱫ ᱛᱮ ᱱᱩᱠᱩ ᱠᱚ ᱟᱹᱭᱩᱨ ᱫᱟᱲᱮᱭᱟᱜᱼᱟ᱾ ᱵᱷᱟᱨᱚᱛ ᱫᱤᱥᱚᱢ ᱨᱮ ᱢᱟᱨᱟᱝ ᱨᱟᱥᱴᱨᱚᱯᱚᱛᱤ ᱱᱤᱛᱚᱜ ᱚᱱᱟ ᱞᱟᱹᱜᱤᱫ ᱛᱮ ᱦᱩᱭ ᱫᱟᱲᱮᱭᱟᱜᱼᱟ ᱤᱥᱥᱚᱨᱮ ᱵᱟᱦᱟᱞ ᱠᱟᱫᱮᱭᱟᱭ᱾ ᱟᱨ ᱛᱮᱦᱮᱧ ᱟᱵᱚ ᱥᱟᱱᱛᱟᱞ ᱠᱚ ᱚᱱᱟ ᱚᱵᱥᱚᱨ ᱵᱚᱱ ᱧᱟᱢ ᱠᱟᱫᱟ᱾ ᱤᱥᱥᱚᱨ ᱫᱚ ᱱᱚᱝᱠᱟ ᱱᱚᱝᱠᱟᱭ ᱠᱟᱹᱢᱤ ᱠᱟᱱᱟ᱾ ᱦᱩᱭ ᱫᱟᱲᱮᱭᱟᱜᱼᱟ ᱵᱟᱝᱞᱟᱫᱮᱥ ᱨᱮ ᱪᱮᱫ ᱵᱟᱝ ᱪᱮᱫ ᱞᱮᱠᱟᱛᱮ ᱤᱥᱥᱚᱨ ᱫᱚᱭ ᱠᱟᱹᱢᱤ ᱠᱟᱱᱟᱭ᱾ ᱛᱮᱦᱮᱧ ᱫᱮᱞᱟ ᱚᱱᱟ ᱤᱭᱟᱹᱛᱮ ᱟᱵᱚᱣᱟᱜ ᱱᱚᱣᱟ ᱞᱮᱠᱟᱱᱟᱜ ᱚᱵᱚᱥᱛᱷᱟ ᱨᱮ ᱟᱵᱚ ᱟᱯᱱᱟᱨ ᱛᱮᱜᱮ ᱵᱚᱱ ᱵᱟᱰᱟᱭ ᱫᱟᱲᱮᱭᱟᱜ ᱠᱟᱱᱟ, ᱱᱚᱣᱟ ᱫᱚ ᱤᱥᱥᱚᱨ ᱴᱷᱮᱱ ᱟᱵᱚ ᱟᱹᱜᱩᱭ ᱛᱮᱜᱮ ᱦᱩᱭᱩᱜ ᱛᱟᱵᱚᱱᱟ, ᱠᱚᱭ ᱡᱚᱝ ᱛᱮᱜᱮ ᱦᱩᱭᱩᱜ ᱛᱟᱵᱚᱱᱟ᱾ ᱟᱵᱚᱣᱟᱜ ᱠᱚᱭ ᱡᱚᱝ ᱫᱚ ᱤᱥᱥᱚᱨ ᱟᱹᱣᱨᱤ ᱟᱸᱡᱚᱢ ᱫᱷᱟᱹᱵᱤᱡ ᱟᱵᱚ ᱠᱚᱭ ᱦᱩᱭᱩᱜ ᱛᱟᱵᱚᱱᱟ᱾ ᱟᱲᱟᱝ ᱫᱚ ᱢᱟᱨᱟᱝ ᱦᱩᱭᱩᱜ ᱡᱟᱹᱨᱩᱲ ᱛᱟᱵᱚᱱᱟ᱾ ᱮᱱᱛᱮ ᱱᱚᱣᱟ ᱫᱷᱟᱹᱨᱛᱤ ᱨᱮᱱ ᱠᱚᱣᱟᱜ ᱵᱷᱤᱲ ᱫᱚ ᱟᱭᱢᱟ ᱰᱷᱮᱨ ᱢᱮᱱᱟᱜᱼᱟ᱾ ᱛᱤᱱᱨᱮ ᱡᱤᱥᱩ ᱢᱟᱹᱥᱤ ᱦᱚᱸᱵᱚᱱ ᱧᱮᱞᱮᱭᱟ, ᱩᱱᱤ ᱫᱚ ᱠᱚᱭ ᱡᱚᱝ ᱞᱮᱫᱟᱭ, ᱦᱮᱸ ᱥᱮ ᱵᱟᱝ? ᱩᱱᱤ ᱫᱚᱭ ᱠᱚᱭ ᱡᱚᱝ ᱞᱮᱫᱟᱭ ᱟᱡᱨᱮᱱ ᱪᱮᱞᱟ ᱠᱚ ᱞᱟᱹᱜᱤᱫ ᱛᱮ, ᱟᱡᱨᱮᱱ, ᱦᱮᱸ, ᱩᱱᱠᱩ ᱦᱚᱲ ᱚᱠᱚᱭ ᱫᱚᱠᱚ ᱯᱟᱹᱛᱭᱟᱹᱣ ᱞᱮᱱ᱾ ᱱᱚᱣᱟᱭ ᱠᱚᱭ ᱞᱮᱫᱟ ᱭᱳᱦᱟᱱᱱᱟ 17, ᱦᱮᱸ, 17 ᱦᱟᱹᱴᱤᱧ ᱨᱮᱵᱚᱱ ᱧᱮᱞ ᱞᱮᱠᱷᱟᱱ, ᱚᱸᱰᱮ ᱫᱚ ᱟᱭᱢᱟ ᱡᱤᱞᱤᱧ ᱮ ᱠᱚᱭ ᱠᱮᱫᱟ ᱡᱤᱥᱩ ᱢᱟᱹᱥᱤ ᱟᱡᱨᱮᱱ ᱪᱮᱞᱟ ᱠᱚ ᱞᱟᱹᱜᱤᱫ ᱛᱮ, ᱡᱮᱢᱚᱱ ᱩᱱᱠᱩ ᱫᱚ ᱟᱞᱚ ᱠᱚ ᱟᱫᱚᱜ, ᱡᱮᱢᱚᱱ ᱩᱱᱠᱩ ᱫᱚ ᱟᱞᱚ ᱠᱚ ᱱᱤᱡᱮᱨᱚᱜ, ᱵᱤᱪᱠᱚᱢ ᱠᱚ ᱫᱟᱲᱮ ᱦᱚᱪᱚ, ᱚᱱᱟ ᱞᱟᱹᱜᱤᱫ ᱮ ᱠᱚᱭ ᱞᱮᱫᱟᱭ᱾ ᱟᱨ ᱵᱟᱝᱠᱷᱟᱱ ᱫᱚ ᱦᱩᱭ ᱠᱚᱜᱼᱟ ᱡᱮ ᱱᱩᱠᱩ ᱫᱚ ᱱᱚᱣᱟ ᱫᱷᱟᱹᱨᱛᱤ ᱨᱮᱭᱟᱜ ᱵᱷᱤᱲ ᱵᱷᱟᱲ ᱨᱮ ᱠᱚ ᱟᱫ ᱫᱟᱲᱮᱭᱟᱜᱼᱟ᱾ ᱮᱱᱛᱮ ᱩᱱᱠᱩ ᱫᱚ ᱞᱮᱠᱷᱟ ᱥᱤᱫ ᱢᱮᱱᱟᱜ ᱠᱚᱣᱟ, ᱛᱷᱚᱲᱟ ᱜᱟᱱ ᱜᱮᱭᱟ ᱠᱚ, ᱟᱨ ᱩᱱᱠᱩᱣᱟᱜ ᱫᱚ ᱪᱮᱫ ᱟᱸᱡᱚᱢᱚᱜᱼᱟ? ᱦᱮᱸ, ᱩᱱᱠᱩ ᱫᱚᱠᱚ ᱪᱟᱵᱟᱜᱼᱟ ᱟᱡ ᱛᱟᱭᱱᱚᱢ ᱫᱚ᱾ ᱚᱱᱟ ᱦᱩᱭ ᱫᱟᱲᱮ ᱠᱚᱜᱼᱟ᱾ ᱢᱮᱱᱠᱷᱟᱱ ᱡᱤᱥᱩ ᱢᱟᱹᱥᱤ ᱠᱚᱭ ᱠᱮᱫᱟᱭ, "ᱵᱟᱵᱟ, ᱱᱩᱠᱩᱢ ᱮᱢ ᱠᱟᱣᱫᱤᱧ, ᱡᱮᱢᱚᱱ ᱱᱩᱠᱩ ᱫᱚ ᱟᱞᱚ ᱠᱚ ᱟᱫᱚᱜᱚᱜ, ᱱᱩᱠᱩ ᱫᱚ, ᱦᱮᱸ, ᱪᱮᱫ ᱞᱮᱠᱟᱢ ᱮᱢ ᱠᱟᱣᱫᱤᱧᱟ, ᱚᱱᱠᱟ ᱜᱮ ᱵᱟᱲᱮ ᱠᱚ ᱛᱟᱦᱮᱱ", ᱦᱮᱸ, ᱢᱮᱱ ᱠᱟᱛᱮ, ᱟᱨ ᱤᱱᱟᱹᱛᱮ ᱩᱱᱠᱩ ᱥᱟᱶᱛᱮ ᱤᱱᱟᱹ ᱛᱟᱭᱱᱚᱢ ᱛᱤᱱᱟᱹᱜ ᱠᱚ ᱦᱤᱡᱩᱜ ᱯᱟᱹᱛᱭᱟᱹᱣ ᱨᱮ, ᱩᱱᱠᱩ ᱠᱚᱦᱚᱸ ᱡᱮᱢᱚᱱ, ᱦᱮᱸ, ᱠᱚ ᱛᱟᱦᱮᱱ, ᱚᱱᱟᱭ ᱠᱚᱭ ᱞᱮᱫᱟ᱾ ᱟᱨ ᱵᱚᱱ ᱧᱮᱞᱟ, ᱩᱱᱠᱩ ᱛᱷᱚᱲᱟ ᱜᱟᱱ ᱡᱤᱥᱩ ᱨᱮᱱ ᱪᱮᱞᱟ, ᱛᱷᱚᱲᱟ ᱜᱟᱱ ᱩᱱᱠᱩ ᱯᱟᱹᱛᱭᱟᱹᱣ ᱦᱚᱲ ᱦᱚᱛᱮᱛᱮ ᱱᱚᱣᱟ ᱫᱷᱟᱹᱨᱛᱤ ᱫᱚ, ᱦᱮᱸ, ᱫᱟᱞᱢᱟᱞᱟᱣ ᱮᱱᱟ᱾ ᱜᱚᱴᱟ ᱫᱷᱟᱹᱨᱛᱤ ᱛᱮᱦᱮᱧ ᱫᱟᱞᱢᱟᱞᱟᱣ ᱮᱱᱟ, ᱠᱷᱨᱤᱥᱪᱟᱱᱤᱴᱤ ᱛᱮ ᱯᱮᱨᱮᱡ ᱮᱱᱟ᱾ ᱟᱫᱚ ᱚᱱᱟ ᱞᱮᱠᱟᱭ ᱠᱚᱭ ᱞᱮᱫᱟ ᱵᱚᱱ ᱧᱮᱞ ᱮᱫᱟ᱾ ᱟᱨ ᱛᱮᱦᱮᱧ ᱚᱱᱟ ᱢᱟᱨᱟᱝ ᱠᱟᱹᱢᱤ ᱩᱱᱠᱩ ᱪᱮᱞᱟ ᱠᱚ ᱦᱚᱛᱮᱛᱮ ᱦᱩᱭᱱᱟ᱾ ᱛᱮᱦᱮᱧ ᱚᱱᱠᱟ ᱜᱮ ᱟᱵᱚ ᱦᱚᱸ ᱛᱷᱚᱲᱟ ᱜᱮᱭᱟ ᱵᱚᱱ ᱞᱮᱠᱷᱟ ᱨᱮ, ᱱᱮᱯᱟᱞ ᱨᱮ ᱢᱟᱨᱡᱤᱱᱟᱞᱟᱭᱤᱡᱽ ᱠᱟᱱᱟᱞᱮ, ᱛᱷᱚᱲᱟ ᱜᱮᱭᱟᱞᱮ, ᱮᱠᱫᱚᱢ ᱛᱟᱭᱱᱚᱢ ᱜᱮᱭᱟᱞᱮ, ᱢᱮᱱᱠᱷᱟᱱ ᱛᱮᱦᱮᱧ ᱤᱥᱥᱚᱨ ᱫᱚ ᱟᱵᱚ ᱥᱟᱱᱛᱟᱞ ᱠᱚ ᱯᱚᱠᱥ ᱨᱮ ᱥᱮ, ᱦᱮᱸ, ᱟᱵᱚ ᱠᱚ ᱞᱟᱹᱜᱤᱫ ᱛᱮ ᱩᱱᱤ ᱛᱤᱸᱜᱩᱜᱼᱟᱭ ᱟᱨᱮ ᱠᱟᱹᱢᱤᱭᱟᱭ᱾ ᱚᱠᱚᱭ ᱵᱟᱝ ᱚᱠᱚᱭ ᱦᱚᱛᱮᱛᱮ ᱠᱟᱹᱢᱤ ᱦᱚᱪᱚᱭᱟᱭ, ᱱᱚᱣᱟ ᱯᱟᱹᱛᱭᱟᱹᱣ ᱢᱮᱱᱟᱜ ᱛᱟᱵᱚᱱᱟ᱾ ᱤᱥᱥᱚᱨ ᱫᱚᱭ ᱦᱚᱦᱚ ᱵᱚᱱᱟᱭ ᱟᱨ ᱩᱱᱠᱩ ᱠᱚᱜᱮᱭ ᱥᱟᱵ ᱠᱚᱣᱟᱭ, ᱚᱠᱚᱭ ᱫᱚ ᱛᱮᱦᱮᱧ ᱵᱟᱠᱚ ᱢᱚᱱᱮᱭᱮᱵᱚᱱ ᱠᱟᱱ᱾ ᱪᱮᱫ ᱞᱮᱠᱟ ᱩᱱᱤ ᱠᱟᱬᱟ ᱦᱚᱲ ᱠᱚ ᱛᱷᱤᱨᱩᱜ, ᱪᱮᱫ ᱠᱚ ᱢᱮᱱᱟ, ᱛᱷᱤᱨᱩᱜ ᱠᱚ ᱢᱮᱛᱟᱫᱮ ᱛᱟᱦᱮᱸ ᱠᱟᱱ, ᱩᱱᱠᱩ ᱜᱮᱠᱚ ᱢᱮᱛᱟᱭ ᱠᱟᱱᱟ, "ᱛᱷᱤᱨᱩᱜ ᱢᱮ, ᱠᱷᱟᱹᱛᱤᱨᱚᱜ ᱢᱮ, ᱟᱨ ᱫᱮᱞᱟᱭ ᱦᱚᱦᱚᱣᱟᱢ ᱠᱟᱱᱟ", ᱟᱨ ᱠᱚ ᱜᱚᱲᱚ ᱟᱫᱮᱭᱟ᱾ ᱛᱮᱦᱮᱧ ᱤᱥᱥᱚᱨ ᱫᱚ ᱟᱵᱚ ᱠᱚ, ᱦᱮᱸ, ᱞᱟᱹᱜᱤᱫ ᱛᱮ ᱛᱤᱸᱜᱩᱜᱼᱟᱭ, ᱨᱚᱲᱟᱭ, ᱟᱨ ᱦᱚᱲᱮ ᱥᱟᱵ ᱠᱚᱣᱟᱭ᱾ ᱱᱚᱣᱟ ᱯᱟᱹᱛᱭᱟᱹᱣ ᱢᱮᱱᱟᱜᱼᱟ᱾ ᱫᱮᱞᱟ, ᱟᱫᱚ ᱟᱵᱚᱣᱟᱜ ᱚᱱᱟ ᱤᱭᱟᱹᱛᱮ ᱟᱵᱚᱣᱟᱜ ᱠᱚᱭ ᱡᱚᱝ ᱫᱚ ᱟᱞᱚ ᱠᱟᱹᱴᱤᱡᱚᱜ, ᱟᱞᱚ ᱱᱤᱡᱚᱨᱚᱜ, ᱡᱮᱢᱚᱱ ᱟᱞᱚ ᱵᱚᱱ ᱫᱟᱵᱟᱣ ᱦᱚᱪᱚ, ᱟᱞᱚ ᱵᱚᱱ, ᱦᱮᱸ, ᱛᱟᱭᱱᱚᱢᱚᱜ, ᱵᱤᱪᱠᱚᱢ ᱟᱵᱚ ᱫᱚ ᱵᱚᱱ ᱞᱟᱦᱟᱜ᱾ ᱟᱵᱚ ᱟᱲᱟᱝ ᱫᱚ, ᱠᱚᱭ ᱡᱚᱝ ᱨᱮᱭᱟᱜ ᱟᱲᱟᱝ ᱫᱚ, ᱱᱮᱦᱚᱨ ᱫᱚ ᱟᱵᱚ ᱫᱚ ᱤᱥᱥᱚᱨ ᱴᱷᱮᱱ, ᱚᱠᱚᱭ ᱫᱚ ᱨᱟᱯᱟᱡᱽ ᱠᱚᱨᱮᱱ ᱨᱟᱡᱽ ᱠᱟᱱᱮ, ᱩᱱᱤ ᱴᱷᱮᱱ ᱵᱚᱱ ᱟᱫᱮᱨ ᱫᱟᱲᱮᱭᱟᱜ, ᱥᱮᱴᱮᱨ ᱫᱟᱲᱮᱭᱟᱜ᱾ ᱚᱱᱟ ᱞᱚᱠᱥ ᱠᱟᱱ ᱛᱟᱵᱚᱱᱟ, ᱚᱱᱟ ᱟᱵᱚᱣᱟᱜ ᱩᱫᱽᱫᱮᱥ ᱠᱟᱱ ᱛᱟᱵᱚᱱᱟ᱾ ᱚᱱᱟ ᱞᱟᱹᱜᱤᱫ ᱛᱮ ᱟᱵᱚ ᱫᱚ ᱡᱟᱣᱜᱮ ᱠᱚᱭ ᱡᱚᱝ ᱨᱮᱵᱚᱱ ᱞᱟᱦᱟᱜ ᱡᱟᱹᱨᱩᱲ ᱠᱟᱱ ᱛᱟᱵᱚᱱᱟ᱾ ᱤᱥᱥᱚᱨ ᱜᱮ ᱟᱭᱟᱜ ᱠᱟᱛᱷᱟ ᱥᱮᱫ ᱛᱮ ᱜᱚᱲᱚ ᱟᱨ ᱵᱷᱚᱨ ᱵᱚᱱ ᱢᱟ᱾ ᱟᱢᱤᱱ᱾ ᱟᱢᱮᱱ᱾ ᱟᱭᱢᱟ ᱥᱟᱨᱦᱟᱣ, ᱱᱚᱣᱟ ᱥᱚᱱᱚᱥᱛ ᱥᱛᱚᱨ ᱨᱮ ᱠᱷᱚᱡ ᱱᱚᱣᱟ ᱢᱤᱫ ᱵᱟᱨ ᱠᱟᱛᱷᱟ ᱥᱮ ᱟᱥᱚᱞ ᱡᱚᱥ ᱠᱟᱛᱷᱟ ᱞᱟᱹᱭ ᱦᱟᱹᱴᱤᱧ ᱧᱩᱛᱩᱢ ᱛᱮ, ᱢᱟᱱᱚᱛᱟᱱ ᱨᱮᱵᱷᱟᱨᱮᱱᱰ ᱯᱟᱛᱨᱟᱥ ᱢᱟᱨᱟᱱᱰᱤ, ᱱᱮᱯᱟᱞ ᱠᱷᱚᱱ᱾ ᱟᱹᱰᱤ ᱛᱷᱚᱲᱟ ᱠᱟᱛᱷᱟ ᱛᱮ ᱥᱮ ᱟᱹᱰᱤ ᱛᱷᱚᱲᱟ ᱥᱚᱢᱚᱭ ᱨᱮ ᱟᱹᱰᱤ ᱡᱚᱥ ᱠᱟᱛᱷᱟ ᱫᱚ ᱞᱟᱹᱭ ᱦᱟᱹᱴᱤᱧ ᱫᱟᱲᱮᱭᱟᱜᱼᱟ᱾ ᱚᱱᱟᱛᱮ ᱟᱭᱢᱟ ᱥᱟᱨᱦᱟᱣ᱾ ᱱᱤᱭᱟᱹ ᱚᱠᱛᱮ ᱨᱮ ᱤᱧ ᱱᱮᱦᱚᱨᱤᱧ ᱫᱚᱦᱚᱭᱟ, ᱱᱚᱣᱟ ᱚᱠᱟᱴᱟᱜ ᱥᱚᱱᱚᱛ ᱥᱟᱥᱛᱨᱚ ᱠᱷᱚᱱ ᱛᱮᱦᱮᱧ ᱠᱟᱛᱷᱟ ᱵᱚᱱ ᱟᱸᱡᱚᱢ ᱠᱮᱫ, ᱚᱱᱟ ᱧᱩᱛᱩᱢ ᱛᱮ ᱟᱨ ᱢᱟᱱᱚᱛᱟᱱ ᱨᱮᱵᱷᱟᱨᱮᱱᱰ ᱚᱠᱟᱴᱟᱜ ᱩᱱᱤᱭ ᱞᱟᱹᱭ ᱦᱟᱹᱴᱤᱧᱟᱫ ᱵᱚᱱᱟ, ᱩᱱᱤ ᱦᱚᱸ ᱯᱨᱚᱵᱷᱩ ᱛᱤᱨᱮᱵᱚᱱ ᱡᱤᱢᱟᱹᱭᱮᱭᱟ᱾ ᱟᱨ ᱡᱮᱢᱚᱱ ᱟᱨᱦᱚᱸ ᱛᱟᱭᱚᱢ ᱫᱟᱨᱟᱢ ᱱᱚᱝᱠᱟ ᱟᱨᱦᱚᱸ ᱢᱚᱡᱽ ᱢᱚᱡᱽ ᱠᱟᱛᱷᱟ ᱠᱚ ᱛᱮ ᱟᱵᱚ ᱤᱥᱠᱩᱨ ᱵᱚᱱ, ᱚᱱᱟ ᱠᱚ ᱞᱟᱹᱜᱤᱫ ᱦᱚᱸ ᱯᱨᱚᱵᱷᱩ ᱟᱨᱦᱚᱸᱭ ᱟᱹᱭᱩᱨᱤ᱾ ᱚᱱᱟᱛᱮ ᱱᱮᱦᱚᱨᱤᱧ ᱫᱚᱦᱚᱭᱮᱫᱟ, ᱢᱟᱱᱚᱛᱟᱱ ᱨᱮᱵᱷᱟᱨᱮᱱᱰ ᱯᱩᱞᱚᱠ ᱥᱚᱨᱮᱱ ᱵᱟᱝᱞᱟᱫᱮᱥ ᱠᱷᱚᱱ, ᱡᱮᱢᱚᱱ ᱱᱚᱣᱟ ᱧᱩᱛᱩᱢ ᱛᱮ ᱠᱚᱭ ᱡᱚᱝ᱾ ᱟᱪᱪᱷᱟ, ᱡᱚᱛᱚ ᱠᱚ ᱡᱚᱦᱟᱨ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮ ᱤᱥᱥᱚᱨ ᱵᱟᱵᱟ, ᱟᱹᱰᱤ ᱟᱭᱢᱟ ᱞᱮ ᱜᱩᱱ ᱢᱟᱱᱟᱣ ᱡᱚᱦᱟᱨᱟᱢ ᱠᱟᱱᱟ ᱤᱥᱥᱚᱨ ᱵᱟᱵᱟ᱾ ᱮᱱᱛᱮ ᱛᱮᱦᱮᱧ ᱱᱚᱣᱟ ᱫᱤᱱ ᱨᱮ ᱵᱟᱝᱞᱟ ᱫᱤᱥᱚᱢ, ᱵᱷᱟᱨᱚᱛ ᱟᱨ ᱱᱮᱯᱟᱞ ᱨᱮ ᱤᱥᱥᱚᱨ ᱵᱟᱵᱟ, ᱥᱟᱱᱛᱟᱲ ᱦᱚᱲ ᱦᱚᱯᱚᱱ ᱠᱚ ᱞᱟᱹᱜᱤᱫ ᱱᱚᱣᱟ ᱢᱤᱫᱴᱮᱱ ᱢᱚᱡᱽ ᱠᱚᱭ ᱡᱚᱝ ᱨᱮᱭᱟᱜ ᱟᱹᱛ ᱮᱢ ᱮᱢᱟᱣ ᱟᱠᱟᱫ ᱞᱮᱭᱟ᱾ ᱚᱱᱟ ᱧᱩᱛᱩᱢ ᱛᱮ ᱟᱭᱢᱟ ᱟᱭᱢᱟ ᱞᱮ ᱡᱚᱦᱟᱨᱟᱢ ᱠᱟᱱᱟ ᱤᱥᱥᱚᱨ ᱵᱟᱵᱟ᱾ ᱵᱤᱥᱮᱥ ᱠᱟᱭᱛᱮ ᱞᱮ ᱡᱚᱦᱟᱨᱟᱢ ᱠᱟᱱᱟ ᱛᱮᱦᱮᱧ ᱱᱮᱯᱟᱞ ᱠᱷᱚᱡ ᱟᱢᱨᱮᱱ ᱢᱤᱫ ᱜᱤᱫᱽᱨᱟᱹ ᱦᱚᱛᱮ ᱛᱮ, ᱟᱢᱟᱜ ᱥᱚᱥᱛᱚᱨ ᱠᱷᱚᱡ ᱟᱹᱰᱤ ᱫᱟᱢᱟᱱᱟᱜ ᱠᱟᱛᱷᱟ ᱤᱥᱥᱚᱨ ᱵᱟᱵᱟ ᱟᱢ ᱫᱚᱢ ᱟᱸᱡᱚᱢ ᱛᱤᱭᱳᱜ ᱦᱚᱪᱚ ᱟᱠᱟᱫ ᱞᱮᱭᱟ᱾ ᱦᱮᱸ ᱤᱥᱥᱚᱨ ᱵᱟᱵᱟ, ᱟᱢ ᱦᱚᱸ ᱜᱚᱲᱚ ᱟᱨ ᱵᱷᱚᱞ ᱟᱞᱮ ᱢᱮ᱾ ᱟᱞᱮ ᱡᱮᱢᱚᱱ ᱩᱱᱠᱩ ᱥᱟᱱᱛᱟᱲ ᱦᱚᱲ ᱦᱚᱯᱚᱱ ᱠᱚ ᱞᱟᱹᱜᱤᱫ ᱚᱱᱠᱟ ᱟᱠᱷᱟᱣᱱᱟ ᱢᱚᱱ ᱛᱟᱦᱮᱱ ᱛᱟᱞᱮ ᱤᱥᱥᱚᱨ ᱵᱟᱵᱟ᱾ ᱩᱱᱤ ᱠᱟᱬᱟ ᱦᱚᱲ ᱪᱮᱫ ᱞᱮᱠᱟ ᱟᱭᱟᱜ ᱠᱷᱚᱡᱚᱜ ᱛᱟᱦᱮᱸ ᱠᱟᱱ ᱛᱟᱭᱟ, ᱟᱞᱮ ᱦᱚᱸ ᱡᱮᱢᱚᱱ ᱟᱞᱮ ᱥᱟᱱᱛᱟᱲ ᱦᱚᱲ ᱦᱚᱯᱚᱱ ᱠᱚ ᱞᱮᱠᱟ ᱠᱷᱚᱡᱚᱜ ᱛᱟᱦᱮᱱ ᱛᱟᱞᱮ᱾ ᱥᱤᱥᱴᱟᱨ ᱨᱟᱱᱤ ᱤᱥᱥᱚᱨ ᱵᱟᱵᱟ ᱪᱮᱫ ᱞᱮᱠᱟ ᱩᱱᱤ ᱫᱚ ᱟᱭᱟᱜ ᱡᱟᱭᱜᱟ ᱨᱮ ᱛᱟᱦᱮᱸ ᱠᱟᱛᱮᱱ ᱟᱡᱨᱮᱱ ᱦᱚᱲ ᱠᱚ ᱞᱟᱹᱜᱤᱫ ᱜᱩᱡᱩᱜ ᱫᱷᱟᱹᱨᱤᱡ ᱮ ᱠᱩᱨᱩᱢᱩᱴᱩ ᱠᱮᱫᱟ᱾ ᱟᱞᱮ ᱦᱚᱸ ᱡᱮᱢᱚᱱ ᱤᱥᱚᱨ ᱵᱟᱵᱟ, ᱟᱞᱮ ᱥᱟᱱᱛᱟᱞ ᱦᱚᱲ ᱦᱚᱯᱚᱱ ᱠᱚ ᱞᱟᱹᱜᱤᱫ ᱱᱚᱝᱠᱟ ᱞᱮ ᱠᱩᱨᱩᱢᱩᱴᱩ ᱫᱟᱲᱮᱭᱟᱜ, ᱡᱮᱢᱚᱱ ᱢᱤᱫ ᱥᱚᱢᱚᱭ ᱡᱚᱛᱚ ᱥᱟᱱᱛᱟᱞ ᱦᱚᱲ ᱦᱚᱯᱚᱱ ᱤᱥᱚᱨ ᱵᱟᱵᱟ ᱟᱢᱟᱜ ᱰᱟᱦᱟᱨ ᱨᱮᱞᱮ ᱟᱹᱜᱩ ᱫᱟᱲᱮᱭᱟᱠᱚ᱾ ᱟᱢᱟᱜ ᱜᱮ ᱥᱟᱨᱦᱟᱣ ᱦᱩᱭ ᱠᱚᱜ ᱛᱟᱢᱟ ᱤᱥᱚᱨ ᱵᱟᱵᱟ᱾ ᱤᱥᱚᱨ ᱵᱟᱵᱟ, ᱟᱢᱨᱮᱱ ᱩᱱᱤ ᱜᱤᱫᱽᱨᱟᱹ ᱛᱟᱢ ᱜᱚᱲᱚ ᱟᱨ ᱵᱷᱚᱨᱟᱭ ᱢᱮ, ᱱᱮᱯᱟᱞ ᱨᱮ ᱚᱠᱟᱨᱮ, ᱚᱠᱟ ᱡᱟᱭᱜᱟ ᱨᱮ ᱥᱟᱱᱛᱟᱞ ᱦᱚᱲ ᱦᱚᱯᱚᱱ ᱠᱚ ᱞᱟᱹᱜᱤᱫ ᱮ ᱠᱟᱹᱢᱤᱭᱮᱫ ᱠᱟᱱ, ᱡᱮᱢᱚᱱ ᱚᱸᱰᱮ ᱟᱨᱦᱚᱸ ᱟᱨᱦᱚᱸ ᱡᱮᱢᱚᱱ ᱥᱟᱱᱛᱟᱞ ᱦᱚᱲ ᱦᱚᱯᱚᱱ ᱠᱚ ᱞᱟᱹᱜᱤᱫ ᱢᱚᱡᱽ ᱮ ᱠᱟᱹᱢᱤ ᱤᱫᱤ ᱫᱟᱲᱮᱭᱟᱜ, ᱚᱱᱟ ᱧᱩᱛᱩᱢ ᱛᱮ ᱟᱢ ᱞᱮ ᱡᱚᱦᱟᱨᱟᱢ ᱤᱥᱚᱨ ᱵᱟᱵᱟ᱾ ᱟᱸᱡᱚᱢ ᱟᱠᱟᱫᱟᱞᱮ ᱱᱮᱯᱟᱞ ᱨᱮ ᱤᱥᱚᱨ ᱵᱟᱵᱟ, ᱟᱢ ᱫᱚ ᱥᱟᱱᱛᱟᱞ ᱦᱚᱲ ᱦᱚᱯᱚᱱ ᱠᱷᱚᱱ ᱟᱢᱨᱮᱱ ᱜᱤᱫᱽᱨᱟᱹ ᱠᱚᱢ ᱵᱟᱪᱷᱟᱣ ᱟᱠᱟᱫ ᱠᱚᱣᱟ, ᱫᱤᱥᱚᱢ ᱨᱮᱭᱟᱜ ᱢᱤᱢᱤᱫ ᱠᱟᱹᱢᱤ ᱠᱚ ᱪᱟᱞᱟᱣ ᱵᱟᱱᱟᱣ ᱨᱮ ᱤᱥᱚᱨ ᱵᱟᱵᱟ, ᱟᱢᱜᱮ ᱩᱱᱠᱩ ᱦᱚᱛᱮ ᱛᱮ ᱤᱥᱚᱨ ᱵᱟᱵᱟ, ᱥᱟᱱᱛᱟᱞ ᱦᱚᱲ ᱦᱚᱯᱚᱱ ᱠᱚᱨᱮ ᱟᱢᱜᱮ ᱠᱟᱹᱢᱤ ᱤᱫᱤᱭ ᱢᱮ, ᱟᱨ ᱚᱱᱠᱟᱛᱮ ᱡᱮᱢᱚᱱ ᱫᱷᱚᱨᱚᱢ ᱥᱮᱫ ᱞᱮ ᱞᱟᱦᱟ ᱤᱫᱤ ᱫᱟᱲᱮᱭᱟᱜ᱾ ᱤᱥᱚᱨ ᱵᱟᱵᱟ, ᱟᱹᱰᱤ ᱟᱭᱢᱟ ᱞᱮ ᱥᱟᱨᱦᱟᱣᱮᱫ ᱢᱮ ᱠᱟᱱᱟ᱾ ᱤᱱᱰᱤᱭᱟ ᱨᱮ ᱤᱥᱚᱨ ᱵᱟᱵᱟ ᱨᱟᱥᱴᱨᱚᱯᱚᱛᱤ ᱟᱢ ᱫᱚ ᱥᱟᱱᱛᱟᱞ ᱦᱚᱲ ᱦᱚᱯᱚᱱ ᱠᱷᱚᱱ ᱮᱢ ᱵᱟᱪᱷᱟᱣ ᱟᱠᱟᱫᱮᱭᱟ ᱤᱥᱚᱨ ᱵᱟᱵᱟ, ᱟᱢᱟᱜ ᱛᱤ ᱨᱮᱜᱮ ᱞᱮ ᱡᱤᱢᱟᱹᱭᱮᱫᱮ ᱠᱟᱱᱟ ᱤᱥᱚᱨ ᱵᱟᱵᱟ, ᱩᱱᱤ ᱤᱥᱴᱟᱨ ᱨᱟᱱᱤ ᱞᱮᱠᱟ ᱟᱢᱜᱮ ᱤᱥᱚᱨ ᱵᱟᱵᱟ ᱩᱱᱤ ᱵᱮᱵᱚᱦᱟᱨᱮ ᱢᱮ᱾ ᱩᱱᱤ ᱦᱚᱛᱮᱛᱮ ᱥᱟᱱᱛᱟᱞ ᱦᱚᱲ ᱦᱚᱯᱚᱱ ᱠᱚ ᱡᱮᱢᱚᱱ ᱢᱤᱫ ᱥᱚᱢᱚᱭ ᱟᱢ ᱴᱷᱮᱡ ᱠᱚ ᱦᱮᱡ ᱫᱟᱲᱮᱭᱟᱜ, ᱚᱱᱟ ᱨᱮᱭᱟᱜ ᱠᱩᱨᱩᱢᱩᱴᱩ ᱤᱥᱚᱨ ᱵᱟᱵᱟ ᱟᱢᱜᱮ ᱜᱚᱲᱚ ᱟᱨ ᱵᱷᱚᱨ ᱟᱞᱮ ᱢᱮ᱾ ᱟᱞᱮ ᱛᱤᱱᱟᱹᱜ ᱦᱚᱲ ᱛᱮᱦᱮᱧ ᱱᱚᱣᱟ ᱠᱚᱭᱡᱚᱝ ᱨᱮᱞᱮ ᱡᱟᱣᱨᱟ ᱟᱠᱟᱱ, ᱟᱞᱮ ᱢᱤᱢᱤᱫ ᱦᱚᱲ ᱟᱞᱮᱭᱟᱜ ᱢᱤᱢᱤᱫ ᱡᱟᱭᱜᱟ ᱨᱮ ᱤᱥᱚᱨ ᱵᱟᱵᱟ ᱟᱢᱜᱮ ᱱᱟᱢᱩᱱᱟ ᱦᱩᱭ ᱦᱚᱪᱚ ᱞᱮᱢ᱾ ᱟᱨ ᱚᱱᱠᱟ ᱞᱮᱠᱟᱛᱮ ᱡᱮᱢᱚᱱ ᱟᱞᱮ ᱥᱟᱱᱛᱟᱞ ᱦᱚᱲ ᱦᱚᱯᱚᱱ ᱠᱚ ᱟᱢᱟᱜ ᱰᱟᱦᱟᱨ ᱨᱮᱞᱮ ᱟᱹᱜᱩ ᱫᱟᱲᱮᱣᱟᱠᱚ, ᱚᱱᱠᱟ ᱟᱢᱨᱮᱱ ᱥᱚᱱᱚᱛ ᱡᱤᱣ ᱛᱮ ᱜᱚᱲᱚ ᱟᱨ ᱵᱷᱚᱨ ᱟᱞᱮ ᱢᱮ᱾ ᱟᱢᱟᱜ ᱛᱤ ᱨᱮᱜᱮ ᱞᱮ ᱡᱤᱢᱟᱹᱭᱮᱱᱟ᱾ ᱛᱟᱭᱚᱢ ᱫᱟᱨᱟᱢ ᱦᱚᱸ ᱡᱮᱢᱚᱱ ᱱᱚᱝᱠᱟ ᱜᱮ ᱥᱟᱱᱛᱟᱞ ᱦᱚᱲ ᱦᱚᱯᱚᱱ ᱠᱚ ᱞᱟᱹᱜᱤᱫ ᱞᱮ ᱠᱚᱭᱡᱚᱝ ᱞᱟᱹᱜᱤᱫ ᱞᱮ ᱡᱟᱣᱨᱟ ᱫᱟᱲᱮᱭᱟᱜ, ᱟᱨ ᱚᱱᱠᱟ ᱥᱟᱱᱛᱟᱞ ᱦᱚᱲ ᱦᱚᱯᱚᱱ ᱠᱚ ᱞᱟᱹᱜᱤᱫ ᱟᱞᱮ ᱟᱠᱷᱟᱣᱱᱟ ᱦᱩᱭᱩᱜ ᱢᱟ᱾ ᱠᱚᱭ ᱠᱮᱫ ᱫᱚᱞᱮ ᱟᱞᱮ ᱨᱮᱱ ᱵᱟᱵᱟᱧᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱦᱟᱞᱮᱞᱩᱭᱟ᱾ ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱜ ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮ ᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ ᱦᱳᱯ ᱯᱷᱚᱨ ᱥᱟᱱᱛᱟᱞ 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱭᱢᱟ ᱥᱟᱨᱦᱟᱣ, ᱢᱟᱱᱚᱛᱟᱱ ᱵᱚᱭᱦᱟ ᱨᱳᱦᱤᱛ, ᱤᱱᱰᱤᱭᱟ ᱠᱷᱚᱱ ᱟᱹᱰᱤ ᱢᱚᱡᱽ 4MS ᱵᱤᱥᱚᱭ ᱛᱮ ᱞᱟᱹᱭ ᱦᱟᱹᱴᱤᱧ ᱠᱟᱜ ᱵᱚᱱᱟ᱾ ᱥᱟᱹᱨᱤᱜᱮ ᱱᱤᱭᱟᱹ ᱚᱠᱛᱮ ᱨᱮ ᱱᱤᱛᱚᱜ ᱫᱚ ᱚᱠᱟᱴᱟᱜ ᱵᱚᱱ ᱢᱮᱱᱮᱫ ᱠᱟᱱ ᱢᱟᱹᱦᱱᱟᱹ ᱨᱮᱭᱟᱜ ᱯᱟᱹᱦᱤᱞ ᱥᱩᱠᱞᱚᱵᱟᱨ, ᱚᱠᱟᱴᱟᱜ ᱠᱚᱭᱡᱚᱝ ᱫᱤᱱ ᱠᱟᱱ ᱛᱟᱵᱚᱱᱟ᱾ ᱟᱨ ᱱᱚᱣᱟ ᱫᱤᱱ ᱨᱮ ᱚᱠᱟ ᱠᱚ ᱠᱚᱭᱡᱚᱝ ᱵᱤᱥᱚᱭ ᱤᱥᱚᱨ ᱥᱟᱢᱟᱝ ᱨᱮᱵᱚᱱ ᱫᱚᱦᱚ ᱟᱠᱟᱫ, ᱚᱱᱟ ᱠᱚ ᱵᱤᱥᱚᱭ ᱛᱮ ᱫᱮᱞᱟ ᱵᱚᱱ ᱟᱵᱚ ᱦᱚᱸ ᱟᱵᱚᱣᱟᱜ ᱢᱚᱱ ᱟᱛᱢᱟ ᱵᱚᱱ ᱥᱟᱯᱲᱟᱣ ᱛᱟᱵᱚᱱᱟ ᱟᱨ ᱯᱨᱚᱵᱷᱩ ᱴᱷᱮᱱ ᱵᱚᱱ ᱡᱤᱢᱟᱹᱜ ᱡᱮᱢᱚᱱ, ᱟᱨ ᱩᱱᱤ ᱨᱮᱱ ᱥᱚᱱᱚᱛ ᱡᱤᱣᱤ ᱦᱚᱛᱮᱛᱮ ᱟᱹᱭᱩᱨᱟᱭ ᱛᱮ ᱛᱤᱦᱤᱧ ᱯᱮᱱᱮ ᱫᱤᱥᱚᱢ ᱨᱮᱱ ᱥᱟᱱᱟᱢ ᱠᱚ ᱢᱤᱫ ᱢᱚᱱ ᱛᱮ ᱠᱚᱭᱡᱚᱝ ᱨᱮ ᱟᱹᱛ ᱮ ᱮᱢ ᱠᱟᱜ ᱵᱚᱱᱟ᱾ ᱟᱨ ᱱᱤᱭᱟᱹ ᱚᱠᱛᱮ ᱨᱮ ᱱᱚᱣᱟ ᱠᱚᱭᱡᱚᱝ ᱵᱤᱥᱚᱭ ᱟᱹᱭᱩᱨ ᱞᱟᱹᱜᱤᱫ ᱢᱟᱱᱚᱛᱟᱱ ᱵᱚᱭᱦᱟᱧ ᱱᱮᱦᱚᱨᱟᱭ ᱠᱟᱱᱟ ᱵᱟᱝᱞᱟᱫᱮᱥ ᱠᱷᱚᱱ, ᱮᱞᱳᱥᱤᱥ ᱦᱟᱸᱥᱫᱟ, ᱡᱮᱢᱚᱱ ᱱᱚᱣᱟ ᱠᱚ ᱠᱚᱭᱡᱚᱝ ᱵᱤᱥᱚᱭ ᱟᱹᱭᱩᱨ ᱟᱨ ᱡᱮᱢᱚᱱ ᱥᱟᱱᱟᱢ ᱠᱚ ᱢᱤᱫ ᱢᱚᱱ ᱛᱮᱵᱚᱱ ᱠᱚᱭᱡᱚᱝ ᱫᱟᱲᱮᱭᱟᱜᱼᱟ᱾ ᱟᱭᱢᱟ ᱥᱟᱨᱦᱟᱣ᱾ ᱤᱥᱚᱨ ᱵᱟᱹᱲᱛᱤ ᱜᱩᱱᱢᱟᱱ ᱡᱚᱦᱟᱨ ᱟᱨ ᱥᱟᱨᱦᱟᱣ ᱵᱚᱱ ᱮᱢᱟᱭᱟ᱾ ᱮᱱᱛᱮ ᱢᱚᱡᱽ ᱢᱤᱫᱴᱮᱱ ᱱᱚᱣᱟ ᱡᱩᱢ ᱦᱚᱛᱮᱛᱮ ᱟᱵᱚ ᱯᱮᱱᱮ ᱫᱤᱥᱚᱢ ᱨᱮᱱ ᱦᱚᱲ ᱠᱚ ᱵᱚᱱ ᱦᱮᱞᱢᱮᱞᱚᱜ ᱠᱟᱱᱟ ᱟᱨ ᱟᱵᱚᱣᱟᱜ ᱥᱚᱢᱚᱥᱥᱟ ᱠᱚ ᱪᱮᱛᱟᱱ ᱨᱮ ᱤᱥᱚᱨ ᱴᱷᱮᱱ ᱵᱚᱱ ᱡᱟᱢᱟᱲᱚᱜ ᱠᱟᱱᱟ ᱥᱮᱵᱚᱱ ᱱᱮᱦᱚᱨᱚᱜ ᱠᱟᱱᱟ᱾ ᱱᱤᱭᱟᱹ ᱚᱠᱛᱮ ᱵᱚᱱ ᱠᱚᱭ ᱡᱚᱝᱟ, ᱚᱱᱟ ᱫᱚ ᱦᱩᱭᱩᱜᱚᱜ ᱠᱟᱱᱟ ᱟᱵᱚᱣᱟᱜ ᱟᱛᱢᱟ ᱡᱤᱭᱚᱱ ᱪᱮᱛᱟᱱ ᱨᱮ ᱞᱟᱹᱜᱤᱫ᱾ ᱮᱱᱛᱮ ᱟᱵᱚᱣᱟᱜ ᱡᱤᱣᱤ ᱥᱮᱫ ᱛᱮᱫᱚ ᱟᱹᱰᱤ ᱟᱸᱴ ᱵᱚᱱ ᱱᱤᱡᱚᱨ ᱤᱫᱤ ᱟᱠᱟᱱᱟ᱾ ᱟᱵᱚᱨᱮᱱ ᱢᱤᱢᱤᱫ ᱵᱤᱥᱣᱟᱹᱥᱤ ᱠᱚ ᱫᱚᱵᱚᱱ ᱱᱤᱡᱚᱨ ᱠᱟᱱᱟ, ᱟᱵᱚᱣᱟᱜ ᱠᱚᱭᱡᱚᱝ ᱪᱮᱛᱟᱱ ᱨᱮᱵᱚᱱ, ᱟᱵᱚᱣᱟᱜ ᱵᱤᱥᱣᱟᱹᱥ ᱫᱚ ᱟᱹᱰᱤ ᱟᱸᱴ ᱱᱤᱡᱚᱨ ᱟᱠᱟᱱᱟ᱾ ᱟᱨ ᱱᱤᱡ ᱫᱟᱲᱮ ᱨᱮᱵᱚᱱ ᱠᱩᱨᱩᱢᱩᱴᱩᱭᱮᱫ ᱠᱟᱱᱟ ᱚᱠᱛᱮ ᱨᱮ, ᱟᱨ ᱚᱱᱠᱟᱛᱮ ᱟᱵᱚ ᱤᱥᱥᱚᱨ ᱥᱮᱫ ᱠᱷᱚᱱ ᱵᱚᱱ ᱥᱟᱺᱜᱤᱧᱚᱜ ᱠᱟᱱᱟ᱾ ᱚᱱᱟ ᱛᱮᱵᱚᱱ ᱠᱚᱭ ᱡᱚᱝᱟ ᱡᱮᱢᱚᱱ ᱠᱚᱭᱡᱚᱝ ᱨᱮ ᱟᱵᱚᱣᱟᱜ ᱵᱤᱥᱣᱟᱹᱥ ᱫᱚ ᱫᱨᱤᱲᱦᱚ ᱤᱫᱤ᱾ ᱤᱱᱟᱹ ᱠᱟᱛᱮ ᱵᱚᱱ ᱠᱚᱭ ᱡᱚᱝᱟ, ᱟᱵᱚᱨᱮᱱ ᱢᱟᱱᱰᱮ ᱨᱮᱱ ᱢᱤᱢᱤᱫ ᱡᱟᱭᱜᱟ ᱨᱮ ᱥᱮ ᱢᱤᱢᱤᱫ ᱵᱤᱥᱣᱟᱹᱥᱤ ᱠᱚᱫᱚ ᱰᱷᱮᱨ ᱠᱚ ᱨᱮᱭᱟᱲ ᱟᱠᱟᱱ ᱛᱟᱵᱚᱱᱟ ᱟᱛᱢᱟ ᱥᱮᱫ ᱛᱮ᱾ ᱩᱱᱠᱩ ᱦᱚᱸ ᱠᱚᱭᱡᱚᱝ ᱨᱮᱵᱚᱱ ᱫᱤᱥᱟᱹ ᱠᱚᱣᱟ ᱡᱮᱢᱚᱱ ᱟᱛᱢᱟ ᱥᱮᱫ ᱛᱮᱠᱚ ᱞᱟᱦᱟ ᱤᱫᱤ ᱟᱨ ᱠᱚ ᱠᱮᱴᱮᱡᱚᱜ᱾ ᱟᱨ ᱵᱤᱥᱮᱥ ᱠᱟᱭ ᱛᱮᱵᱚᱱ ᱠᱚᱭ ᱡᱚᱝᱟ ᱡᱮᱢᱚᱱ ᱟᱵᱚᱨᱮᱱ ᱡᱩᱣᱟᱹᱱ ᱡᱩᱣᱟᱹᱱᱤ ᱠᱚᱫᱚ ᱱᱤᱛᱚᱜ ᱵᱚᱱ ᱧᱮᱞ ᱞᱮᱠᱷᱟᱡ ᱡᱟᱜᱚᱛᱤᱠ ᱨᱮᱭᱟᱜ ᱟᱭᱢᱟ ᱦᱟᱹᱥ ᱟᱱᱟᱜ ᱥᱮᱫ ᱠᱚ ᱞᱟᱦᱟ ᱤᱫᱤᱜ ᱠᱟᱱᱟ᱾ ᱡᱮᱢᱚᱱ ᱩᱱᱠᱩ ᱛᱟᱞᱟ ᱨᱮᱦᱚᱸ, ᱚᱱᱟ ᱡᱩᱣᱟᱹᱱ ᱠᱚ ᱛᱟᱞᱟ ᱨᱮᱦᱚᱸ ᱡᱮᱢᱚᱱ ᱚᱱᱟ ᱡᱤᱣᱤ ᱫᱚ ᱡᱮᱢᱚᱱᱮ ᱠᱟᱹᱢᱤ, ᱟᱨ ᱚᱱᱠᱟᱛᱮ ᱚᱱᱟ ᱜᱷᱟᱸᱡᱮᱲ ᱦᱚᱨ ᱠᱷᱚᱡ ᱚᱪᱚᱜ ᱠᱟᱛᱮ ᱡᱮᱢᱚᱱ ᱥᱟᱯᱷᱟ ᱰᱟᱦᱟᱨ ᱨᱮᱠᱚ ᱦᱟᱨᱟ ᱨᱟᱠᱟᱵᱚᱜ ᱛᱟᱵᱚᱱ᱾ ᱟᱨ ᱱᱚᱣᱟ ᱠᱚᱭᱡᱚᱝ ᱟᱹᱭᱩᱨ ᱞᱟᱹᱜᱤᱫ ᱤᱧ ᱱᱮᱦᱚᱨᱟᱭ ᱠᱟᱱᱟ ᱤᱱᱰᱤᱭᱟ ᱠᱷᱚᱱ ᱯᱟᱥᱴᱚᱨ ᱤᱢᱟᱱᱩᱭᱮᱞ ᱢᱩᱨᱢᱩ᱾ ᱱᱚᱣᱟ ᱠᱚᱭᱡᱚᱝ ᱞᱟᱦᱟᱨᱮ ᱢᱤᱫᱴᱮᱱ ᱵᱟᱭᱵᱮᱞ ᱠᱟᱛᱷᱟ ᱵᱚᱱ ᱯᱟᱲᱦᱟᱣᱟ, ᱟᱨ ᱱᱚᱣᱟ ᱫᱚ ᱡᱚᱛᱚ ᱵᱚᱱ ᱵᱟᱰᱟᱭᱟ, ᱫᱚᱥᱟᱨ ᱵᱤᱵᱚᱨᱚᱱ 7 ᱦᱟᱹᱴᱤᱧ ᱟᱨ 14 ᱠᱟᱹᱞᱤ ᱨᱮ ᱫᱚ ᱱᱚᱝᱠᱟ ᱚᱞ ᱟᱠᱟᱱᱟ, ᱩᱱᱨᱮ ᱤᱧᱟᱹᱜ ᱧᱩᱛᱩᱢ ᱠᱚ ᱫᱚᱦᱟᱭᱟᱜ ᱠᱟᱱ ᱤᱧ ᱨᱮᱱ ᱦᱚᱲ ᱠᱚᱫᱚ ᱱᱤᱱᱫᱟᱹᱱᱚᱜ ᱛᱮᱠᱚ ᱠᱚᱭ ᱡᱚᱝᱟ, ᱟᱨ ᱤᱧ ᱠᱚ ᱧᱟᱢ ᱵᱟᱲᱟᱧᱟ, ᱟᱨ ᱟᱠᱚᱣᱟᱜ ᱵᱟᱹᱲᱤᱡ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱ ᱤᱧ ᱟᱸᱡᱚᱢ ᱛᱟᱠᱚᱣᱟ, ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ, ᱟᱨ ᱫᱤᱥᱚᱢ ᱫᱚᱧ ᱵᱩᱜᱤ ᱛᱟᱠᱚᱣᱟ᱾ ᱡᱚᱝ ᱢᱤᱢᱤᱫ ᱢᱟᱱᱰᱮᱨ ᱨᱮᱱ ᱯᱟᱹᱛᱭᱟᱹᱣ ᱟᱠᱟᱱ ᱵᱚᱭᱦᱟ ᱢᱤᱥᱨᱟ ᱠᱚ ᱞᱟᱹᱜᱤᱫ ᱵᱚᱱ ᱠᱚᱭ ᱡᱚᱝᱟ, ᱡᱮᱢᱚᱱ ᱤᱥᱥᱚᱨ ᱫᱚ ᱢᱤᱫᱴᱮᱱ ᱯᱟᱹᱛᱭᱟᱹᱣ ᱡᱤᱭᱚᱱ ᱨᱮ, ᱫᱷᱚᱨᱚᱢ ᱡᱤᱭᱚᱱ ᱨᱮ ᱞᱚᱞᱚ ᱟᱠᱟᱱ ᱡᱤᱭᱚᱱ ᱡᱮᱢᱚᱱᱮ ᱫᱟᱱ ᱟᱠᱚ, ᱫᱷᱚᱨᱚᱢ ᱫᱮᱣᱟ ᱥᱮᱣᱟ ᱨᱮ ᱡᱮᱢᱚᱱ ᱡᱟᱢᱟᱲ ᱟᱠᱟᱱ ᱠᱚ ᱛᱟᱦᱮᱱ, ᱮᱢᱚᱜ ᱨᱮ ᱡᱮᱢᱚᱱ ᱡᱟᱢᱟᱲ ᱟᱠᱟᱱ ᱠᱚ ᱛᱟᱦᱮᱱ, ᱡᱩᱣᱟᱹᱱ ᱠᱚ ᱡᱮᱢᱚᱱ ᱟᱠᱚᱣᱟᱜ ᱫᱟᱭᱤᱠ ᱠᱟᱹᱢᱤ ᱠᱚ ᱠᱟᱹᱢᱤ ᱟᱨ ᱢᱟᱱᱰᱮᱨ ᱠᱟᱹᱞᱤᱥᱤᱭᱟᱹ ᱨᱮᱠᱚ ᱞᱟᱲᱪᱟᱲ ᱠᱚ, ᱜᱤᱫᱽᱨᱟᱹ ᱠᱚ ᱛᱟᱞᱟᱨᱮ ᱡᱮᱢᱚᱱ ᱤᱥᱥᱚᱨᱟᱜ ᱠᱟᱹᱢᱤ ᱦᱚᱸ ᱟᱹᱰᱤ ᱢᱚᱸᱡᱽ ᱛᱮ ᱦᱩᱭᱩᱜ, ᱟᱨ ᱚᱱᱠᱟᱛᱮ ᱢᱟᱱᱰᱤᱨ ᱠᱟᱹᱞᱤᱥᱤᱭᱟ ᱦᱟᱨᱟ ᱵᱩᱨᱩ, ᱚᱱᱟ ᱥᱟᱶᱛᱮ ᱠᱚᱭ ᱡᱚᱝ ᱵᱚᱱ ᱢᱩᱪᱟᱹᱫ ᱨᱮ ᱵᱤᱥᱮᱥ ᱠᱟᱭᱛᱮ ᱢᱟᱱᱰᱤᱨ ᱠᱟᱹᱞᱤᱥᱤᱭᱟ ᱨᱮ ᱦᱚᱲ ᱦᱚᱯᱚᱱ ᱠᱚ ᱛᱟᱞᱟᱨᱮ ᱚᱠᱟ ᱢᱟᱱᱰᱤᱨ ᱠᱟᱹᱞᱤᱥᱤᱭᱟ ᱢᱮᱱᱟᱜ, ᱚᱱᱟᱨᱮ ᱢᱤᱫᱴᱮᱱ ᱟᱹᱰᱤ ᱢᱟᱨᱟᱝ ᱞᱟᱲᱟᱣᱱᱟ ᱦᱩᱭᱩᱜ ᱞᱟᱹᱜᱤᱫ ᱵᱚᱱ ᱠᱚᱭ ᱡᱚᱝᱟ᱾ ᱫᱮᱞᱟ ᱱᱚᱣᱟ ᱠᱚ ᱵᱤᱥᱚᱭ ᱛᱮ ᱟᱵᱚ ᱛᱤᱱᱟᱹᱜ ᱱᱚᱣᱟ ᱨᱮᱵᱚᱱ ᱥᱮᱞᱮᱫ ᱟᱠᱟᱱ, ᱟᱵᱚᱣᱟᱜ ᱡᱚᱛᱚ ᱚᱱᱟ ᱟᱱᱢᱤᱭᱩᱴ ᱠᱟᱛᱮ ᱱᱚᱣᱟ ᱠᱚᱭ ᱡᱚᱝ ᱨᱮᱵᱚᱱ ᱥᱮᱞᱮᱫᱚᱜᱼᱟ᱾ ᱮᱱᱛᱮ ᱤᱥᱥᱚᱨ ᱫᱚ ᱟᱵᱚ ᱯᱮᱱᱮ ᱫᱤᱥᱚᱢ ᱨᱮ ᱥᱟᱵ ᱟᱠᱟᱱ ᱡᱚᱛᱚ ᱦᱚᱲ ᱦᱚᱯᱚᱱ ᱠᱚ ᱞᱟᱹᱜᱤᱫ, ᱠᱟᱹᱞᱤᱥᱤᱭᱟ ᱞᱟᱹᱜᱤᱫ ᱡᱮᱢᱚᱱ ᱢᱤᱫᱴᱮᱱ ᱩᱫᱽᱜᱟᱹᱣᱱᱟ, ᱞᱟᱲᱟᱣᱱᱟ ᱟᱨ ᱞᱚᱞᱚ ᱢᱚᱱ ᱡᱟᱜᱣᱟᱨ ᱛᱟᱦᱮᱱ ᱞᱟᱹᱜᱤᱫ ᱟᱨ ᱤᱥᱥᱚᱨᱟᱜ ᱠᱟᱹᱢᱤ ᱯᱩᱨᱟᱹᱣ ᱞᱟᱦᱟ ᱞᱟᱹᱜᱤᱫ ᱡᱮᱢᱚᱱ ᱤᱥᱥᱚᱨ ᱫᱚᱭ ᱢᱤᱢᱤᱫ ᱠᱚᱭ ᱞᱟᱲᱪᱟᱲ ᱠᱚ᱾ ᱫᱮᱞᱟ ᱟᱱᱢᱤᱭᱩᱴ ᱠᱟᱛᱮ ᱡᱚᱛᱚ ᱵᱚᱱ ᱥᱮᱞᱮᱫᱚᱜᱼᱟ ᱱᱚᱣᱟ ᱠᱚᱭ ᱡᱚᱝ ᱨᱮ᱾ ᱥᱚᱱᱚᱛ ᱥᱚᱱᱚᱛ ᱤᱥᱥᱚᱨ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ ᱱᱤᱭᱟᱹ ᱚᱠᱛᱮ ᱨᱮ ᱤᱥᱥᱚᱨ ᱵᱟᱵᱟ᱾ ᱛᱮᱦᱮᱧ ᱱᱚᱣᱟ ᱛᱮᱢ ᱮᱢᱟ ᱠᱟᱣ ᱞᱮᱭᱟ, ᱡᱮᱢᱚᱱ ᱱᱚᱣᱟ ᱫᱤᱥᱚᱢ ᱨᱮᱦᱚᱸ ᱯᱨᱚᱵᱷᱩ, ᱵᱷᱟᱨᱚᱛ ᱨᱮ, ᱱᱮᱯᱟᱞ ᱨᱮ, ᱵᱟᱝᱞᱟᱫᱮᱥ ᱨᱮ ᱤᱥᱥᱚᱨ ᱵᱟᱵᱟ, ᱜᱤᱨᱡᱟᱹ ᱠᱚᱨᱮ ᱯᱨᱚᱵᱷᱩ, ᱨᱮᱜᱮ ᱟᱭᱢᱟ ᱨᱚᱠᱚᱢ ᱛᱮ ᱯᱨᱚᱵᱷᱩ ᱟᱞᱮ ᱫᱚᱞᱮ ᱱᱤᱡᱚᱨ ᱟᱠᱟᱱᱟ᱾ ᱡᱤᱣᱤ ᱥᱮᱫ ᱞᱮᱠᱟ ᱛᱮᱞᱮ ᱠᱚᱢᱡᱳᱨ ᱟᱠᱟᱱᱟ ᱯᱨᱚᱵᱷᱩ᱾ ᱡᱤᱣᱤ ᱥᱮᱫ ᱞᱮᱠᱟ ᱛᱮᱞᱮ ᱞᱟᱸᱜᱟᱣ ᱟᱠᱟᱱᱟ ᱯᱨᱚᱵᱷᱩ᱾ ᱡᱤᱣᱤ ᱥᱮᱫ ᱞᱮᱠᱟᱛᱮ ᱟᱭᱢᱟ ᱨᱚᱠᱚᱢᱟᱜ ᱨᱟᱭ ᱦᱮᱡ ᱟᱠᱟᱱᱟ ᱯᱨᱚᱵᱷᱩ᱾ ᱟᱞᱮ ᱛᱟᱞᱟᱨᱮ ᱵᱟᱹᱲᱤᱡᱟᱜ ᱡᱤᱱᱤᱥ ᱠᱚ ᱧᱮᱞᱚᱜ ᱠᱟᱱᱟ ᱯᱨᱚᱵᱷᱩ᱾ ᱯᱨᱚᱵᱷᱩ, ᱚᱱᱟᱛᱮ ᱟᱢ ᱴᱷᱮᱱ ᱞᱮ ᱦᱤᱡᱩᱜ ᱠᱟᱱᱟ᱾ ᱦᱮᱸ ᱵᱟᱵᱟ, ᱟᱢ ᱴᱷᱮᱱ ᱞᱮ ᱱᱮᱦᱚᱨᱚᱜ ᱠᱟᱱᱟ ᱵᱟᱵᱟ᱾ ᱟᱞᱮᱭᱟᱜ ᱜᱤᱨᱡᱟᱹ ᱠᱚᱨᱮ, ᱟᱞᱮᱭᱟᱜ ᱜᱷᱟᱨᱚᱸᱡᱽ ᱠᱚᱨᱮ, ᱟᱞᱮᱭᱟᱜ ᱠᱷᱨᱤᱥᱴᱟᱱ ᱥᱚᱢᱟᱡᱽ ᱠᱚᱨᱮ ᱯᱨᱚᱵᱷᱩ, ᱟᱢ ᱜᱮ ᱫᱟᱭᱟᱜ ᱢᱮ ᱯᱨᱚᱵᱷᱩ᱾ ᱡᱮᱢᱚᱱ ᱚᱠᱟ ᱢᱟᱨᱥᱟᱞ ᱞᱟᱹᱜᱤᱫ ᱟᱞᱮᱢ ᱦᱚᱦᱚ ᱟᱠᱟᱫ ᱞᱮ ᱵᱟᱵᱟ, ᱢᱟᱨᱥᱟᱞ ᱞᱟᱹᱜᱤᱫ ᱟᱞᱮ ᱞᱮ ᱞᱟᱦᱟ ᱤᱫᱤ ᱫᱟᱲᱮᱭᱟᱜ ᱯᱨᱚᱵᱷᱩ᱾ ᱟᱨ ᱥᱟᱹᱨᱤ ᱟᱞᱮ ᱨᱮᱱ ᱦᱚᱲ ᱦᱚᱯᱚᱱ ᱠᱚ ᱛᱟᱞᱟᱨᱮ ᱚᱠᱟ ᱧᱩᱛ ᱢᱮᱱᱟᱜ ᱯᱨᱚᱵᱷᱩ, ᱟᱞᱮ ᱨᱮᱱ ᱦᱚᱲ ᱦᱚᱯᱚᱱ ᱠᱚ ᱛᱟᱞᱟᱨᱮ ᱚᱠᱟ ᱛᱚᱱᱚᱞ ᱢᱮᱱᱟᱜ ᱯᱨᱚᱵᱷᱩ, ᱠᱟᱹᱭ ᱨᱮᱱᱟᱜ ᱵᱟᱹᱲᱤᱡ ᱡᱤᱱᱤᱥ ᱠᱚ ᱢᱮᱱᱟᱜ ᱯᱨᱚᱵᱷᱩ, ᱚᱱᱟ ᱞᱟᱹᱜᱤᱫ ᱯᱨᱚᱵᱷᱩ ᱟᱞᱮ ᱢᱤᱢᱤᱫ ᱠᱚᱢ ᱞᱟᱲ ᱪᱟᱲ ᱞᱮᱭᱟ ᱯᱨᱚᱵᱷᱩ᱾ ᱟᱢ ᱜᱮᱢ ᱜᱚᱲᱚ ᱟᱨᱮᱢ ᱜᱚᱲᱚ ᱞᱮᱭᱟ ᱯᱨᱚᱵᱷᱩ᱾ ᱟᱢ ᱨᱮᱱ ᱛᱤᱱᱟᱹᱜ ᱜᱩᱛᱤ ᱠᱟᱹᱢᱲᱤ ᱠᱚ ᱢᱮᱱᱟᱜ ᱞᱮ ᱯᱨᱚᱵᱷᱩ, ᱡᱚᱛᱚ ᱠᱚ ᱯᱨᱚᱵᱷᱩ ᱟᱢᱟᱜ ᱛᱤ ᱨᱮ ᱡᱤᱢᱟᱹ ᱱᱚᱣᱟ ᱡᱤᱵᱚᱱ ᱠᱷᱮᱢᱟᱣ ᱞᱟᱹᱜᱤᱫ ᱯᱨᱚᱵᱷᱩ ᱟᱢ ᱜᱮᱢ ᱜᱚᱲᱚ ᱟᱞᱮᱭᱟ ᱯᱨᱚᱵᱷᱩ᱾ ᱢᱤᱢᱤᱫ ᱡᱤᱱᱤᱥ ᱨᱮ ᱟᱢ ᱜᱮᱢ ᱟᱹᱭᱩᱨ ᱞᱮᱭᱟ ᱯᱨᱚᱵᱷᱩ᱾ ᱟᱢ ᱜᱮ ᱜᱚᱲᱚ ᱟᱨᱮᱢ ᱵᱷᱚᱨ ᱟᱞᱮᱭᱟ ᱯᱨᱚᱵᱷᱩ᱾ ᱦᱮ ᱯᱨᱚᱵᱷᱩ, ᱚᱱᱟ ᱰᱟᱦᱟᱨ ᱨᱮ ᱛᱟᱲᱟᱢ ᱞᱟᱹᱜᱤᱫ ᱯᱨᱚᱵᱷᱩ ᱟᱢ ᱜᱮᱢ ᱟᱹᱭᱩᱨ ᱞᱮᱭᱟ ᱯᱨᱚᱵᱷᱩ᱾ ᱟᱞᱮ ᱵᱤᱥᱣᱟᱥ ᱥᱟᱹᱨᱤ ᱜᱮ ᱯᱨᱚᱵᱷᱩ, ᱟᱢ ᱜᱮ ᱫᱟᱭᱟ ᱟᱞᱮ ᱢᱮ, ᱟᱢ ᱜᱮ ᱜᱚᱲᱚ ᱟᱞᱮ ᱢᱮ ᱯᱨᱚᱵᱷᱩ᱾ ᱟᱢ ᱴᱷᱮᱱ ᱜᱮᱞᱮ ᱡᱤᱢᱟᱹᱜ ᱠᱟᱱᱟ ᱯᱨᱚᱵᱷᱩ᱾ ᱟᱢᱟᱜ ᱦᱤᱨᱞᱟᱹ ᱨᱮᱞᱮ ᱦᱤᱡᱩᱜ ᱠᱟᱱᱟ ᱯᱨᱚᱵᱷᱩ᱾ ᱟᱢᱟᱜ ᱡᱟᱸᱜᱟ ᱵᱩᱴᱟᱹ ᱴᱷᱮᱱ ᱞᱮ ᱦᱤᱡᱩᱜ ᱠᱟᱱᱟ ᱯᱨᱚᱵᱷᱩ᱾ ᱟᱢ ᱜᱮ ᱟᱞᱮ ᱨᱮ ᱫᱟᱭᱟᱜ ᱢᱮ ᱯᱨᱚᱵᱷᱩ᱾ ᱟᱞᱮ ᱨᱮᱱ ᱦᱚᱲ ᱦᱚᱯᱚᱱ ᱠᱚᱨᱮ ᱫᱟᱭᱟᱜ ᱢᱮ ᱯᱨᱚᱵᱷᱩ᱾ ᱫᱤᱱ ᱥᱟᱱᱟᱢ ᱥᱟᱱᱛᱟᱲ ᱥᱚᱢᱟᱡᱽ ᱯᱨᱚᱵᱷᱩ, ᱟᱢ ᱜᱮ ᱜᱚᱲᱚ ᱟᱞᱮ ᱢᱮ᱾ ᱢᱤᱢᱤᱫ ᱡᱤᱱᱤᱥ ᱨᱮ ᱯᱨᱚᱵᱷᱩ, ᱟᱢ ᱴᱷᱮᱱ ᱜᱮᱞᱮ ᱡᱤᱢᱟᱹᱜ ᱠᱟᱱᱟ, ᱟᱢᱟᱜ ᱢᱟᱱ ᱟᱨ ᱢᱚᱦᱤᱢᱟ ᱞᱟᱹᱜᱤᱫ᱾ ᱯᱨᱚᱛᱤᱴᱟ ᱠᱚᱭᱡᱚᱝ ᱦᱟᱞᱮᱞᱩᱭᱟ᱾ ᱦᱟᱞᱮᱞᱩᱭᱟ, ᱤᱥᱚᱨ ᱵᱟᱵᱟ, ᱱᱮᱦᱚᱨᱟᱢ ᱠᱟᱱᱟᱞᱮ, ᱥᱮᱫ ᱢᱮ ᱠᱟᱱᱟᱞᱮ ᱯᱨᱚᱵᱷᱩ᱾ ᱱᱚᱣᱟ ᱚᱠᱛᱮ ᱨᱮ ᱤᱥᱚᱨ ᱵᱟᱵᱟ, ᱢᱤᱢᱤᱫ ᱠᱚ ᱟᱞᱮ ᱨᱮᱱ ᱟᱹᱭᱩᱨ ᱠᱚ ᱟᱢᱟᱜ ᱛᱤᱨᱮ ᱡᱤᱢᱟᱹᱭᱮᱫ ᱠᱚ ᱠᱟᱱᱟ ᱤᱥᱚᱨ ᱵᱟᱵᱟ᱾ ᱤᱱᱟᱹ ᱫᱚ ᱟᱹᱛ ᱮᱢ ᱮᱢ ᱟᱠᱟᱫ ᱠᱚᱣᱟ ᱤᱥᱚᱨ ᱵᱟᱵᱟ᱾ ᱢᱤᱢᱤᱫ ᱠᱟᱹᱞᱤᱥᱤᱭᱟᱹ ᱠᱚ ᱪᱟᱞᱟᱣ ᱵᱮᱱᱟᱣ ᱞᱟᱹᱜᱤᱫ, ᱢᱤᱢᱤᱫ ᱢᱟᱱᱰᱮᱨ ᱠᱚ ᱪᱟᱞᱟᱣ ᱵᱮᱱᱟᱣ ᱞᱟᱹᱜᱤᱫ, ᱢᱤᱢᱤᱫ ᱴᱚᱴᱷᱟ ᱨᱮ ᱯᱨᱚᱵᱷᱩ ᱟᱢᱟᱜ ᱥᱮᱣᱟ ᱠᱟᱹᱢᱤ ᱮᱢᱚᱜ ᱞᱟᱹᱜᱤᱫ ᱤᱥᱚᱨ ᱵᱟᱵᱟ, ᱡᱮᱢᱚᱱ ᱟᱢᱟᱜ ᱵᱚᱨᱥᱟ ᱯᱨᱚᱵᱷᱩ, ᱟᱢᱟᱜ ᱵᱷᱚᱨ, ᱟᱢᱟᱜ ᱟᱥᱤᱨᱵᱟᱫ ᱢᱤᱢᱤᱫ ᱠᱚ ᱦᱚᱛᱮ ᱛᱮ ᱦᱩᱭᱩᱜ ᱞᱟᱹᱜᱤᱫ ᱫᱟᱭᱟ ᱢᱮ᱾ ᱮ ᱥᱚᱱᱟᱛ ᱤᱥᱚᱨ ᱵᱟᱵᱟ, ᱚᱠᱟᱞᱮ ᱟᱸᱡᱚᱢ ᱠᱮᱫ ᱤᱥᱚᱨ ᱵᱟᱵᱟ, ᱠᱚᱭ ᱡᱚᱝ ᱞᱟᱹᱜᱤᱫ ᱡᱮᱢᱚᱱ ᱞᱚᱞᱚ ᱢᱚᱱ ᱫᱟᱱ ᱟᱠᱚ ᱢᱮ ᱤᱥᱚᱨ ᱵᱟᱵᱟ, ᱫᱮᱣᱟ ᱥᱮᱣᱟ ᱨᱮ ᱯᱨᱚᱵᱷᱩ ᱡᱮᱢᱚᱱ ᱡᱟᱜᱣᱟᱨ ᱫᱟᱲᱮ ᱜᱚᱲᱚ ᱟᱠᱚ ᱢᱮ ᱤᱥᱚᱨ ᱵᱟᱵᱟ᱾ ᱚᱱᱟ ᱥᱟᱶᱛᱮ ᱞᱮ ᱱᱮᱦᱚᱨᱟᱢ ᱠᱟᱱᱟ ᱯᱨᱚᱵᱷᱩ, ᱚᱱᱟ ᱮᱢᱚᱜ ᱥᱮᱫ ᱞᱮᱠᱟᱛᱮ ᱡᱮᱢᱚᱱ ᱠᱟᱹᱞᱤᱥᱤᱭᱟᱹ ᱠᱚᱫᱚ ᱦᱟᱨᱟ ᱵᱩᱨᱩ ᱠᱮᱴᱮᱡᱚᱜ, ᱟᱨ ᱚᱱᱠᱟᱛᱮ ᱟᱠᱚᱣᱟᱜ ᱢᱤᱢᱤᱫ ᱠᱟᱹᱢᱤ ᱠᱚ ᱯᱩᱨᱟᱹᱣ ᱯᱨᱚᱵᱷᱩ, ᱟᱠᱚᱣᱟᱜ ᱢᱤᱢᱤᱫ ᱫᱟᱭᱤᱠ ᱠᱟᱹᱢᱤ ᱨᱮ ᱯᱨᱚᱵᱷᱩ ᱠᱟᱹᱞᱤᱥᱤᱭᱟᱹ ᱠᱚ ᱪᱟᱞᱟᱣ ᱵᱟᱱᱟᱣ, ᱟᱨ ᱚᱱᱠᱟᱛᱮ ᱤᱥᱚᱨ ᱵᱟᱵᱟ ᱚᱠᱟᱴᱟᱜ ᱟᱢᱟᱜ ᱦᱩᱠᱩᱢ ᱠᱟᱱᱟ ᱯᱨᱚᱵᱷᱩ, ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ, ᱚᱱᱟ ᱠᱟᱹᱢᱤ ᱠᱚ ᱯᱩᱨᱟᱹᱣ᱾ ᱥᱮᱨᱢᱟ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ ᱤᱥᱚᱨ ᱵᱟᱵᱟ, ᱯᱨᱚᱵᱷᱩ ᱢᱤᱢᱤᱫ ᱠᱟᱹᱢᱤᱭᱟᱹ ᱠᱚ ᱢᱮᱱᱟᱜ ᱠᱚ, ᱩᱱᱠᱩ ᱦᱚᱸᱞᱮ ᱫᱤᱥᱟᱹᱭᱮᱫ ᱠᱚ ᱠᱟᱱᱟ ᱤᱥᱚᱨ ᱵᱟᱵᱟ᱾ ᱤᱱᱟᱹ ᱢᱚᱱ ᱵᱟᱲᱮ ᱟᱨ ᱤᱱᱟᱹ ᱚᱠᱟ ᱟᱥ ᱠᱟᱛᱮ ᱟᱢᱟᱜ ᱥᱮᱣᱟ ᱨᱮ ᱢᱮᱱᱟᱜ ᱠᱚ, ᱚᱱᱟ ᱠᱟᱹᱢᱤ ᱞᱟᱹᱜᱤᱫ ᱟᱢᱜᱮ ᱯᱩᱨᱟᱹᱣ ᱞᱟᱹᱜᱤᱫ ᱟᱢᱨᱮᱱ ᱡᱤᱣ ᱛᱟᱢᱛᱮ ᱯᱮᱨᱮᱡ ᱠᱟᱛᱮ ᱟᱹᱭᱩᱨ ᱠᱚ᱾ ᱥᱮᱨᱢᱟ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ ᱱᱚᱣᱟ ᱯᱮᱱᱮ ᱫᱤᱥᱚᱢ ᱞᱟᱹᱜᱤᱫ ᱤᱥᱚᱨ ᱵᱟᱵᱟ, ᱮᱱᱛᱮ ᱟᱢᱨᱮᱱ ᱡᱤᱣ ᱛᱮᱭᱟᱜ ᱟᱹᱭᱩᱨ ᱥᱮᱫ ᱞᱮᱠᱟᱛᱮ ᱱᱚᱣᱟ ᱥᱚᱢᱵᱷᱚᱵ ᱦᱩᱭ ᱫᱟᱲᱮ ᱠᱟᱣᱫᱟ, ᱚᱱᱟ ᱤᱭᱟᱹᱛᱮᱞᱮ ᱥᱟᱨᱦᱟᱣᱮᱫ ᱢᱮ ᱠᱟᱱᱟ᱾ ᱟᱨ ᱢᱤᱢᱤᱫ ᱠᱚ ᱥᱮᱣᱟ ᱠᱚᱣᱟᱜ ᱡᱤᱭᱚᱱ ᱨᱮ ᱤᱥᱚᱨ ᱵᱟᱵᱟ, ᱟᱨ ᱚᱱᱠᱟᱛᱮ ᱢᱤᱢᱤᱫ ᱯᱟᱹᱛᱭᱟᱹᱣ ᱟᱠᱟᱱ ᱡᱤᱭᱚᱱ ᱠᱚᱨᱮ ᱦᱚᱸ ᱯᱨᱚᱵᱷᱩ, ᱟᱨ ᱚᱱᱠᱟᱛᱮ ᱯᱨᱚᱵᱷᱩ ᱚᱠᱟᱴᱟᱜ ᱟᱥ ᱡᱚᱝᱟᱜ ᱢᱮᱱᱟᱜ, ᱚᱠᱟᱴᱟᱜ ᱟᱢᱟᱜ ᱢᱮᱱ ᱡᱚᱝ ᱠᱟᱱ ᱯᱨᱚᱵᱷᱩ, ᱡᱮᱢᱚᱱ ᱚᱱᱠᱟᱛᱮ ᱟᱞᱮ ᱫᱤᱥᱚᱢ, ᱟᱞᱮ ᱨᱮᱱ ᱦᱚᱲ ᱠᱚᱫᱚ ᱵᱩᱜᱤ ᱠᱚ ᱦᱩᱭ ᱧᱟᱢ, ᱵᱟᱧᱪᱟᱣ ᱠᱚ ᱧᱟᱢ, ᱡᱤᱭᱚᱱ ᱠᱚ ᱧᱟᱢ, ᱟᱨ ᱢᱤᱫᱴᱮᱡ ᱟᱥ ᱟᱱᱟᱜ ᱡᱤᱭᱚᱱ ᱠᱚ ᱠᱷᱮᱢᱟᱣ, ᱱᱚᱣᱟ ᱫᱷᱟᱹᱨᱛᱤ ᱨᱮᱭᱟᱜ ᱡᱤᱭᱚᱱ ᱦᱚᱸ, ᱟᱨ ᱚᱱᱟ ᱥᱚᱸᱜᱮ ᱛᱮ ᱟᱛᱢᱤᱠ ᱡᱤᱭᱚᱱ ᱨᱮ ᱯᱨᱚᱵᱷᱩ ᱢᱤᱫᱴᱮᱡ ᱯᱨᱚᱵᱷᱩ, ᱟᱢ ᱠᱟᱱᱟᱢ ᱢᱤᱫ ᱜᱚᱴᱮᱱ ᱤᱥᱥᱚᱨ, ᱟᱢ ᱠᱟᱱᱟᱢ ᱥᱤᱥᱤᱨᱡᱟᱹᱣᱤᱡ, ᱟᱢ ᱠᱟᱱᱟᱢ ᱵᱟᱵᱟᱧᱪᱚᱭ ᱢᱮᱱᱛᱮ ᱥᱟᱱᱟᱢ ᱠᱚᱴᱷᱮᱱ ᱜᱚᱦᱟ ᱠᱚ ᱞᱟᱹᱭ ᱫᱟᱲᱮᱭᱟᱜᱼᱟ᱾ ᱥᱚᱱᱚᱛ ᱤᱥᱥᱚᱨ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ, ᱟᱢᱟᱜ ᱛᱤᱨᱮᱞᱮ ᱡᱤᱢᱟᱹᱜ ᱠᱟᱱᱟ ᱤᱥᱥᱚᱨ ᱵᱟᱵᱟ᱾ ᱮᱱᱛᱮ ᱯᱨᱚᱵᱷᱩ, ᱟᱢ ᱨᱮᱱ ᱠᱚ ᱠᱟᱱᱟᱞᱮ, ᱟᱢᱟᱜ ᱟᱹᱛᱤᱧ ᱴᱟᱺᱰᱤ ᱨᱮᱱ ᱵᱷᱤᱰᱤ ᱠᱚ᱾ ᱫᱮ ᱯᱨᱚᱵᱷᱩ, ᱟᱢᱜᱮ ᱫᱟᱭᱟᱣᱟᱞᱮ ᱢᱮ᱾ ᱮᱱᱛᱮ ᱟᱢ ᱫᱚ ᱫᱟᱭᱟ ᱨᱮᱱ ᱠᱤᱥᱟᱹᱬ ᱠᱟᱱᱟᱢ, ᱢᱟᱭᱟ ᱨᱮᱱ ᱠᱤᱥᱟᱹᱬ ᱠᱟᱱᱟᱢ᱾ ᱵᱟᱵᱟ, ᱱᱮᱦᱚᱨᱟᱢ ᱠᱟᱱᱟᱞᱮ, ᱟᱞᱮ ᱠᱚᱭᱮᱫ ᱢᱮ ᱠᱟᱱᱟ ᱱᱤᱭᱟᱹ ᱚᱠᱛᱮ ᱨᱮ ᱟᱨ ᱢᱤᱫ ᱫᱚᱢ ᱤᱥᱥᱚᱨ ᱵᱟᱵᱟ, ᱱᱚᱣᱟ ᱯᱮᱱᱮ ᱫᱤᱥᱚᱢ ᱨᱮ ᱥᱟᱵ ᱟᱠᱟᱱ ᱦᱚᱲ ᱦᱚᱯᱚᱱ ᱠᱚ ᱤᱥᱥᱚᱨ ᱵᱟᱵᱟ, ᱟᱨ ᱚᱱᱟ ᱠᱷᱚᱱ ᱵᱟᱨᱦᱮ ᱨᱮ ᱛᱤᱱᱟᱹᱜ ᱢᱮᱱᱟᱜ ᱠᱚ ᱯᱨᱚᱵᱷᱩ, ᱥᱟᱱᱟᱢ ᱠᱚ ᱛᱩᱞᱩᱡ ᱛᱟᱦᱮᱱ ᱢᱮ᱾ ᱚᱠᱚᱭ ᱫᱚ ᱵᱟᱞᱮ ᱵᱟᱰᱟᱭ ᱟᱠᱟᱫ ᱠᱚᱣᱟ, ᱢᱮᱱᱠᱷᱟᱱ ᱞᱮ ᱱᱮᱦᱚᱨᱟᱢ ᱠᱟᱱᱟ ᱤᱥᱥᱚᱨ ᱵᱟᱵᱟ, ᱡᱮᱢᱚᱱ ᱩᱱᱠᱩ ᱦᱚᱛᱮ ᱛᱮ ᱟᱢᱟᱜ ᱞᱟᱲᱟᱣᱱᱟ ᱦᱩᱭᱩᱜ᱾ ᱟᱨ ᱱᱚᱰᱮ ᱥᱟᱵ ᱟᱠᱟᱱ ᱯᱨᱚᱵᱷᱩ, ᱛᱤᱦᱤᱧ ᱱᱚᱣᱟ ᱦᱚᱯ ᱯᱷᱚᱨ ᱥᱟᱱᱛᱟᱞ ᱨᱮ ᱡᱟᱨᱣᱟ ᱥᱮᱞᱮᱫ ᱢᱤᱫ ᱟᱠᱟᱱ ᱱᱚᱣᱟ ᱨᱮ ᱠᱚᱭ ᱡᱚᱝ ᱞᱟᱹᱜᱤᱫ, ᱱᱚᱣᱟ ᱢᱟᱹᱦᱱᱟᱹ ᱨᱮᱭᱟᱜ ᱠᱚᱭ ᱡᱚᱝ ᱨᱮ ᱚᱠᱟ ᱟᱹᱛ ᱮᱢ ᱮᱢ ᱟᱠᱟᱫ ᱞᱮ, ᱯᱨᱚᱵᱷᱩ, ᱚᱱᱟ ᱧᱩᱛᱩᱢ ᱛᱮᱞᱮ ᱥᱟᱨᱦᱟᱣᱮᱫ ᱢᱮ ᱠᱟᱱᱟ, ᱟᱞᱮ ᱠᱚᱭᱮᱫ ᱠᱟᱱᱟ, ᱟᱞᱮ ᱡᱤᱢᱟᱹᱜ ᱠᱟᱱᱟ ᱤᱥᱥᱚᱨ ᱵᱟᱵᱟ᱾ ᱟᱢ ᱨᱮᱭᱟᱜ ᱫᱟᱭᱟ ᱨᱮᱭᱟᱜ ᱡᱳᱲ ᱢᱮᱱᱟᱜᱼᱟ ᱯᱨᱚᱵᱷᱩ, ᱟᱢᱟᱜ ᱵᱷᱚᱨ ᱨᱮᱭᱟᱜ ᱡᱳᱲ ᱢᱮᱱᱟᱜᱼᱟ ᱤᱥᱥᱚᱨ ᱵᱟᱵᱟ, ᱟᱢᱟᱜ ᱥᱚᱦᱚᱨ ᱨᱮᱭᱟᱜ ᱡᱳᱲ ᱢᱮᱱᱟᱜᱼᱟ ᱯᱨᱚᱵᱷᱩ᱾ ᱚᱱᱠᱟᱱ ᱠᱚ ᱟᱢᱜᱮ ᱵᱟᱪᱷᱟᱣ ᱠᱚ ᱛᱟᱞᱮ ᱢᱮ ᱯᱨᱚᱵᱷᱩ, ᱚᱱᱠᱟᱱ ᱠᱚ ᱟᱹᱭᱩᱨ ᱠᱚ ᱮᱢᱟ ᱞᱮ ᱢᱮ ᱤᱥᱥᱚᱨ ᱵᱟᱵᱟ᱾ ᱛᱮ, ᱟᱹᱰᱤ ᱥᱚᱨᱚᱥ ᱛᱮ, ᱟᱹᱰᱤ ᱡᱟᱜᱣᱟᱨ ᱥᱟᱞᱟᱜ ᱛᱮ, ᱟᱨ ᱟᱹᱰᱤ ᱢᱚᱡᱽ ᱛᱮ ᱯᱨᱚᱵᱷᱩ ᱟᱢᱟᱜ ᱢᱚᱦᱤᱢᱟ ᱞᱟᱹᱜᱤᱫ ᱦᱩᱭ ᱞᱟᱹᱜᱤᱫ ᱜᱚᱲᱚ ᱢᱮ᱾ ᱯᱨᱚᱵᱷᱩ, ᱠᱚᱭᱮᱫ ᱠᱟᱱᱟᱞᱮ, ᱱᱮᱦᱚᱨᱮᱫ ᱢᱮ ᱠᱟᱱᱟ ᱯᱨᱚᱵᱷᱩ, ᱡᱮᱢᱚᱱ ᱫᱷᱚᱨᱚᱢ ᱡᱤᱭᱚᱱ ᱨᱮ ᱞᱚᱞᱚ ᱟᱠᱟᱱ ᱠᱚ ᱛᱟᱦᱮᱱ, ᱫᱷᱚᱨᱚᱢ ᱫᱮᱣᱟ ᱥᱮᱣᱟ ᱨᱮ ᱡᱟᱢᱟᱲ ᱟᱠᱟᱱ ᱠᱚ ᱛᱟᱦᱮᱱ, ᱮᱢᱚᱜ ᱨᱮ ᱯᱨᱚᱵᱷᱩ ᱵᱟᱹᱲᱛᱤ ᱠᱟᱭᱛᱮ ᱵᱟᱹᱲᱛᱤ ᱮᱢᱚᱜ ᱦᱚᱛᱮ ᱛᱮᱦᱚᱸ ᱯᱨᱚᱵᱷᱩ ᱟᱢᱟᱜ ᱥᱮᱣᱟ ᱠᱟᱹᱢᱤ ᱨᱮᱠᱚ ᱥᱚᱦᱚᱫ ᱫᱟᱲᱮᱭᱟᱜ᱾ ᱯᱨᱚᱵᱷᱩ, ᱡᱩᱣᱟᱹᱱ ᱠᱚ ᱟᱢᱟᱜ ᱛᱮᱞᱮ ᱡᱤᱢᱟᱹᱭᱮᱫ ᱠᱚ ᱠᱟᱱᱟ, ᱡᱮᱢᱚᱱ ᱢᱟᱱᱰᱤᱨ ᱠᱟᱹᱞᱤᱥᱤᱭᱟ ᱨᱮᱠᱚ ᱞᱟᱲᱪᱟᱲᱚᱜ ᱟᱨ ᱫᱟᱭᱤᱠ ᱠᱟᱹᱢᱤ ᱵᱷᱟᱨ ᱠᱚ ᱧᱟᱢ ᱛᱮ ᱠᱟᱹᱞᱤᱥᱤᱭᱟ ᱦᱟᱨᱟ ᱵᱩᱨᱩ ᱞᱟᱹᱜᱤᱫ, ᱟᱨ ᱚᱱᱟ ᱫᱚ ᱢᱤᱫᱴᱮᱱ ᱢᱚᱡᱽ ᱱᱟᱯᱟᱭ ᱠᱟᱹᱞᱤᱥᱤᱭᱟ ᱦᱩᱭ ᱞᱟᱹᱜᱤᱫ ᱜᱚᱲᱚ ᱢᱮ᱾ ᱜᱤᱫᱽᱨᱟᱹ ᱠᱚ ᱞᱟᱹᱜᱤᱫ ᱤᱥᱥᱚᱨ ᱵᱟᱵᱟ ᱞᱮ ᱠᱚᱭᱮᱫ ᱠᱟᱱᱟ, ᱡᱮᱢᱚᱱ ᱩᱱᱠᱩ ᱦᱚᱸ ᱢᱚᱡᱽ ᱫᱷᱚᱨᱚᱢ ᱡᱤᱭᱚᱱ ᱨᱮ ᱦᱟᱨᱟ ᱵᱩᱨᱩ ᱠᱚ ᱥᱟᱶᱛᱮ ᱠᱟᱹᱞᱤᱥᱤᱭᱟ ᱨᱮ ᱚᱠᱟᱴᱟᱜ ᱫᱟᱭᱤᱠ ᱠᱟᱱᱟ ᱯᱨᱚᱵᱷᱩ, ᱜᱤᱫᱽᱨᱟᱹ ᱠᱚ ᱛᱟᱞᱟᱨᱮ ᱥᱮᱣᱟ ᱠᱟᱹᱢᱤ ᱮᱢᱚᱜ, ᱡᱮᱢᱚᱱ ᱚᱱᱠᱟᱛᱮ ᱩᱱᱠᱩ ᱫᱷᱚᱨᱚᱢ ᱡᱤᱭᱚᱱ ᱨᱮᱠᱚ ᱦᱟᱨᱟ ᱵᱩᱨᱩ᱾ ᱟᱨ ᱢᱤᱫ ᱫᱚᱢ ᱤᱥᱥᱚᱨ ᱵᱟᱵᱟ, ᱦᱚᱲ ᱦᱚᱯᱚᱱ ᱠᱚ ᱛᱟᱞᱟᱨᱮ ᱡᱮᱢᱚᱱ ᱯᱨᱚᱵᱷᱩ ᱢᱤᱫᱴᱮᱱ ᱢᱟᱨᱟᱝ ᱞᱟᱲᱟᱣᱱᱟ ᱦᱩᱭᱩᱜ, ᱢᱟᱨᱟᱝ ᱩᱫᱽᱜᱟᱹᱣ ᱦᱩᱭᱩᱜ, ᱟᱨ ᱚᱱᱠᱟᱛᱮ ᱡᱚᱛᱚ ᱠᱟᱹᱞᱤᱥᱤᱭᱟ ᱥᱟᱶᱛᱮ ᱯᱨᱚᱵᱷᱩ ᱦᱚᱲ ᱦᱚᱯᱚᱱ ᱠᱚᱫᱚ ᱯᱨᱚᱵᱷᱩ ᱟᱛᱢᱤᱠ ᱡᱤᱭᱚᱱ ᱨᱮᱠᱚ ᱠᱮᱴᱮᱡᱚᱜ, ᱦᱟᱨᱟ ᱵᱩᱨᱩ, ᱟᱨ ᱢᱤᱫᱴᱮᱱ ᱟᱥ ᱟᱱᱟᱜ ᱡᱤᱭᱚᱱ ᱥᱮᱫ ᱞᱮᱠᱟᱛᱮ ᱢᱤᱫᱴᱮᱱ ᱱᱚᱢᱩᱱᱟ ᱠᱚ ᱦᱩᱭᱩᱜ᱾ ᱯᱨᱚᱵᱷᱩ, ᱠᱚᱭ ᱟᱨᱤᱧ ᱡᱤᱢᱟᱹᱣ ᱟᱠᱟᱫ ᱞᱮᱭᱟ, ᱟᱨ ᱱᱚᱣᱟ ᱯᱮᱱᱮ ᱫᱤᱥᱚᱢᱤᱧ ᱡᱤᱢᱟᱹᱣ ᱟᱠᱟᱫᱼᱟ ᱟᱵᱚᱨᱮᱱ ᱵᱟᱵᱟᱧᱪᱚᱭ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱭᱢᱟ ᱥᱟᱨᱦᱟᱣ ᱵᱚᱱ ᱮᱢᱟᱭᱟ ᱢᱟᱱᱚᱛᱟᱱ ᱯᱟᱥᱴᱚᱨ ᱤᱢᱟᱱᱩᱭᱮᱞ ᱢᱩᱨᱢᱩ ᱠᱚᱭ ᱡᱚᱝ ᱮ ᱟᱹᱭᱩᱨ ᱟᱠᱟᱫ ᱛᱟᱵᱚᱱᱟ᱾ ᱫᱮᱞᱟ ᱵᱚᱱ ᱟᱨ ᱢᱤᱫᱴᱮᱱ ᱵᱤᱥᱚᱭ ᱪᱮᱛᱟᱱ ᱨᱮᱵᱚᱱ ᱠᱚᱭ ᱡᱚᱝᱟ ᱱᱤᱭᱟᱹ ᱚᱠᱛᱮ, ᱟᱨ ᱚᱱᱟ ᱫᱚ ᱯᱷᱤᱡᱤᱠᱮᱞ ᱥᱮ ᱡᱟᱜᱚᱛᱤᱠ ᱪᱮᱛᱟᱱ ᱨᱮ ᱵᱚᱱ ᱠᱚᱭ ᱡᱚᱝᱟ᱾ ᱱᱚᱣᱟ ᱠᱚᱭ ᱡᱚᱝ ᱨᱮᱭᱟᱜ ᱵᱤᱥᱚᱭ ᱠᱚ ᱡᱩᱫᱤ ᱵᱚᱱ ᱧᱮᱞ ᱞᱮᱠᱷᱟᱡ ᱡᱮ ᱧᱩ ᱵᱩᱞᱟᱹᱜ ᱨᱤᱡ ᱨᱚᱝ ᱥᱮ ᱢᱚᱡᱽ ᱦᱩᱫᱟᱹ ᱨᱮ ᱪᱟᱞᱟᱜ ᱨᱮᱭᱟᱜ ᱡᱟᱦᱟᱸ ᱱᱚᱝᱠᱟᱱ ᱠᱩᱨᱩᱢᱩᱴᱩ ᱨᱮᱭᱟᱜ ᱟᱵᱚᱣᱟᱜ ᱟᱹᱰᱤ ᱚᱵᱷᱟᱵᱽ ᱢᱮᱱᱟᱜᱼᱟ, ᱥᱮ ᱟᱨᱦᱚᱸ ᱟᱭᱢᱟ ᱚᱱᱠᱟᱱ ᱵᱤᱥᱚᱭ ᱠᱚ ᱢᱮᱱᱟᱜᱼᱟ᱾ ᱟᱨ ᱚᱱᱟ ᱠᱚ ᱵᱤᱥᱚᱭ ᱧᱩᱢ ᱦᱟᱞᱟᱝ ᱟᱨ ᱠᱚᱭ ᱡᱚᱝ ᱟᱹᱭᱩᱨ ᱞᱟᱹᱜᱤᱫ ᱤᱧ ᱱᱮᱦᱚᱨᱟᱭ ᱠᱟᱱᱟ ᱥᱟᱜᱮᱱ ᱮᱱ ᱠᱤᱥᱠᱩ, ᱵᱟᱝᱞᱟ ᱫᱤᱥᱚᱢ ᱠᱷᱚᱱ, ᱡᱮᱢᱚᱱ ᱢᱤᱫ ᱵᱟᱨ ᱠᱚᱭ ᱡᱚᱝ ᱵᱤᱥᱚᱭ ᱠᱚᱭ ᱞᱟᱹᱭ ᱛᱟᱵᱚᱱ ᱱᱚᱣᱟ ᱡᱟᱜᱚᱛᱤᱠ ᱪᱮᱛᱟᱱ ᱨᱮ, ᱟᱨ ᱡᱚᱛᱚ ᱦᱚᱲ ᱱᱚᱣᱟ ᱪᱮᱛᱟᱱ ᱨᱮᱵᱚᱱ ᱠᱚᱭ ᱡᱚᱝᱟ᱾ ᱱᱮᱦᱚᱨᱟᱭ ᱠᱟᱹᱱᱟᱹᱧ ᱥᱟᱜᱮᱱ ᱮᱱ ᱠᱤᱥᱠᱩ᱾ ᱯᱟᱥᱮᱡ ᱥᱟᱜᱮᱱ ᱮᱱ ᱫᱚ ᱵᱟᱹᱱᱩᱭᱟ᱾ ᱟᱫᱚ ᱦᱮᱸ, ᱵᱟᱹᱱᱩᱭᱟ᱾ ᱟᱫᱚ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱚᱱᱟ ᱚᱠᱟ ᱠᱚ ᱪᱮᱞᱮᱧᱡᱽ ᱢᱮᱱᱟᱜ ᱛᱟᱵᱚᱱᱟ ᱯᱷᱤᱡᱤᱠᱮᱞ ᱮᱨᱤᱭᱟ ᱨᱮᱦᱚᱸ, ᱟᱫᱚ ᱯᱨᱚᱵᱷᱩ ᱴᱷᱮᱱ ᱵᱚᱱ ᱡᱤᱢᱚᱜᱼᱟ᱾ ᱟᱥᱚᱞᱮ ᱫᱷᱟᱹᱨᱛᱤ ᱥᱮᱫ ᱞᱮᱠᱟ ᱛᱮᱦᱚᱸ ᱟᱵᱚ ᱦᱚᱲ ᱦᱚᱯᱚᱱ ᱫᱚ ᱟᱹᱰᱤ ᱱᱤᱡᱚᱨ ᱫᱚᱥᱟ ᱨᱮ ᱢᱮᱱᱟᱜ ᱵᱚᱱᱟ᱾ ᱟᱨ ᱠᱚᱭᱟᱵᱚᱱ ᱯᱨᱚᱵᱷᱩ ᱴᱷᱮᱱ ᱡᱮᱢᱚᱱ ᱱᱚᱣᱟ ᱫᱷᱟᱹᱨᱛᱤ ᱡᱟᱜᱚᱛᱤᱠ ᱡᱚᱜᱚᱛ ᱨᱮᱦᱚᱸ ᱡᱮᱢᱚᱱ ᱯᱨᱚᱵᱷᱩ ᱟᱵᱚ ᱵᱷᱚᱨ ᱮᱢᱟ ᱵᱚᱱ, ᱵᱟᱝ ᱫᱚ ᱚᱞᱚᱜ ᱯᱟᱲᱦᱟᱜ, ᱵᱟᱝ ᱫᱚ ᱫᱷᱟᱹᱨᱛᱤ ᱥᱮᱱᱟᱜ ᱞᱟᱹᱴᱩ ᱡᱟᱭᱜᱟ ᱠᱚᱨᱮ ᱥᱮᱣᱟ ᱨᱮᱭᱟᱜ᱾ ᱡᱮᱢᱚᱱ ᱱᱤᱛᱚᱜ ᱫᱚ ᱟᱹᱰᱤ ᱥᱟᱹᱨᱤᱜᱮ ᱟᱵᱚᱨᱮᱱ ᱦᱚᱲ ᱦᱚᱯᱚᱱ ᱠᱚ ᱵᱟᱹᱭ ᱵᱟᱹᱭ ᱛᱮᱠᱚ ᱞᱟᱦᱟᱜ ᱠᱟᱱᱟ᱾ ᱟᱨᱦᱚᱸ ᱵᱚᱱ ᱠᱚᱭᱟ ᱯᱨᱚᱵᱷᱩ ᱡᱮᱢᱚᱱ ᱢᱚᱡᱽ ᱡᱟᱭᱜᱟ ᱨᱮ ᱤᱫᱤ ᱫᱟᱲᱮᱭᱟᱵᱚᱱ, ᱱᱚᱣᱟ ᱫᱷᱟᱹᱨᱛᱤ ᱥᱮᱱᱟᱜ ᱥᱮᱫ ᱞᱮᱠᱟ ᱛᱮᱦᱚᱸ ᱡᱟᱜᱚᱛᱤᱠ ᱵᱷᱟᱵᱮ ᱦᱚᱸ᱾ ᱟᱫᱚ ᱡᱮᱢᱚᱱ ᱟᱨ ᱵᱤᱥᱮᱥ ᱠᱟᱛᱮ ᱚᱞᱚᱜ ᱯᱟᱲᱦᱟᱜ ᱨᱮ ᱡᱮᱢᱚᱱ ᱵᱚᱱ ᱠᱮᱴᱮᱡ ᱫᱟᱲᱮᱭᱟᱜ, ᱢᱚᱡᱽ ᱦᱩᱫᱟᱹ ᱠᱚᱨᱮ ᱡᱮᱢᱚᱱ ᱵᱚᱱ ᱪᱟᱞᱟᱣ ᱫᱟᱲᱮᱭᱟᱜ, ᱢᱚᱡᱽ ᱠᱟᱹᱢᱤ ᱠᱚᱨᱮ ᱡᱮᱢᱚᱱ ᱵᱚᱱ ᱪᱟᱞᱟᱣ ᱫᱟᱲᱮᱭᱟᱜ᱾ ᱠᱚᱨᱳᱱᱟ ᱚᱠᱛᱚ ᱨᱮᱫᱚ ᱟᱭᱢᱟ ᱦᱚᱲ ᱫᱚ ᱪᱟᱹᱠᱨᱤ ᱠᱚ ᱟᱫ ᱠᱟᱫᱟ ᱥᱮ ᱢᱚᱡᱽ ᱠᱟᱹᱢᱤ ᱠᱚ ᱠᱷᱚᱡ ᱠᱚ ᱚᱪᱚᱜ ᱦᱚᱪᱚ ᱠᱟᱱᱟ ᱥᱮ ᱠᱟᱹᱢᱤ ᱠᱚ ᱟᱫ ᱠᱟᱫᱟ, ᱚᱨᱛᱷᱚᱱᱳᱭᱛᱤᱠ ᱵᱷᱟᱵᱮ ᱦᱚᱸ ᱟᱭᱢᱟ ᱢᱩᱥᱠᱤᱞ ᱫᱚᱥᱟ ᱨᱮ ᱢᱮᱱᱟᱜ ᱵᱚᱱᱟ᱾ ᱟᱫᱚ ᱚᱱᱟ ᱞᱟᱹᱜᱤᱫ ᱵᱚᱱ ᱠᱚᱭᱟ, ᱯᱷᱤᱡᱤᱠᱮᱞᱤ ᱚᱠᱟ ᱠᱚ ᱢᱩᱥᱠᱤᱞ ᱨᱮᱱᱟᱜ ᱠᱚ ᱢᱮᱱᱟᱜᱼᱟ, ᱡᱮᱢᱚᱱ ᱯᱨᱚᱵᱷᱩᱭ ᱠᱷᱩᱞᱟᱹᱣ ᱟᱵᱚᱱ, ᱜᱚᱲᱚ ᱟᱵᱚᱱ᱾ ᱫᱮᱞᱟ ᱵᱚᱱ ᱠᱚᱭᱟ, ᱡᱚᱛᱚ ᱠᱚ ᱟᱱᱢᱤᱭᱩᱴ ᱠᱟᱛᱮ ᱵᱚᱱ ᱠᱚᱭᱟ᱾ ᱯᱨᱚᱵᱷᱩ, ᱟᱭᱢᱟ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ᱾ ᱟᱨᱦᱚᱸ ᱱᱤᱭᱟᱹ ᱥᱟᱹᱨᱤᱜᱮ ᱯᱨᱚᱵᱷᱩ, ᱱᱤᱛᱚᱜ ᱫᱤᱥᱚᱢ ᱨᱮᱱ ᱞᱮ ᱡᱚᱲᱟᱣ ᱠᱟᱱᱟ ᱯᱨᱚᱵᱷᱩ᱾ ᱠᱟᱛᱷᱟ ᱥᱚᱫᱚᱨ ᱠᱟᱛᱷᱟ ᱟᱸᱡᱚᱢ ᱠᱮᱫ ᱡᱚᱛᱚ ᱦᱚᱲᱮᱢ ᱵᱟᱲᱟᱭᱟ ᱯᱨᱚᱵᱷᱩ, ᱟᱞᱮᱭᱟᱜ ᱚᱱᱠᱟᱜᱮ ᱟᱭᱢᱟ ᱥᱚᱢᱚᱭ ᱫᱚ ᱫᱚᱥᱟ ᱢᱮᱱᱟᱜᱼᱟ ᱯᱨᱚᱵᱷᱩ᱾ ᱟᱞᱮ ᱫᱚ ᱵᱟᱹᱲᱤᱡ ᱫᱚᱥᱟ ᱨᱮ ᱢᱮᱱᱟᱜ ᱞᱮᱭᱟ, ᱟᱨ ᱚᱱᱠᱟᱱ ᱫᱚᱥᱟ ᱨᱮ ᱢᱮᱱᱟᱜ ᱞᱮᱭᱟ ᱯᱨᱚᱵᱷᱩ᱾ ᱥᱟᱹᱨᱤᱜᱮ ᱡᱟᱹᱨᱩᱲᱟᱜ ᱠᱚ ᱵᱤᱱᱟᱹ ᱯᱟᱞᱴᱟᱣ ᱨᱮ ᱵᱟᱹᱱᱩᱜ ᱞᱮᱭᱟ᱾ ᱟᱞᱮ ᱯᱨᱚᱵᱷᱩ ᱟᱢ ᱟᱨ ᱢᱤᱫ ᱫᱚᱢ ᱞᱮ ᱦᱮᱡ ᱨᱩᱣᱟᱹᱲᱚᱜ ᱠᱟᱱᱟ ᱯᱨᱚᱵᱷᱩ᱾ ᱟᱞᱮ ᱨᱮᱱ ᱥᱟᱱᱛᱟᱞ ᱡᱟᱹᱛ ᱟᱭᱢᱟ ᱥᱮᱫ ᱠᱟᱛᱮ ᱛᱟᱭᱱᱚᱢ ᱯᱨᱚᱵᱷᱩ, ᱩᱱᱤ ᱠᱟᱬᱟ ᱦᱚᱲᱮᱢ ᱫᱟᱭᱟᱣᱟᱫᱮ ᱛᱟᱦᱮᱸ ᱠᱟᱱᱟ᱾ ᱯᱨᱚᱵᱷᱩ, ᱩᱱᱤ ᱟᱢ ᱴᱷᱮᱱᱮᱢ ᱦᱚᱦᱚᱣᱟᱫᱮ, ᱡᱮᱞᱮᱠᱟ ᱯᱨᱚᱵᱷᱩ ᱟᱢ ᱩᱱᱤ ᱟᱢᱮᱢ ᱡᱚᱴᱮᱫ ᱠᱮᱫᱮ, ᱚᱱᱠᱟ ᱜᱮ ᱯᱨᱚᱵᱷᱩ ᱟᱞᱮ ᱨᱮᱱ ᱦᱚᱲ ᱦᱚᱯᱚᱱ ᱠᱚ ᱯᱨᱚᱵᱷᱩ, ᱱᱤᱛᱚᱜ ᱞᱮ ᱱᱮᱦᱚᱨᱚᱜ ᱠᱟᱱᱟ ᱯᱨᱚᱵᱷᱩ, ᱟᱢ ᱴᱷᱮᱱ ᱟᱢ ᱴᱷᱮᱱ ᱦᱤᱡᱩᱜ ᱟᱢᱟᱜ ᱨᱟᱡᱽ ᱨᱮᱱᱟᱜ ᱠᱟᱹᱢᱤ ᱨᱮ ᱯᱨᱚᱵᱷᱩ ᱞᱟᱦᱟ ᱤᱫᱤ ᱡᱚᱛᱚ ᱥᱮᱭᱟᱜ ᱫᱷᱟᱹᱨᱛᱤ ᱥᱮᱭᱟᱜ ᱦᱩᱫᱟᱹ ᱠᱚᱨᱮ ᱯᱨᱚᱵᱷᱩ ᱞᱟᱦᱟ ᱤᱫᱤ ᱞᱮᱭᱟ᱾ ᱥᱟᱨᱦᱟᱣ ᱢᱮ ᱠᱟᱱᱟᱞᱮ ᱯᱨᱚᱵᱷᱩ, ᱥᱟᱱᱛᱟᱞ ᱡᱟᱹᱛᱤ ᱠᱷᱚᱱ ᱯᱨᱚᱵᱷᱩ ᱛᱮᱦᱮᱧ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱪᱮᱛᱟᱱ ᱩᱛᱟᱹᱨ ᱨᱮ ᱢᱤᱫᱴᱮᱱ ᱦᱩᱫᱟᱹ ᱨᱮ ᱯᱨᱚᱵᱷᱩ ᱟᱞᱮ ᱨᱮᱱ ᱚᱠᱚᱭ ᱜᱚᱜᱚ ᱢᱤᱫᱤ ᱟᱠᱟᱫᱮ ᱚᱱᱟ ᱞᱟᱹᱜᱤᱫ ᱛᱮ ᱥᱟᱨᱦᱟᱣ᱾ ᱦᱤᱡᱩᱜ ᱠᱟᱱ ᱫᱤᱱ ᱨᱮ ᱯᱨᱚᱵᱷᱩ ᱟᱨᱦᱚᱸ ᱚᱱᱠᱟ ᱞᱮᱠᱟ ᱜᱮ ᱯᱨᱚᱵᱷᱩ ᱫᱷᱟᱹᱨᱛᱤ ᱨᱮᱭᱟᱜ ᱡᱟᱹᱨᱩᱲᱟᱜ ᱠᱚᱦᱚᱸ ᱯᱩᱨᱟᱹᱣ ᱟᱞᱮ ᱢᱮ ᱯᱨᱚᱵᱷᱩ, ᱟᱢ ᱰᱟᱣ ᱞᱮᱢ ᱯᱨᱚᱵᱷᱩ᱾ ᱟᱨ ᱫᱷᱟᱹᱨᱛᱤ ᱨᱮᱭᱟᱜ ᱥᱮᱫ ᱞᱮᱠᱟ ᱛᱮᱦᱚᱸ ᱯᱨᱚᱵᱷᱩ ᱟᱢ ᱜᱮᱢ ᱞᱟᱦᱟ ᱤᱫᱤ ᱞᱮᱭᱟ ᱯᱨᱚᱵᱷᱩ᱾ ᱚᱞᱚᱜ ᱯᱟᱲᱦᱟᱜ ᱨᱮ, ᱟᱞᱮᱭᱟᱜ ᱫᱷᱚᱱ ᱫᱩᱨᱤᱵᱽ ᱨᱮ, ᱟᱞᱮᱭᱟᱜ ᱯᱨᱚᱵᱷᱩ ᱥᱚᱢᱟᱡᱽ ᱠᱚᱨᱮ, ᱟᱞᱮᱭᱟᱜ ᱡᱚᱛᱚ ᱡᱤᱱᱤᱥ ᱨᱮ ᱯᱨᱚᱵᱷᱩ ᱟᱢ ᱜᱮᱢ ᱜᱚᱲᱚ ᱟᱞᱮᱭᱟ, ᱟᱢ ᱜᱮᱢ ᱟᱹᱭᱩᱨ ᱟᱨᱮᱢ ᱜᱚᱦᱚᱲ ᱟᱞᱮᱭᱟ᱾ ᱟᱢ ᱵᱮᱜᱚᱨ ᱛᱮᱫᱚ ᱟᱞᱮ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ ᱵᱟᱵᱟ᱾ ᱚᱱᱟᱛᱮ ᱟᱢ ᱴᱷᱮᱱ ᱜᱮᱞᱮ ᱡᱤᱢᱟᱹᱜ ᱠᱟᱱᱟ᱾ ᱟᱞᱮ ᱨᱮᱱ ᱥᱟᱱᱛᱟᱞ ᱡᱟᱹᱛ ᱠᱚ ᱯᱨᱚᱵᱷᱩ ᱟᱢ ᱴᱷᱮᱱ ᱞᱮ ᱡᱤᱢᱟᱹᱭᱮᱫ ᱞᱮᱭᱟ ᱯᱨᱚᱵᱷᱩ᱾ ᱢᱤᱫᱴᱮᱱ ᱦᱚᱨᱟᱱ ᱡᱟᱹᱛ ᱦᱩᱭ ᱦᱚᱪᱚ ᱞᱮᱢ ᱯᱨᱚᱵᱷᱩ᱾ ᱜᱚᱲᱚ ᱟᱞᱮ ᱢᱮ ᱯᱨᱚᱵᱷᱩ, ᱞᱮ ᱱᱮᱦᱚᱨᱚᱜ ᱠᱟᱱᱟ᱾ ᱟᱢ ᱫᱚᱢ ᱢᱮᱱ ᱟᱠᱟᱫᱟ ᱯᱨᱚᱵᱷᱩ, ᱠᱚᱭ ᱯᱮ ᱟᱫᱚ ᱯᱮ ᱧᱟᱢᱟ᱾ ᱥᱟᱹᱨᱤᱜᱮ ᱯᱨᱚᱵᱷᱩ, ᱱᱤᱛᱚᱜ ᱟᱞᱮ ᱡᱚᱛᱚ ᱦᱚᱲ ᱯᱨᱚᱵᱷᱩ ᱱᱚᱣᱟ ᱵᱮᱞᱮ ᱫᱤᱥᱚᱢ ᱠᱷᱩᱞᱟᱹᱣ ᱠᱟᱛᱮ ᱯᱨᱚᱵᱷᱩ ᱢᱤᱫ ᱢᱚᱱ ᱟᱛᱮ ᱯᱨᱚᱵᱷᱩ ᱟᱢ ᱴᱷᱮᱱ ᱞᱮ ᱦᱮᱡ ᱟᱠᱟᱱᱟ ᱵᱟᱵᱟ᱾ ᱟᱞᱮᱭᱟᱜ ᱠᱚᱭ ᱡᱚᱝ ᱠᱚ ᱟᱸᱡᱚᱢ ᱢᱮ ᱟᱨ ᱟᱞᱮ ᱨᱮᱱ ᱦᱚᱲ ᱥᱟᱱᱛᱟᱞ ᱡᱟᱹᱛ ᱯᱨᱚᱵᱷᱩ ᱢᱤᱫᱴᱮᱱ ᱦᱚᱨᱟᱱ ᱡᱟᱹᱛ ᱮᱢ ᱦᱩᱭ ᱟᱢ ᱜᱮ ᱜᱚᱲᱚ ᱟᱞᱮ ᱢᱮ ᱯᱨᱚᱵᱷᱩ, ᱟᱞᱮ ᱦᱚᱲ ᱦᱚᱯᱚᱱ ᱠᱚ᱾ ᱦᱮᱸ ᱯᱨᱚᱵᱷᱩ, ᱟᱹᱰᱤ ᱱᱤᱡᱚᱨ ᱫᱚᱥᱟ ᱨᱮ ᱢᱮᱱᱟᱜ ᱞᱮᱭᱟ ᱯᱮᱱᱮ ᱫᱤᱥᱚᱢ ᱨᱮᱜᱮ ᱦᱚᱲ ᱦᱚᱯᱚᱱ ᱠᱚ ᱯᱨᱚᱵᱷᱩ᱾ ᱚᱨᱛᱷᱚᱱᱳᱭᱛᱤᱠ ᱵᱷᱟᱵᱮ ᱦᱚᱸ, ᱤᱠᱳᱱᱚᱢᱤᱠ ᱦᱚᱸ ᱯᱨᱚᱵᱷᱩ, ᱮᱰᱩᱠᱮᱥᱚᱱ ᱥᱮᱫ ᱠᱟᱛᱮ ᱦᱚᱸ ᱯᱨᱚᱵᱷᱩ, ᱚᱱᱠᱟᱜᱮ ᱠᱟᱹᱢᱤ ᱠᱚᱨᱮ ᱦᱚᱸ ᱯᱨᱚᱵᱷᱩ ᱢᱚᱡᱽ ᱯᱚᱡᱤᱥᱚᱱ ᱠᱚᱨᱮ ᱦᱩᱭ ᱫᱟᱲᱮᱭᱟᱜᱼᱟ ᱵᱟᱹᱱᱩᱜᱼᱟ᱾ ᱮᱱᱦᱚᱸ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱛᱮᱦᱮᱧ ᱚᱱᱟ ᱵᱷᱟᱨᱚᱛ ᱫᱤᱥᱚᱢ ᱨᱮ ᱢᱤᱫᱴᱮᱱ ᱦᱚᱲ, ᱛᱮᱦᱮᱧ ᱢᱤᱫᱴᱮᱱ, ᱩᱱᱤ ᱫᱚ ᱞᱟᱹᱴᱩ ᱦᱩᱫᱟᱹ ᱨᱮ ᱫᱩᱲᱩᱵ ᱟᱠᱟᱱᱟ ᱯᱨᱚᱵᱷᱩ, ᱨᱟᱥᱴᱨᱚᱯᱚᱛᱤ᱾ ᱚᱱᱟᱛᱮ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱱᱚᱝᱠᱟ ᱜᱮ ᱟᱞᱮ ᱦᱚᱲ ᱦᱚᱯᱚᱱ ᱠᱚᱢ ᱫᱟᱭᱟ ᱟᱞᱮ ᱠᱟᱱᱟ᱾ ᱟᱨᱦᱚᱸ ᱡᱩᱫᱟᱹ ᱡᱩᱫᱟᱹ ᱫᱤᱥᱚᱢ ᱨᱮ ᱯᱨᱚᱵᱷᱩ ᱥᱮ ᱦᱩᱫᱟᱹ ᱠᱚᱨᱮ ᱱᱤᱛᱚᱜ ᱢᱤᱫ ᱵᱟᱨ ᱫᱚ ᱦᱚᱲ ᱦᱚᱯᱚᱱ ᱠᱚ ᱫᱮᱡ ᱫᱟᱲᱮ ᱠᱟᱫᱟ ᱥᱮ ᱚᱱᱟ ᱠᱚᱨᱮ ᱢᱮᱱᱟᱜ ᱠᱚᱣᱟ ᱯᱨᱚᱵᱷᱩ, ᱚᱱᱟ ᱠᱚ ᱯᱚᱡᱤᱥᱚᱱ ᱠᱚᱨᱮ ᱯᱨᱚᱵᱷᱩ᱾ ᱚᱱᱟᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱚᱱᱠᱟ ᱜᱮ ᱵᱷᱚᱨ ᱟᱞᱮ ᱢᱮ, ᱟᱞᱮ ᱚᱞᱚᱜ ᱯᱟᱲᱦᱟᱜ ᱨᱮ ᱟᱞᱮᱨᱮᱱ ᱜᱤᱫᱽᱨᱟᱹ ᱠᱚ ᱡᱮᱢᱚᱱ ᱠᱚ ᱦᱟᱨᱟ ᱨᱟᱠᱟᱵ ᱫᱟᱲᱮᱭᱟᱜ ᱯᱨᱚᱵᱷᱩ, ᱟᱨ ᱚᱱᱠᱟ ᱜᱮ ᱥᱚᱢᱟᱡᱽ ᱨᱮ ᱟᱨ ᱫᱷᱟᱹᱨᱛᱤ ᱥᱮᱫ ᱞᱮᱠᱟ ᱛᱮᱦᱚᱸ ᱡᱮᱢᱚᱱ ᱢᱚᱡᱽ ᱡᱟᱭᱜᱟ ᱨᱮ ᱟᱞᱮ ᱦᱚᱸᱞᱮ ᱪᱟᱞᱟᱣ ᱫᱟᱲᱮᱭᱟᱜ᱾ ᱟᱢᱜᱮ ᱜᱚᱲᱚ ᱟᱞᱮ ᱢᱮ ᱯᱨᱚᱵᱷᱩ, ᱟᱞᱮᱭᱟᱜ ᱠᱟᱹᱢᱤ ᱠᱚ, ᱟᱞᱮᱭᱟᱜ ᱚᱞᱚᱜ ᱯᱟᱲᱦᱟᱜ ᱠᱚ, ᱟᱞᱮᱭᱟᱜ ᱡᱟᱹᱨᱩᱲᱟᱜ ᱠᱚ ᱟᱢᱜᱮ ᱮᱢᱟᱞᱮᱢ ᱫᱤᱱᱟᱹᱢ ᱦᱤᱞᱳᱜ ᱨᱮᱭᱟᱜ ᱯᱨᱚᱵᱷᱩ᱾ ᱱᱤᱭᱟᱹ ᱠᱚ ᱡᱚᱛᱚ ᱟᱢ ᱴᱷᱮᱱ ᱞᱮ ᱡᱤᱢᱟᱹᱭᱮᱫ ᱠᱟᱱᱟ ᱯᱨᱚᱵᱷᱩ᱾ ᱟᱞᱮ ᱯᱮᱱᱮ ᱫᱤᱥᱚᱢ ᱨᱮᱱ ᱦᱚᱲ ᱦᱚᱯᱚᱱ ᱠᱚ ᱟᱢᱜᱮ ᱫᱟᱭᱟ ᱟᱞᱮ ᱢᱮ ᱟᱨ ᱵᱷᱚᱨ ᱟᱞᱮ ᱢᱮ᱾ ᱱᱤᱭᱟᱹ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱴᱷᱤᱠ ᱜᱮᱭᱟ᱾ ᱟᱹᱰᱤ ᱢᱚᱸᱡᱽ ᱢᱤᱫᱴᱮᱱ ᱥᱮᱨᱮᱧ ᱵᱚᱱ ᱟᱸᱡᱚᱢ ᱠᱮᱫᱟ, ᱟᱭᱢᱟ ᱥᱟᱨᱦᱟᱣ᱾ ᱵᱨᱟᱫᱟᱨ ᱡᱟᱵᱮᱥ ᱢᱩᱨᱢᱩ, ᱤᱱᱰᱤᱭᱟ ᱠᱷᱚᱱ ᱱᱚᱣᱟ ᱥᱮᱨᱮᱧ ᱥᱟᱯᱲᱟᱣ ᱞᱮᱫᱟ᱾ ᱫᱮᱞᱟ ᱵᱚᱱ ᱱᱤᱭᱟᱹ ᱚᱠᱛᱮ ᱟᱨᱦᱚᱸ ᱵᱚᱱ ᱠᱚᱭ ᱡᱚᱝᱟ, ᱚᱱᱟ ᱫᱚ ᱟᱵᱚᱣᱟᱜ ᱥᱚᱢᱟᱡᱽ ᱞᱟᱹᱜᱤᱫ ᱵᱚᱱ ᱠᱚᱭ ᱡᱚᱝᱟ᱾ ᱟᱨ ᱟᱵᱚᱣᱟᱜ ᱥᱚᱢᱟᱡᱽ ᱨᱮ ᱟᱭᱢᱟ ᱞᱮᱠᱟᱱ ᱥᱚᱢᱚᱥᱥᱟ ᱠᱚᱫᱚ ᱢᱮᱱᱟᱜ ᱛᱟᱵᱚᱱᱟ᱾ ᱟᱨ ᱱᱚᱣᱟ ᱠᱚ ᱡᱚᱛᱚ ᱞᱮᱠᱟᱱ ᱥᱚᱢᱚᱥᱥᱟ ᱥᱮ ᱢᱩᱥᱠᱤᱞ ᱟᱱᱟᱜ ᱚᱠᱟ ᱠᱚ ᱵᱤᱥᱚᱭ ᱢᱮᱱᱟᱜᱼᱟ, ᱚᱱᱟ ᱫᱚ ᱤᱥᱚᱨᱟᱜ ᱛᱤ ᱨᱮᱵᱚᱱ ᱡᱤᱢᱟᱹᱭᱟ᱾ ᱟᱨ ᱩᱱᱤ ᱫᱚ ᱡᱚᱛᱚ ᱥᱚᱢᱚᱥᱥᱟ ᱨᱮᱭᱟᱜ ᱥᱚᱢᱟᱫᱷᱟᱱ ᱨᱮᱱ ᱮᱠᱢᱟᱛᱨᱚ ᱢᱤᱫᱴᱮᱱ ᱫᱟᱲᱮ ᱠᱟᱱ ᱛᱟᱵᱚᱱᱟ᱾ ᱚᱱᱟ ᱫᱟᱲᱮ ᱛᱤᱨᱮ ᱚᱱᱟ ᱠᱚ ᱡᱚᱛᱚ ᱵᱚᱱ ᱥᱟᱢᱟᱝᱟ᱾ ᱵᱚᱭᱦᱟ ᱠᱟᱨᱮᱱ ᱵᱮᱥᱨᱟ, ᱱᱮᱯᱟᱞ ᱠᱷᱚᱱ, ᱤᱧ ᱱᱮᱦᱚᱨᱟᱭ ᱠᱟᱱᱟ ᱱᱚᱣᱟ ᱥᱚᱢᱟᱡᱽ ᱨᱮᱭᱟᱜ ᱥᱚᱢᱚᱥᱥᱟ ᱠᱚ ᱪᱮᱛᱟᱱ ᱨᱮ ᱡᱮᱢᱚᱱ ᱠᱚᱭ ᱡᱚᱝ ᱛᱟᱵᱚᱱ᱾ ᱱᱮᱯᱟᱞ ᱠᱷᱚᱱ ᱠᱟᱨᱮᱱ ᱵᱮᱥᱨᱟ᱾ ᱦᱮᱸ, ᱩᱱᱤ ᱠᱟᱨᱚᱱ ᱫᱚ ᱛᱮᱦᱮᱧ ᱵᱟᱭ ᱡᱚᱭᱮᱱ ᱫᱟᱲᱮ ᱠᱟᱣᱫᱟᱭ᱾ ᱟᱪᱪᱷᱟ, ᱟᱪᱪᱷᱟ, ᱴᱷᱤᱠ ᱜᱮᱭᱟ, ᱛᱟᱦᱚᱞᱮ ᱤᱧᱤᱧ ᱟᱹᱭᱩᱨ ᱛᱟᱵᱚᱱᱟ᱾ ᱢᱤᱫ ᱵᱟᱨᱭᱟ ᱵᱤᱥᱚᱭ ᱠᱚ ᱤᱧ ᱞᱟᱹᱭ ᱦᱟᱹᱴᱤᱧ ᱛᱟᱵᱚᱱᱟ᱾ ᱡᱮᱢᱚᱱ ᱟᱵᱚᱣᱟᱜ ᱥᱚᱢᱟᱡᱽ ᱨᱮ ᱡᱩᱫᱤ ᱵᱚᱱ ᱧᱮᱞ ᱞᱮᱠᱷᱟᱱ, ᱟᱵᱚᱨᱮᱱ ᱢᱤᱢᱤᱫ ᱡᱟᱭᱜᱟ ᱨᱮ ᱚᱠᱟ ᱠᱚᱨᱮ ᱢᱮᱱᱟᱜ ᱠᱚ ᱛᱟᱵᱚᱱ, ᱚᱱᱠᱟᱱ ᱦᱟᱭᱟᱨ ᱮᱰᱩᱠᱮᱥᱚᱱ ᱥᱮ ᱢᱚᱡᱽ ᱞᱟᱦᱟᱱᱛᱤ ᱚᱞᱚᱜ ᱯᱟᱲᱦᱟᱜ ᱨᱮᱱ ᱫᱚ ᱵᱟᱹᱱᱩᱜ ᱠᱚ ᱛᱟᱵᱚᱱᱟ ᱟᱵᱚᱣᱟᱜ ᱡᱟᱹᱛ ᱠᱷᱚᱱ᱾ ᱠᱚᱭ ᱡᱚᱝ ᱨᱮᱵᱚᱱ ᱫᱤᱥᱟᱹᱭᱟ, ᱡᱮᱢᱚᱱ ᱤᱥᱚᱨᱮ ᱜᱚᱲᱚ ᱟᱵᱚᱱ, ᱚᱱᱠᱟᱱ ᱫᱟᱲᱮ ᱫᱟᱱ ᱟᱵᱚᱱ, ᱡᱮᱢᱚᱱ ᱢᱚᱡᱽ ᱚᱞᱚᱜ ᱯᱟᱲᱦᱟᱜ ᱥᱮᱫ ᱛᱮᱦᱚᱸ ᱵᱚᱱ ᱞᱟᱦᱟ ᱤᱫᱤ ᱫᱟᱲᱮᱭᱟᱜ᱾ ᱟᱨ ᱵᱚᱱ ᱧᱮᱞᱟ ᱡᱮ ᱚᱠᱛᱮ ᱨᱮ ᱤᱧ ᱞᱚᱠᱠᱷᱚ ᱵᱟᱲᱟ ᱟᱠᱟᱫᱟ ᱡᱮ ᱟᱵᱚᱣᱟᱜ ᱢᱚᱡᱽ ᱚᱱᱠᱟᱱ ᱡᱤᱭᱚᱱ ᱠᱷᱮᱢᱟᱣ ᱨᱮᱭᱟᱜ ᱚᱱᱠᱟᱱ ᱡᱟᱦᱟᱱ ᱪᱤᱱᱛᱟᱹ ᱥᱮ ᱚᱱᱠᱟᱱ ᱡᱟᱦᱟᱱ, ᱪᱮᱫ ᱵᱚᱱ ᱢᱮᱱ ᱫᱟᱲᱮ ᱠᱮᱭᱟ, ᱯᱞᱟᱱ ᱠᱚᱫᱚ ᱟᱵᱚᱣᱟᱜ ᱥᱟᱱᱛᱟᱞ ᱥᱚᱢᱟᱡᱽ ᱨᱮᱱ ᱦᱚᱲ ᱠᱚᱣᱟᱜ, ᱟᱵᱚ ᱠᱚᱣᱟᱜ ᱫᱚ ᱟᱹᱰᱤ ᱠᱚᱢ ᱜᱮᱭᱟ᱾ ᱟᱹᱰᱤ ᱠᱚᱢ ᱦᱚᱲ ᱜᱮ ᱵᱚᱱ ᱧᱮᱞᱟ ᱡᱮ ᱞᱟᱦᱟ ᱥᱮᱫ ᱪᱮᱫ ᱞᱮᱠᱟ ᱱᱤᱛᱚᱜ ᱡᱤᱭᱚᱱᱤᱧ ᱠᱷᱮᱢᱟᱣ ᱞᱮᱠᱷᱟᱡ ᱞᱟᱦᱟ ᱛᱟᱭᱚᱢ ᱫᱟᱨᱟᱢ ᱡᱤᱵᱚᱱ ᱨᱮ ᱪᱮᱫ ᱦᱩᱭ ᱫᱟᱲᱮ ᱠᱚᱜᱼᱟ, ᱱᱚᱣᱟ ᱠᱚᱫᱚ ᱟᱹᱰᱤ ᱠᱷᱩᱵ ᱜᱮᱵᱚᱱ ᱠᱚᱢ ᱜᱮᱵᱚᱱ ᱧᱮᱞᱟ᱾ ᱚᱱᱟᱛᱮ ᱱᱚᱣᱟ ᱪᱮᱛᱟᱱ ᱨᱮᱵᱚᱱ ᱠᱚᱭ ᱡᱚᱝᱟ, ᱡᱮᱢᱚᱱ ᱢᱚᱡᱽ ᱢᱤᱫᱴᱮᱱ ᱡᱤᱭᱚᱱ ᱠᱷᱮᱢᱟᱣ ᱨᱮᱭᱟᱜ ᱢᱤᱫᱴᱮᱱ ᱯᱞᱟᱱ ᱯᱚᱨᱤᱠᱚᱞᱯᱚᱱᱟ ᱥᱚᱦᱚᱠᱟᱨᱮ ᱤᱥᱚᱨ ᱨᱮ ᱡᱚᱢᱟᱲ ᱛᱟᱦᱮᱸ ᱠᱟᱛᱮ ᱡᱮᱢᱚᱱ ᱡᱤᱭᱚᱱ ᱠᱷᱮᱢᱟᱜ, ᱱᱚᱣᱟ ᱨᱮᱭᱟᱜ ᱵᱚᱱ ᱠᱚᱭ ᱡᱚᱝ ᱨᱮᱵᱚᱱ ᱫᱤᱥᱟᱹ ᱠᱚᱣᱟ ᱟᱵᱚᱨᱮᱱ ᱥᱟᱱᱛᱟᱞ ᱡᱟᱹᱛᱤ ᱠᱚ᱾ ᱟᱨ ᱵᱚᱱ ᱧᱮᱞᱟ ᱡᱮ ᱢᱤᱫᱴᱮᱱ ᱥᱚᱢᱚᱥᱥᱟ ᱫᱚ ᱯᱮᱱᱮ ᱫᱤᱥᱚᱢ ᱨᱮᱜᱮ ᱦᱚᱭᱛᱳ ᱵᱟ ᱢᱮᱱᱟᱜᱼᱟ, ᱡᱮ ᱟᱵᱚ ᱫᱚ ᱟᱹᱰᱤ ᱱᱟᱪᱟᱨ ᱢᱤᱫᱴᱮᱱ ᱡᱟᱹᱛ ᱠᱟᱱᱟ ᱵᱚᱱ᱾ ᱟᱵᱚ ᱚᱠᱟ ᱠᱚᱢᱤᱭᱩᱱᱤᱴᱤ ᱨᱮᱵᱚᱱ ᱛᱟᱦᱮᱱᱟ, ᱚᱱᱟᱨᱮ ᱡᱩᱫᱤ ᱟᱵᱚᱨᱮᱱ ᱮᱴᱟᱜ ᱡᱟᱹᱛ ᱠᱚ ᱢᱮᱱᱟᱜ ᱠᱚ ᱠᱷᱟᱡ, ᱩᱱᱠᱩ ᱫᱚ ᱟᱹᱰᱤ ᱛᱷᱚᱲᱟ ᱱᱤᱥᱲᱟᱹᱣ ᱢᱟᱪᱷᱟ ᱠᱚ ᱧᱮᱞ ᱵᱚᱱᱟ᱾ ᱱᱚᱣᱟ ᱱᱤᱥᱲᱟᱹᱣ ᱫᱚ ᱢᱤᱢᱤᱫᱴᱮᱡ ᱠᱟᱨᱚᱱ ᱛᱮᱜᱮ ᱦᱩᱭᱩᱜ ᱠᱟᱱᱟ, ᱦᱚᱭᱛᱳ ᱵᱟ ᱟᱵᱚᱣᱟᱜ ᱢᱚᱡᱽ ᱚᱱᱠᱟᱱ ᱰᱤᱥᱤᱯᱞᱤᱱ ᱡᱤᱭᱚᱱ ᱠᱷᱮᱢᱟᱣ ᱵᱟᱹᱱᱩᱜ ᱛᱟᱵᱚᱱᱟ, ᱟᱨ ᱢᱚᱡᱽ ᱮᱰᱩᱠᱮᱥᱚᱱ ᱦᱚᱸ ᱵᱟᱹᱱᱩᱜ ᱛᱟᱵᱚᱱᱟ, ᱟᱨ ᱧᱮᱞ ᱧᱟᱢᱚᱜ ᱚᱱᱠᱟᱱ ᱡᱟᱦᱟᱱ ᱠᱟᱹᱢᱤ ᱦᱚᱸ ᱵᱟᱵᱚᱱ ᱠᱟᱹᱢᱤ ᱫᱟᱲᱮ ᱠᱟᱣᱫᱟ, ᱡᱟᱨ ᱠᱟᱨᱚᱱᱮ ᱟᱵᱚ ᱥᱟᱱᱛᱟᱞ ᱡᱟᱹᱛ ᱠᱚᱫᱚ ᱟᱹᱰᱤ ᱢᱟᱱᱮ ᱞᱟᱛᱟᱨ ᱜᱮᱠᱚ ᱧᱮᱞ ᱵᱚᱱᱟ᱾ ᱚᱱᱟ ᱠᱟᱨᱚᱱ ᱛᱮ ᱱᱚᱣᱟ ᱪᱮᱛᱟᱱ ᱨᱮᱦᱚᱸ ᱵᱚᱱ ᱠᱚᱭ ᱡᱚᱝᱟ, ᱡᱮᱢᱚᱱ ᱤᱥᱥᱚᱨ ᱱᱚᱝᱠᱟᱱ ᱫᱟᱲᱮ ᱮᱢᱟ ᱵᱚᱱ, ᱡᱮᱢᱚᱱ ᱟᱵᱚ ᱡᱟᱦᱟᱸ ᱡᱟᱭᱜᱟ ᱨᱮᱜᱮ ᱢᱮᱱᱟᱜ ᱵᱚᱱ, ᱡᱟᱦᱟᱸ ᱫᱤᱥᱚᱢ ᱨᱮᱜᱮ, ᱡᱮᱢᱚᱱ ᱚᱱᱠᱟᱱ ᱫᱨᱤᱥᱥᱚᱢᱟᱱ ᱥᱮ ᱚᱱᱠᱟᱱ ᱢᱤᱫᱴᱮᱱ ᱧᱮᱞ ᱧᱟᱢᱚᱜ ᱵᱷᱟᱜᱮ ᱠᱟᱹᱢᱤ ᱡᱮᱢᱚᱱ ᱟᱵᱚ ᱥᱟᱱᱛᱟᱞ ᱡᱟᱹᱛ ᱦᱚᱛᱮᱛᱮ ᱦᱩᱭ ᱫᱟᱲᱮᱭᱟᱜ, ᱟᱨ ᱚᱱᱠᱟᱛᱮ ᱟᱵᱚᱣᱟᱜ ᱱᱚᱣᱟ ᱥᱚᱢᱟᱡᱽ ᱨᱮ ᱡᱮᱢᱚᱱ ᱟᱵᱚᱣᱟᱜ ᱢᱚᱡᱽ ᱢᱤᱫᱴᱮᱱ ᱢᱟᱱ ᱥᱚᱱᱢᱟᱱ ᱢᱤᱫᱴᱮᱱ ᱴᱷᱟᱹᱭ ᱨᱮᱫᱚ ᱵᱚᱱ ᱪᱟᱞᱟᱣ ᱫᱟᱲᱮᱭᱟᱜᱼᱟ᱾ ᱴᱷᱤᱠ ᱜᱮᱭᱟ, ᱫᱮᱞᱟ ᱵᱚᱱ ᱠᱚᱭ ᱡᱚᱝ᱾ ᱟᱸᱴ ᱟᱲᱟᱝ ᱛᱮ ᱡᱚᱛᱚ ᱦᱚᱲ ᱵᱚᱱ ᱠᱚᱭ ᱡᱚᱝᱟ᱾ ᱦᱮᱸ, ᱥᱚᱱᱟᱛ ᱤᱥᱥᱚᱨ ᱵᱟᱵᱟ, ᱱᱤᱭᱟᱹ ᱚᱠᱛᱮ ᱟᱢ ᱞᱮ ᱥᱮᱵᱟᱭᱮᱫ ᱢᱮᱭᱟ ᱟᱨ ᱞᱮ ᱥᱟᱨᱦᱟᱣᱮᱫ ᱢᱮᱭᱟ ᱯᱨᱚᱵᱷᱩ ᱤᱥᱥᱚᱨ᱾ ᱮᱱᱛᱮ ᱟᱢ ᱫᱚ ᱯᱨᱚᱵᱷᱩ ᱟᱞᱮ ᱥᱚᱢᱟᱡᱽ ᱞᱟᱹᱜᱤᱫ ᱞᱮ ᱠᱚᱭᱮᱫ ᱢᱮ ᱠᱟᱱᱟ᱾ ᱛᱮᱦᱮᱧ ᱯᱨᱚᱵᱷᱩ ᱟᱞᱮ ᱥᱟᱱᱛᱟᱲ ᱟᱹᱰᱤ ᱱᱚᱝᱠᱟᱱ ᱥᱚᱢᱟᱡᱽ ᱨᱮ ᱯᱨᱚᱵᱷᱩ, ᱚᱵᱚᱥᱛᱷᱟ ᱨᱮ ᱚᱠᱟ ᱨᱮᱫᱚ ᱫᱩᱞᱟᱹᱲ ᱛᱟᱦᱮᱸ, ᱟᱨ ᱱᱚᱣᱟ ᱫᱚ ᱚᱠᱟ ᱨᱮᱫᱚ ᱥᱩᱞᱩᱠ, ᱚᱠᱟ ᱨᱮᱫᱚ ᱱᱟᱯᱟᱭ ᱡᱤᱱᱤᱥ ᱠᱚ ᱛᱟᱦᱮᱸ, ᱚᱠᱟ ᱨᱮᱫᱚ ᱡᱚᱜᱟᱲ ᱡᱚᱛᱚᱱ ᱛᱟᱦᱮᱸ᱾ ᱯᱨᱚᱵᱷᱩ, ᱱᱤᱛᱚᱜ ᱧᱮᱞ ᱞᱮᱠᱷᱟᱱ ᱯᱨᱚᱵᱷᱩ, ᱟᱞᱮ ᱟᱛᱳ ᱥᱚᱢᱟᱡᱽ ᱨᱮ ᱯᱨᱚᱵᱷᱩ ᱟᱭᱢᱟ ᱨᱚᱠᱚᱢᱟᱜ ᱵᱩᱜᱤᱭᱟᱜ ᱢᱮᱱᱟᱜᱼᱟ᱾ ᱫᱩᱞᱟᱹᱲ ᱵᱟᱹᱱᱩᱜᱼᱟ ᱯᱨᱚᱵᱷᱩ, ᱛᱟᱞᱟᱨᱮ ᱢᱤᱫ ᱢᱚᱱ ᱵᱟᱹᱱᱩᱜᱼᱟ ᱯᱨᱚᱵᱷᱩ, ᱟᱞᱮ ᱛᱟᱞᱟᱨᱮ ᱟᱭᱢᱟ ᱨᱚᱠᱚᱢᱟᱜ ᱱᱚᱝᱠᱟᱱ ᱦᱮᱱᱚᱥᱛᱟ ᱠᱚ ᱢᱮᱱᱟᱜᱼᱟ ᱵᱟᱵᱟ᱾ ᱵᱟᱵᱟ, ᱟᱢ ᱴᱷᱮᱱ ᱞᱮ ᱦᱤᱡᱩᱜ ᱠᱟᱱᱟ᱾ ᱟᱢ ᱴᱷᱮᱱ ᱜᱮᱞᱮ ᱱᱮᱦᱚᱨᱚᱜ ᱠᱟᱱᱟ᱾ ᱚᱲᱟᱜ ᱨᱮᱱ ᱢᱮᱱᱟᱜ ᱞᱮ ᱛᱤᱱᱟᱹᱜ ᱦᱚᱲ ᱦᱚᱯᱚᱱ ᱠᱚ ᱞᱮ ᱡᱤᱢᱟᱹᱜ ᱠᱟᱱᱟ᱾ ᱟᱢ ᱜᱮᱢ ᱜᱚᱲᱚ ᱟᱞᱮᱭᱟ᱾ ᱦᱮᱸ ᱯᱨᱚᱵᱷᱩ, ᱢᱤᱫ ᱱᱟᱯᱟᱭ ᱥᱚᱢᱟᱡᱽ ᱯᱨᱚᱵᱷᱩ ᱵᱮᱱᱟᱣ ᱞᱟᱹᱜᱤᱫ ᱟᱢ ᱜᱮ ᱜᱚᱲᱚ ᱟᱞᱮ ᱢᱮ᱾ ᱟᱢᱟᱜ ᱰᱤᱵᱷᱤᱡᱚᱱ ᱠᱚ ᱯᱨᱚᱵᱷᱩ ᱟᱞᱮ ᱛᱟᱞᱟᱨᱮ ᱵᱷᱮᱜᱟᱨᱟᱜ ᱠᱚ ᱟᱢ ᱤᱭᱟᱹᱛᱮ, ᱟᱢᱟᱜ ᱠᱟᱹᱴᱤᱡ ᱠᱟᱹᱴᱤᱡ ᱠᱟᱛᱷᱟ ᱠᱚ ᱱᱤᱭᱟᱹᱛᱮ ᱟᱭᱢᱟ ᱨᱚᱠᱚᱢ ᱵᱟᱹᱲᱤᱡᱟᱜ ᱡᱤᱱᱤᱥ ᱥᱚᱢᱟᱡᱽ ᱧᱮᱞᱚᱜ ᱠᱟᱱᱟ᱾ ᱦᱮᱸ ᱵᱟᱵᱟ, ᱱᱮᱦᱚᱨᱚᱜ ᱠᱟᱱᱟ ᱟᱞᱮᱭᱟᱜ ᱟᱛᱳ ᱚᱲᱟᱜ ᱠᱚᱨᱮ ᱯᱨᱚᱵᱷᱩ ᱟᱢ ᱜᱮ ᱛᱟᱲᱟᱢ ᱢᱮ ᱯᱨᱚᱵᱷᱩ᱾ ᱟᱞᱮ ᱛᱟᱞᱟᱨᱮ ᱟᱢ ᱜᱮ ᱛᱟᱲᱟᱢ ᱢᱮ ᱯᱨᱚᱵᱷᱩ᱾ ᱟᱞᱮ ᱛᱟᱞᱟᱨᱮ ᱟᱢ ᱜᱮ ᱨᱟᱡᱚᱜ ᱢᱮ ᱯᱨᱚᱵᱷᱩ᱾ ᱟᱞᱮᱭᱟᱜ ᱟᱛᱳ ᱚᱲᱟᱜ ᱯᱨᱚᱵᱷᱩ ᱟᱢ ᱜᱮ ᱵᱷᱚᱨᱟᱜ ᱢᱮ᱾ ᱛᱤᱱᱟᱹᱜ ᱵᱟᱹᱲᱤᱡᱟᱜ ᱠᱚ ᱢᱮᱱᱟᱜ ᱯᱨᱚᱵᱷᱩ, ᱚᱱᱟ ᱠᱚ ᱩᱰᱩᱠ ᱜᱤᱰᱤ ᱠᱟᱜ ᱢᱮ᱾ ᱵᱩᱜᱤᱭᱟᱜ ᱛᱮ ᱯᱨᱚᱵᱷᱩ ᱟᱞᱮ ᱨᱮᱱ ᱥᱟᱱᱛᱟᱞ ᱯᱮᱨᱮᱡ ᱞᱮ᱾ ᱟᱞᱮᱭᱟᱜ ᱥᱚᱢᱟᱡᱽ ᱨᱮ ᱟᱢ ᱦᱤᱡᱩᱜ ᱢᱮ ᱯᱨᱚᱵᱷᱩ, ᱟᱞᱮᱭᱟᱜ ᱜᱷᱟᱨᱚᱸᱡᱽ ᱨᱮ ᱟᱢ ᱜᱮ ᱯᱨᱚᱵᱷᱩ ᱜᱚᱲᱚ ᱟᱞᱮ ᱢᱮ, ᱫᱟᱭᱟ ᱟᱞᱮ ᱢᱮ, ᱟᱹᱭᱩᱨ ᱞᱮ ᱢᱮ᱾ ᱢᱤᱢᱤᱫ ᱡᱤᱱᱤᱥ ᱨᱮ ᱟᱢ ᱴᱷᱮᱱ ᱜᱮᱞᱮ ᱪᱟᱞᱟᱜᱼᱟ, ᱟᱢᱟᱜ ᱦᱤᱨᱞᱟᱹ ᱨᱮᱞᱮ ᱪᱟᱞᱟᱜᱼᱟ, ᱛᱮᱞᱮ ᱪᱟᱞᱟᱜᱼᱟ ᱵᱟᱵᱟ᱾ ᱦᱮᱸ ᱯᱨᱚᱵᱷᱩ, ᱮᱠᱮᱱ ᱱᱤᱱᱟᱹᱜ ᱞᱮ ᱵᱟᱰᱟᱭᱟ ᱯᱨᱚᱵᱷᱩ, ᱟᱢ ᱜᱮᱢ ᱜᱚᱲᱚ ᱟᱞᱮᱭᱟ᱾ ᱟᱢ ᱥᱮᱫ ᱜᱮ ᱢᱤᱫᱴᱮᱡ ᱟᱥ ᱠᱟᱛᱮ ᱞᱮ ᱠᱚᱭᱚᱜ ᱟᱠᱟᱫᱟ ᱯᱨᱚᱵᱷᱩ᱾ ᱟᱞᱮᱭᱟᱜ ᱟᱥ ᱟᱨ ᱵᱷᱚᱨᱥᱟ ᱫᱚ ᱯᱨᱚᱵᱷᱩ ᱟᱢ ᱨᱮᱜᱮ ᱢᱮᱱᱟᱜᱼᱟ᱾ ᱚᱱᱟᱛᱮ ᱟᱢ ᱜᱮ ᱫᱩᱞᱟᱹᱲ ᱟᱞᱮ ᱢᱮ, ᱜᱚᱲᱚ ᱟᱞᱮ ᱢᱮ, ᱵᱷᱚᱨ ᱟᱞᱮ ᱢᱮ᱾ ᱫᱚᱦᱚ ᱵᱮᱜᱚᱨ ᱛᱮᱜᱮ ᱯᱨᱚᱵᱷᱩ, ᱟᱞᱮ ᱫᱚ ᱟᱞᱮᱭᱟᱜ ᱱᱤᱡ ᱫᱟᱲᱮ ᱪᱮᱛᱟᱱ ᱨᱮᱞᱮ ᱱᱤᱨᱵᱷᱚᱨᱚᱜ ᱠᱟᱱᱟ ᱯᱨᱚᱵᱷᱩ ᱤᱥᱥᱚᱨ᱾ ᱟᱨ ᱚᱱᱟᱛᱮ ᱯᱨᱚᱵᱷᱩ ᱟᱞᱮ ᱫᱚ ᱚᱠᱟᱴᱟᱜ ᱨᱮᱜᱮ ᱯᱨᱚᱵᱷᱩ ᱵᱟᱞᱮ ᱥᱟᱵ ᱠᱮᱴᱮᱡ ᱫᱟᱲᱮᱭᱟᱠᱚ ᱯᱨᱚᱵᱷᱩ ᱤᱥᱚᱨ᱾ ᱟᱞᱮᱨᱮᱱ ᱡᱟᱹᱛ ᱵᱚᱭᱦᱟ ᱠᱚ ᱯᱨᱚᱵᱷᱩ, ᱢᱤᱥᱨᱟ ᱠᱚ ᱯᱨᱚᱵᱷᱩ, ᱜᱚᱜᱚ ᱵᱟᱵᱟ ᱠᱚ ᱡᱟᱦᱟᱸ ᱡᱟᱭᱜᱟ ᱨᱮᱜᱮ ᱢᱮᱱᱟᱜ ᱠᱚ ᱯᱨᱚᱵᱷᱩ, ᱟᱢᱟᱜ ᱛᱤ ᱨᱮᱞᱮ ᱡᱟᱢᱟᱲᱚᱜ ᱠᱟᱱᱟ ᱯᱨᱚᱵᱷᱩ, ᱡᱮᱢᱚᱱ ᱢᱤᱫᱴᱮᱱ ᱥᱨᱤᱝᱠᱷᱚᱞᱟ ᱡᱤᱭᱚᱱ ᱡᱟᱯᱚᱱ ᱟᱞᱮᱭᱟᱜ ᱡᱤᱵᱚᱱ ᱨᱮ ᱡᱮᱢᱚᱱ ᱛᱟᱦᱮᱱ ᱯᱨᱚᱵᱷᱩ, ᱟᱨ ᱟᱞᱮᱭᱟᱜ ᱱᱤᱡ ᱫᱟᱲᱮ ᱨᱮᱫᱚ ᱵᱟᱝ ᱯᱨᱚᱵᱷᱩ, ᱟᱢᱟᱜ ᱫᱟᱲᱮ ᱪᱮᱛᱟᱱ ᱨᱮ ᱱᱤᱨᱵᱷᱚᱨ ᱠᱟᱛᱮ ᱯᱨᱚᱵᱷᱩ, ᱟᱞᱮᱭᱟᱜ ᱥᱚᱢᱟᱡᱽ ᱨᱮ ᱡᱮᱢᱚᱱ ᱡᱤᱭᱚᱱ ᱞᱮ ᱠᱷᱮᱢᱟᱣ ᱫᱟᱲᱮᱭᱟᱜ ᱯᱨᱚᱵᱷᱩ, ᱟᱨ ᱚᱱᱠᱟᱛᱮ ᱢᱟᱨᱟᱝ ᱠᱷᱚᱡ ᱢᱟᱨᱟᱝ ᱟᱜ ᱠᱟᱹᱢᱤ ᱞᱮ ᱥᱚᱫᱚᱨ ᱫᱟᱲᱮᱭᱟᱜ ᱯᱨᱚᱵᱷᱩ, ᱟᱞᱮᱭᱟᱜ ᱥᱚᱢᱟᱡᱽ ᱨᱮ ᱯᱨᱚᱵᱷᱩ ᱤᱥᱚᱨ, ᱟᱨ ᱚᱱᱠᱟᱛᱮ ᱯᱨᱚᱵᱷᱩ, ᱟᱨ ᱮᱴᱟᱜ ᱡᱟᱹᱛ ᱠᱚ ᱞᱮᱠᱟ ᱯᱨᱚᱵᱷᱩ ᱤᱥᱚᱨ, ᱟᱞᱮ ᱦᱚᱸ ᱯᱨᱚᱵᱷᱩ ᱚᱱᱟ ᱡᱟᱭᱜᱟ ᱨᱮᱞᱮ ᱚᱵᱚᱥᱛᱷᱟᱱ ᱫᱟᱲᱮᱭᱟᱜ ᱛᱮ ᱯᱨᱚᱵᱷᱩ, ᱟᱢ ᱞᱮ ᱢᱟᱨᱟᱝ ᱫᱟᱲᱮᱭᱟᱢ ᱯᱨᱚᱵᱷᱩ᱾ ᱟᱹᱰᱤ ᱱᱨᱤᱜᱳᱥᱴᱷᱤ ᱦᱤᱥᱟᱹᱵ ᱛᱮᱠᱚ ᱢᱩᱞᱞᱟᱭᱚᱱᱚᱜ ᱞᱮ ᱠᱟᱱᱟ ᱯᱨᱚᱵᱷᱩ ᱤᱥᱚᱨ᱾ ᱦᱮᱸ ᱯᱨᱚᱵᱷᱩ, ᱚᱱᱟᱛᱮ ᱯᱨᱚᱵᱷᱩ ᱟᱢ ᱴᱷᱮᱱ ᱞᱮ ᱥᱩᱯᱨᱩᱫᱚᱜ ᱠᱟᱱᱟ ᱯᱨᱚᱵᱷᱩ, ᱱᱚᱣᱟ ᱡᱟᱭᱜᱟ ᱠᱷᱚᱱ ᱡᱮᱢᱚᱱ ᱞᱮ ᱩᱫᱽᱫᱷᱟᱨ ᱞᱮ ᱧᱟᱢ᱾ ᱟᱨ ᱚᱱᱠᱟᱛᱮ ᱯᱨᱚᱵᱷᱩ ᱟᱞᱮᱭᱟᱜ ᱱᱚᱣᱟ ᱡᱟᱭᱜᱟ ᱨᱮ ᱱᱤᱛᱚᱜ ᱚᱠᱟᱨᱮ ᱢᱮᱱᱟᱜ ᱞᱮ ᱯᱨᱚᱵᱷᱩ ᱤᱥᱚᱨ, ᱱᱚᱣᱟ ᱫᱚ ᱮᱠᱮᱱ ᱟᱞᱮᱭᱟᱜ ᱯᱨᱚᱵᱷᱩ ᱠᱷᱟᱴᱚ ᱵᱟᱰᱷᱚ ᱠᱚ ᱦᱚᱛᱮ ᱛᱮᱜᱮ ᱯᱨᱚᱵᱷᱩ, ᱢᱚᱡᱽ ᱫᱮᱣᱟ ᱥᱮᱣᱟ ᱨᱮ ᱯᱨᱚᱵᱷᱩ ᱰᱷᱤᱞᱤ ᱥᱤᱞᱤ, ᱚᱞᱚᱜ ᱯᱟᱲᱦᱟᱜ ᱨᱮ ᱯᱨᱚᱵᱷᱩ ᱰᱷᱤᱞᱤ ᱥᱤᱞᱤ, ᱟᱨ ᱯᱨᱚᱵᱷᱩ ᱤᱥᱚᱨ ᱱᱤᱡ ᱪᱮᱛᱟᱱ ᱨᱮ ᱡᱟᱢᱟᱲ ᱢᱮᱱᱟᱜ ᱞᱮᱭᱟ ᱯᱨᱚᱵᱷᱩ᱾ ᱟᱨ ᱚᱱᱟ ᱠᱟᱨᱚᱱ ᱛᱮᱜᱮ ᱛᱮᱦᱮᱧ ᱟᱞᱮᱭᱟᱜ ᱱᱚᱣᱟ ᱫᱚᱥᱟ, ᱟᱞᱮᱭᱟᱜ ᱥᱚᱢᱟᱡᱽ ᱟᱢ ᱫᱚ ᱛᱩᱞ ᱨᱟᱠᱟᱵ ᱢᱮ ᱯᱨᱚᱵᱷᱩ, ᱥᱚᱢᱟᱡᱽ ᱨᱮ ᱵᱚᱥᱚᱵᱟᱥᱚᱜ ᱠᱟᱱ ᱯᱨᱚᱛᱮᱠᱴᱤ ᱦᱚᱲᱟᱜ ᱡᱤᱭᱚᱱ ᱟᱢ ᱫᱚ ᱥᱩᱞᱩᱠ, ᱥᱚᱢᱨᱤᱫᱷᱤ ᱟᱢ ᱫᱚ ᱫᱟᱱ ᱢᱮ ᱯᱨᱚᱵᱷᱩ ᱤᱥᱚᱨ, ᱚᱱᱟ ᱵᱷᱚᱨ ᱟᱥᱤᱨᱵᱟᱫᱽ ᱢᱮ᱾ ᱟᱨ ᱚᱱᱠᱟᱛᱮ ᱯᱨᱚᱵᱷᱩ ᱢᱤᱫ ᱫᱤᱱ ᱞᱟᱹᱴᱩ ᱡᱟᱹᱛ ᱦᱤᱥᱟᱹᱵ ᱛᱮᱞᱮ ᱯᱨᱚᱛᱤᱥᱴᱷᱤᱛ ᱞᱮ ᱧᱟᱢ ᱛᱮ ᱯᱨᱚᱵᱷᱩ ᱟᱢᱟᱜ ᱜᱮ ᱢᱟᱱ ᱟᱨ ᱢᱚᱦᱤᱢᱟ ᱞᱮ ᱥᱚᱫᱚᱨ ᱫᱟᱲᱮᱭᱟᱜᱼᱟ᱾ ᱦᱮᱸ ᱯᱨᱚᱵᱷᱩ, ᱱᱤᱭᱟᱹ ᱱᱮᱦᱚᱨ ᱠᱚᱭ ᱡᱚᱝ ᱟᱨ ᱥᱟᱨᱦᱟᱣ ᱠᱚᱭ ᱡᱚᱝ ᱟᱸᱡᱚᱢ ᱛᱟᱞᱮ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱴᱷᱤᱠ ᱜᱮᱭᱟ, ᱟᱭᱢᱟ ᱥᱟᱨᱦᱟᱣ ᱢᱟᱱᱚᱛᱟᱱ ᱵᱚᱭᱦᱟ ᱟᱞᱳᱭᱥᱤᱭᱟᱥ ᱦᱟᱸᱥᱫᱟ, ᱟᱹᱰᱤ ᱢᱚᱡᱽ ᱱᱚᱣᱟ ᱠᱚᱭᱡᱚᱝ ᱟᱹᱭᱩᱨ ᱠᱟᱜ ᱛᱟᱵᱚᱱᱟ᱾ ᱟᱨ ᱱᱚᱣᱟ ᱠᱚ ᱠᱚᱭᱡᱚᱝ ᱛᱟᱞᱟᱛᱮ ᱥᱟᱹᱨᱤᱜᱮ ᱵᱮᱯᱟᱱᱤ ᱫᱤᱥᱚᱢ ᱨᱮᱱ ᱤᱥᱚᱨ ᱨᱮᱱ ᱦᱚᱯᱚᱱ ᱠᱚ ᱢᱤᱫ ᱢᱚᱱᱟᱱ ᱛᱮ ᱤᱥᱚᱨ ᱥᱟᱢᱟᱝ ᱨᱮ ᱟᱵᱚᱣᱟᱜ ᱟᱭᱢᱟ ᱨᱚᱠᱚᱢᱟᱜ ᱢᱩᱥᱠᱤᱞ ᱟᱱᱟᱜ ᱠᱚ ᱥᱟᱦᱟᱣ ᱤᱥᱚᱨ ᱵᱚᱱ ᱥᱟᱨᱦᱟᱣ ᱫᱟᱲᱮ ᱠᱟᱫᱮ ᱛᱮᱦᱚᱸ ᱟᱭᱢᱟ ᱥᱟᱨᱦᱟᱣ᱾ ᱴᱷᱤᱠ ᱜᱮᱭᱟ, ᱟᱨ ᱛᱮᱦᱮᱧᱟᱜ ᱱᱚᱣᱟ ᱢᱟᱹᱦᱱᱟᱹ ᱨᱮᱭᱟᱜ ᱯᱟᱹᱦᱤᱞ ᱥᱩᱠᱨᱚᱵᱟᱨ ᱠᱚᱭ ᱡᱚᱝ ᱫᱤᱱ ᱨᱮᱭᱟᱜ ᱮᱠᱫᱚᱢ ᱢᱩᱪᱟᱹᱫ ᱥᱮᱫ ᱟᱨ ᱢᱩᱪᱟᱹᱫ ᱟᱲᱮ ᱨᱮᱵᱚᱱ ᱦᱮᱡ ᱥᱮᱴᱮᱨ ᱟᱠᱟᱱᱟ᱾ ᱟᱨ ᱟᱹᱰᱤ ᱢᱚᱡᱽ ᱯᱩᱨᱟᱹᱣ ᱦᱮᱡ ᱠᱟᱱ ᱛᱟᱵᱚᱱᱟ᱾ ᱥᱟᱹᱨᱤᱜᱮ ᱱᱚᱣᱟ ᱯᱨᱳᱜᱨᱟᱢ ᱮᱦᱚᱵ ᱞᱟᱦᱟᱨᱮ ᱯᱨᱚᱵᱷᱩ ᱴᱷᱮᱱ ᱵᱚᱱ ᱡᱤᱢᱟᱹ ᱞᱮᱱᱟ᱾ ᱟᱨ ᱟᱹᱰᱤ ᱢᱚᱡᱽ ᱫᱚᱭ ᱟᱹᱭᱩᱨ ᱠᱟᱜ ᱵᱚᱱᱟ, ᱥᱮ ᱩᱱᱤ ᱫᱚ ᱟᱡᱨᱮᱱ ᱥᱚᱱᱚᱛ ᱡᱤ ᱦᱚᱛᱮᱛᱮ ᱚᱱᱟ ᱯᱨᱳᱜᱨᱟᱢ ᱨᱮ ᱥᱮᱞᱮᱫ ᱞᱮᱱᱟ᱾ ᱟᱨ ᱟᱵᱚ ᱠᱚ ᱥᱟᱱᱟᱢ ᱠᱚᱭ ᱥᱯᱚᱨᱥᱚ ᱠᱟᱜ ᱵᱚᱱᱟ, ᱥᱮ ᱛᱩᱱᱩᱢ ᱠᱟᱜ ᱵᱚᱱᱟ, ᱡᱚᱴᱮᱫ ᱠᱟᱜ ᱵᱚᱱᱟ, ᱟᱸᱡᱚᱢ ᱨᱮ, ᱥᱮᱞᱮᱫᱚᱜ ᱨᱮ, ᱜᱟᱞᱢᱟᱨᱟᱣ ᱠᱚᱨᱮ, ᱠᱚᱭᱡᱚᱝ ᱠᱚᱨᱮ, ᱥᱟᱱᱟᱢᱟᱜ ᱨᱮᱜᱮ ᱩᱱᱤ ᱮ ᱜᱚᱲᱚ ᱠᱟᱜ ᱵᱚᱱᱟ᱾ ᱚᱱᱟᱛᱮ ᱯᱨᱚᱵᱷᱩ ᱫᱚ ᱟᱭᱢᱟᱭ ᱵᱷᱚᱨ ᱟᱵᱚᱱ ᱠᱟᱱᱟ, ᱟᱨ ᱯᱨᱚᱵᱷᱩ ᱫᱚᱭ ᱜᱚᱲᱚ ᱟᱵᱚᱱ ᱠᱟᱱᱟ, ᱟᱨ ᱯᱨᱚᱵᱷᱩ ᱫᱚ ᱥᱟᱨᱦᱟᱣ ᱮᱢᱟᱵᱚᱱ ᱠᱟᱱᱟ᱾ ᱮᱱ ᱨᱮᱦᱚᱸ ᱛᱮᱦᱮᱧ ᱵᱚᱱ ᱥᱮᱞᱮᱫ ᱞᱮᱱ ᱱᱚᱣᱟ ᱠᱚᱭᱡᱚᱝ ᱫᱤᱱ ᱨᱮ, ᱱᱚᱣᱟ ᱫᱤᱱ ᱨᱮ ᱥᱟᱱᱟᱢ ᱠᱚᱜᱮ ᱟᱨᱦᱚᱸ ᱢᱤᱫ ᱫᱷᱟᱣ ᱡᱚᱦᱟᱨᱤᱧ ᱮᱢᱟᱵᱚᱱ ᱠᱟᱱᱟ ᱥᱮ ᱥᱟᱨᱦᱟᱣᱤᱧ ᱮᱢᱟᱵᱚᱱ ᱠᱟᱱᱟ᱾ ᱚᱱᱟᱛᱮ ᱥᱟᱹᱨᱤᱜᱮ ᱛᱮᱦᱮᱧᱟᱜ ᱠᱚᱭᱡᱚᱝ ᱨᱮ ᱢᱟᱱᱚᱛᱟᱱ ᱯᱟᱥᱴᱚᱨ ᱥᱟᱢᱩᱭᱮᱞ ᱢᱟᱨᱰᱤ ᱯᱨᱚᱵᱷᱩ ᱛᱤᱨᱮ ᱡᱤᱢᱟᱹ ᱞᱮᱫ ᱵᱚᱱᱟ, ᱚᱱᱟᱛᱮ ᱩᱱᱤ ᱦᱚᱸ ᱟᱭᱢᱟ ᱥᱟᱨᱦᱟᱣ ᱟᱨ ᱡᱚᱦᱟᱨᱤᱧ ᱮᱢᱟᱭ ᱠᱟᱱᱟ᱾ ᱛᱮᱦᱮᱧᱟᱜ ᱱᱚᱣᱟ ᱯᱨᱳᱜᱨᱟᱢ ᱟᱹᱰᱤ ᱢᱚᱡᱽ ᱟᱨ ᱡᱮᱢᱚᱱ ᱟᱹᱰᱤ ᱡᱚᱢᱠᱟᱣ ᱛᱮᱵᱚᱱ ᱟᱹᱭᱩᱨ ᱫᱟᱲᱮ ᱥᱮᱵᱚᱱ ᱠᱚᱭ ᱡᱚᱝ ᱫᱟᱲᱮ, ᱚᱱᱟᱛᱮ ᱱᱚᱣᱟ ᱥᱮᱨᱮᱧ ᱥᱟᱯᱲᱟᱣ ᱞᱮᱫ ᱵᱟᱝᱞᱟ ᱫᱤᱥᱚᱢ ᱠᱷᱚᱱ ᱤᱢᱟᱱᱩᱭᱮᱞ ᱥᱚᱨᱮᱱ, ᱩᱱᱤ ᱦᱚᱸ ᱟᱭᱢᱟ ᱥᱟᱨᱦᱟᱣᱤᱧ ᱮᱢᱟᱭ ᱠᱟᱱᱟ᱾ ᱠᱟᱨᱚᱱ ᱱᱚᱣᱟ ᱥᱮᱨᱮᱧ ᱛᱟᱞᱟ ᱛᱮᱦᱚᱸ ᱟᱭᱢᱟ ᱯᱨᱚᱵᱷᱩᱣᱟᱜ ᱵᱷᱚᱨ ᱟᱨ ᱟᱥᱤᱨᱵᱟᱫᱽ ᱵᱚᱱ ᱧᱟᱢ ᱟᱠᱟᱫᱼᱟ᱾ ᱥᱟᱹᱨᱤᱜᱮ ᱛᱮᱦᱮᱧᱟᱜ ᱱᱚᱣᱟ ᱫᱤᱱ ᱨᱮ ᱚᱠᱟᱴᱟᱜ ᱥᱚᱱᱚᱥᱚᱥᱛᱚᱨ ᱠᱟᱛᱷᱟ ᱛᱟᱦᱮᱸ ᱠᱟᱱᱟ, ᱟᱨ ᱱᱩᱭ ᱥᱚᱱᱚᱥᱚᱥᱛᱚᱨ ᱠᱟᱛᱷᱟ ᱞᱟᱹᱭ ᱦᱟᱹᱴᱤᱧ ᱠᱟᱜ ᱵᱚᱱ, ᱟᱨ ᱩᱱᱤᱭᱟᱜ ᱩᱯᱨᱩᱢ ᱦᱚᱸᱭ ᱮᱢ ᱠᱟᱜ ᱦᱚᱲ ᱫᱚ, ᱟᱨ ᱨᱮᱵᱷᱟᱨᱮᱱᱰ ᱡᱳᱥᱮᱯᱷ ᱥᱚᱨᱮᱱ ᱟᱨ ᱢᱟᱱᱚᱛᱟᱱ ᱨᱮᱵᱷᱟᱨᱮᱱᱰ, ᱟᱵᱚᱨᱮᱱ ᱛᱮᱦᱮᱧ ᱨᱮᱱ ᱥᱯᱤᱠᱟᱨ ᱚᱠᱚᱭᱴᱟᱜ ᱛᱟᱦᱮᱸ ᱠᱟᱱᱟ, ᱥᱮ ᱚᱠᱚᱭ ᱫᱚ ᱥᱚᱱᱚᱥᱚᱥᱛᱚᱨ ᱠᱷᱚᱱ ᱟᱹᱰᱤ ᱛᱷᱚᱲᱟ ᱠᱟᱛᱷᱟ, ᱛᱷᱚᱲᱟ ᱥᱚᱢᱚᱭ ᱨᱮᱦᱚᱸ ᱟᱹᱰᱤ ᱡᱚᱥ ᱡᱚᱥ ᱠᱟᱛᱷᱟ ᱫᱚᱭ ᱞᱟᱹᱭ ᱠᱟᱜ ᱵᱚᱱ, ᱩᱱᱤ ᱦᱚᱸ ᱟᱭᱢᱟ ᱥᱟᱨᱦᱟᱣ ᱤᱧ ᱮᱢᱟᱭ ᱠᱟᱱᱟ ᱱᱤᱭᱟᱹ ᱦᱳᱯ ᱯᱷᱚᱨ ᱥᱟᱱᱛᱟᱞ ᱥᱮᱫ ᱠᱷᱚᱱ᱾ ᱤᱱᱟᱹ ᱥᱟᱶᱛᱮ ᱛᱮᱦᱮᱧᱟᱜ ᱱᱚᱣᱟ ᱥᱚᱥᱛᱚᱨ ᱠᱟᱛᱷᱟ ᱵᱚᱱ ᱟᱸᱡᱚᱢ ᱠᱟᱜ, ᱱᱚᱣᱟ ᱟᱹᱰᱤ ᱢᱚᱡᱽ ᱠᱟᱛᱷᱟ ᱤᱥᱚᱨᱟᱜ ᱛᱟᱦᱮᱸ ᱠᱟᱱᱟ᱾ ᱟᱨ ᱱᱚᱣᱟ ᱠᱟᱛᱷᱟ ᱟᱵᱚᱣᱟᱜ ᱟᱛᱢᱟ ᱡᱤᱭᱚᱱ ᱨᱮᱵᱚᱱ ᱨᱮᱵᱮᱫ ᱫᱚᱦᱚ ᱫᱟᱲᱮᱭᱟᱜ ᱢᱟᱞᱟ ᱞᱮᱠᱟ, ᱚᱱᱟ ᱠᱚ ᱵᱤᱥᱚᱭ ᱛᱮᱦᱚᱸ ᱥᱮ ᱱᱩᱭ ᱚᱠᱚᱭ ᱫᱚᱭ ᱛᱤᱧ ᱞᱟᱹᱭ ᱦᱟᱹᱴᱤᱧ ᱠᱟᱜ ᱵᱚᱱᱟ, ᱩᱱᱤ ᱦᱚᱸ ᱯᱨᱚᱵᱷᱩ ᱛᱤᱨᱮ ᱡᱤᱢᱟᱹᱣᱟᱭ ᱛᱮ ᱟᱹᱰᱤ ᱢᱚᱡᱽ ᱠᱚᱭ ᱡᱚᱝ ᱫᱚᱭ ᱟᱹᱭᱩᱨ ᱠᱟᱜ ᱢᱟᱱᱚᱛᱟᱱ ᱯᱟᱥᱴᱚᱨ ᱨᱮᱵᱷᱟᱨᱮᱱᱰ ᱯᱩᱞᱚᱠ ᱥᱚᱨᱮᱱ, ᱵᱟᱝᱞᱟᱫᱮᱥ ᱠᱷᱚᱱ, ᱱᱩᱭ ᱟᱭᱢᱟ ᱥᱟᱨᱦᱟᱣ ᱤᱧ ᱮᱢᱟᱣᱟᱭ ᱠᱟᱱᱟ᱾ ᱦᱳᱯ ᱯᱷᱚᱨ ᱥᱟᱱᱛᱟᱞ ᱛᱟᱞᱟᱛᱮ 4MS ᱢᱤᱫᱴᱮᱡ ᱠᱚᱭ ᱡᱚᱝ ᱫᱚᱵᱚᱱ ᱟᱸᱡᱚᱢ ᱠᱮᱫᱟ᱾ ᱚᱱᱟ ᱨᱮᱭᱟᱜ ᱢᱤᱫᱴᱮᱡ ᱥᱚᱨᱴ ᱢᱮᱥᱮᱡᱽ ᱥᱮ ᱱᱚᱣᱟ ᱵᱤᱥᱚᱭ ᱛᱮᱦᱚᱸᱭ ᱩᱫᱽᱜᱟᱹᱣ ᱠᱟᱜ ᱵᱚᱱᱟ ᱤᱱᱰᱤᱭᱟ ᱠᱷᱚᱱ ᱵᱚᱭᱦᱟ ᱨᱳᱦᱤᱛ, ᱩᱱᱤ ᱦᱚᱸ ᱟᱭᱢᱟ ᱥᱟᱨᱦᱟᱣ ᱤᱧ ᱮᱢᱟᱭ ᱠᱟᱱᱟ᱾ ᱟᱨ ᱛᱮᱦᱮᱧᱟᱜ ᱚᱠᱟᱴᱟᱜ ᱟᱥᱚᱞ ᱥᱮ ᱡᱚᱥ ᱟᱜ ᱫᱚ ᱛᱟᱦᱮᱸ ᱠᱟᱱᱟ, ᱡᱚᱛᱚᱣᱟᱜ ᱜᱮ ᱟᱥᱚᱞᱟᱜ ᱛᱟᱦᱮᱸ ᱠᱟᱱᱟ, ᱮᱱᱠᱷᱟᱱ ᱮᱱ ᱨᱮᱦᱚᱸ ᱟᱥᱚᱞᱟᱜ ᱥᱮ ᱡᱚᱥ ᱱᱚᱣᱟ ᱦᱳᱯ ᱯᱷᱚᱨ ᱥᱟᱱᱛᱟᱞ ᱨᱮᱭᱟᱜ ᱫᱤᱱᱟᱹᱢ ᱢᱟᱹᱦᱱᱟᱹ ᱨᱮᱭᱟᱜ ᱥᱮ ᱪᱟᱸᱫᱳ ᱨᱮᱭᱟᱜ ᱯᱟᱹᱦᱤᱞ ᱥᱩᱠᱨᱚᱵᱟᱨ ᱱᱚᱣᱟ ᱠᱚᱭᱡᱚᱝ ᱨᱮᱭᱟᱜ ᱚᱠᱟ ᱠᱚ ᱠᱚᱭᱡᱚᱝ ᱵᱤᱥᱚᱭ ᱛᱟᱦᱮᱸ ᱠᱟᱱᱟ, ᱱᱤᱭᱟᱹ ᱦᱚᱸ ᱟᱹᱰᱤ ᱢᱚᱡᱽ ᱵᱤᱥᱚᱭ ᱠᱚ ᱛᱟᱦᱮᱸ ᱠᱟᱱᱟ᱾ ᱥᱮ ᱚᱠᱟᱴᱟᱜ ᱠᱚᱫᱚ ᱧᱮᱞᱚᱜ ᱠᱟᱱᱟ ᱱᱚᱣᱟ ᱟᱵᱚᱣᱟᱜ ᱥᱚᱢᱟᱡᱽ ᱨᱮ, ᱯᱮᱱᱮ ᱫᱤᱥᱚᱢ ᱨᱮ, ᱚᱠᱟ ᱠᱚ ᱦᱚᱛᱮ ᱛᱮ ᱟᱭᱢᱟ ᱨᱚᱠᱚᱢ ᱦᱚᱲ ᱫᱚ ᱞᱮᱸᱡᱮᱫ ᱦᱚᱨᱛᱮ ᱥᱮ ᱵᱟᱹᱲᱤᱡ ᱦᱚᱨᱛᱮ ᱥᱮ ᱵᱷᱩᱞ ᱦᱚᱨᱛᱮ ᱠᱚ ᱛᱟᱲᱟᱢᱮᱫ ᱠᱟᱱ, ᱚᱱᱟ ᱠᱚ ᱥᱟᱱᱟᱢᱟᱜ ᱛᱮ ᱥᱮ ᱟᱵᱚᱣᱟᱜ ᱟᱛᱢᱟ ᱡᱤᱭᱚᱱ, ᱟᱵᱚᱣᱟᱜ ᱥᱟᱱᱟᱢ, ᱵᱚᱱ ᱢᱮᱱ ᱠᱮᱭᱟ ᱟᱯᱱᱟᱨ ᱡᱤᱵᱚᱱ, ᱟᱯᱱᱟᱨ ᱯᱷᱮᱢᱮᱞᱤ, ᱟᱵᱚᱣᱟᱜ ᱯᱚᱨᱤᱵᱟᱨ ᱠᱚ ᱥᱟᱱᱟᱢ ᱠᱚ ᱯᱨᱚᱵᱷᱩ ᱛᱤᱨᱮᱵᱚᱱ ᱡᱤᱢᱟᱹᱣ ᱠᱟᱜᱼᱟ ᱥᱮ ᱱᱚᱣᱟ ᱠᱚᱨᱮ ᱟᱹᱭᱩᱨ ᱠᱟᱜ ᱵᱚᱱᱟ ᱢᱟᱱᱚᱛᱟᱱ ᱵᱚᱭᱦᱟ ᱮᱞᱳᱥᱤᱥ ᱦᱟᱸᱥᱫᱟ ᱵᱟᱝᱞᱟᱫᱮᱥ ᱠᱷᱚᱱ, ᱩᱱᱤ ᱦᱚᱸ ᱟᱭᱢᱟ ᱟᱭᱢᱟ ᱡᱚᱦᱟᱨ ᱥᱮ ᱥᱟᱨᱦᱟᱣ ᱤᱧ ᱮᱢᱟᱣᱟᱭ ᱠᱟᱱᱟ᱾ ᱥᱟᱨᱦᱟᱣ ᱤᱧ ᱮᱢᱟᱭ ᱠᱟᱱᱟ, ᱛᱤᱦᱤᱧ ᱠᱚᱭ ᱡᱚᱝ ᱮ ᱟᱹᱭᱩᱨ ᱞᱮᱫ ᱵᱚᱱᱟ ᱟᱹᱰᱤ ᱢᱚᱡᱽ᱾ ᱱᱚᱣᱟ ᱟᱛᱢᱟ ᱡᱤᱭᱚᱱ ᱡᱮᱢᱚᱱ ᱢᱚᱡᱽ ᱵᱚᱱ ᱠᱷᱮᱢᱟᱣ ᱫᱟᱲᱮ, ᱡᱮᱢᱚᱱ ᱢᱚᱡᱽ ᱵᱚᱱ ᱟᱹᱭᱩᱨ ᱫᱟᱲᱮ, ᱮᱵᱚᱝ ᱟᱵᱚᱣᱟᱜ ᱟᱛᱢᱟ ᱨᱮ ᱤᱥᱚᱨᱟᱜ ᱟᱛᱢᱟ ᱡᱮᱢᱚᱱ ᱛᱚᱞ ᱢᱤᱫᱩᱜᱚᱜ ᱟᱨ ᱢᱚᱡᱽ ᱡᱤᱭᱚᱱ ᱵᱚᱱ ᱠᱷᱮᱢᱟᱣ ᱫᱟᱲᱮᱭᱟᱜ᱾ ᱟᱨ ᱤᱱᱟᱹ ᱥᱟᱶᱛᱮ ᱛᱤᱱᱟᱹᱜ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱟᱛᱢᱟ ᱡᱤᱭᱚᱱ ᱥᱮ ᱤᱥᱚᱨᱟᱜ ᱥᱚᱱᱚᱛ ᱡᱤ, ᱩᱱᱠᱩ ᱠᱚᱦᱚᱸ ᱵᱚᱱ ᱟᱹᱭᱩᱨ ᱫᱟᱲᱮᱭᱟᱠᱚ᱾ ᱱᱚᱣᱟ ᱠᱚ ᱵᱤᱥᱚᱭ ᱛᱮ ᱟᱹᱭᱩᱨ ᱠᱟᱜ ᱵᱚᱱ ᱯᱟᱥᱴᱚᱨ ᱨᱮᱵᱷᱟᱨᱮᱱᱰ ᱤᱢᱟᱱᱩᱭᱮᱞ ᱢᱩᱨᱢᱩ ᱤᱱᱰᱤᱭᱟ ᱠᱷᱚᱱ ᱟᱹᱰᱤ ᱢᱚᱡᱽ ᱡᱤᱢᱟᱹᱣ ᱠᱟᱜ ᱵᱚᱱᱟ᱾ ᱯᱨᱚᱵᱷᱩ ᱨᱮ᱾ ᱵᱚᱭᱦᱟ ᱥᱟᱜᱮᱱᱮᱱ ᱱᱤᱭᱟᱹ ᱠᱚᱭᱡᱚᱝ ᱵᱤᱥᱚᱭ ᱨᱮ ᱵᱷᱟᱨ ᱡᱩᱫᱟᱹ ᱛᱟᱦᱮᱸ ᱠᱟᱱ ᱛᱟᱭᱟ᱾ ᱛᱷᱚᱲᱟ ᱜᱟᱱᱤᱧ ᱟᱸᱡᱚᱢ ᱠᱟᱜᱼᱟ, ᱩᱱᱤ ᱦᱚᱸ ᱟᱡ ᱵᱟᱵᱟ ᱟᱹᱰᱤ ᱢᱩᱥᱠᱤᱞ ᱨᱮᱱᱟᱜ ᱦᱩᱭ ᱠᱟᱱᱟ, ᱟᱨ ᱚᱱᱟᱛᱮ ᱢᱮᱰᱤᱠᱮᱞ ᱮ ᱵᱷᱚᱨᱛᱤ ᱞᱮᱱᱟ, ᱚᱱᱟᱛᱮ ᱦᱩᱭ ᱫᱟᱲᱮᱭᱟᱜᱼᱟ ᱵᱟᱭ ᱥᱮᱞᱮᱫ ᱫᱟᱲᱮ ᱠᱟᱫᱟ᱾ ᱚᱱᱟ ᱵᱚᱫᱚᱞ ᱛᱮ ᱢᱟᱱᱚᱛᱟᱱ ᱮᱰᱢᱤᱱᱤᱥᱴᱨᱮᱴᱚᱨ, ᱚᱠᱚᱭ ᱫᱚ BNLC ᱨᱮᱱ ᱟᱹᱭᱩᱨᱤᱡ ᱵᱟᱝᱞᱟᱫᱮᱥ ᱠᱷᱚᱱ, ᱟᱹᱰᱤ ᱢᱚᱡᱽ ᱱᱚᱣᱟ ᱵᱤᱥᱚᱭ ᱛᱮᱦᱚᱸᱭ ᱟᱹᱭᱩᱨ ᱠᱟᱜ ᱵᱚᱱᱟ᱾ ᱩᱱᱤ ᱦᱚᱸ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ ᱱᱚᱣᱟ ᱠᱷᱚᱵᱚᱨ ᱥᱟᱱᱛᱟᱞ ᱯᱞᱟᱴᱯᱷᱚᱨᱢ ᱠᱷᱚᱱ᱾ ᱤᱱᱟᱹ ᱥᱟᱶᱛᱮ ᱡᱮᱢᱚᱱ ᱟᱨᱦᱚᱸ ᱢᱚᱡᱽ ᱢᱚᱫᱷᱩᱨ ᱡᱮᱢᱚᱱ ᱯᱨᱳᱜᱨᱟᱢ ᱮᱠᱫᱚᱢ ᱟᱴᱠᱟᱨ ᱥᱮᱞᱮᱫ ᱯᱨᱚᱵᱷᱩ ᱨᱮᱵᱚᱱ ᱡᱟᱢᱟᱨ ᱫᱟᱲᱮᱭᱟᱜᱼᱟ, ᱚᱱᱟᱛᱮ ᱢᱤᱫᱴᱮᱡ ᱥᱮᱨᱮᱧ ᱫᱚ ᱛᱟᱦᱮᱸ ᱠᱟᱱᱟ᱾ ᱟᱨ ᱚᱠᱟ ᱫᱚᱭ ᱟᱸᱡᱚᱢ ᱠᱟᱜ ᱵᱚᱱᱟ ᱵᱚᱭᱦᱟ ᱡᱟᱵᱮᱡ ᱢᱩᱨᱢᱩ ᱤᱱᱰᱤᱭᱟ ᱠᱷᱚᱱ, ᱩᱱᱤ ᱦᱚᱸ ᱟᱭᱢᱟ ᱥᱟᱨᱦᱟᱣ ᱤᱧ ᱮᱢᱟᱣᱟᱭ ᱠᱟᱱᱟ᱾ ᱤᱱᱟᱹ ᱛᱟᱭᱚᱢ ᱟᱨ ᱢᱤᱫ ᱵᱚᱭᱦᱟ ᱚᱱᱠᱟᱜᱮ ᱚᱠᱟᱴᱟᱜ ᱫᱚ ᱛᱮᱦᱮᱧᱟᱜ ᱥᱳᱥᱟᱞ ᱡᱮᱥᱮ ᱥᱚᱢᱟᱡᱽ ᱢᱚᱱᱮ ᱠᱟᱱ, ᱥᱚᱢᱟᱡᱽ ᱨᱮ ᱟᱭᱢᱟ ᱨᱚᱠᱚᱢᱟᱜ ᱧᱩ ᱵᱩᱞᱩᱜ ᱟᱨ ᱦᱟᱺᱰᱤ ᱛᱟᱹᱲᱤ, ᱱᱚᱣᱟ ᱠᱚ ᱡᱩᱢᱤ ᱡᱟᱭᱜᱟ ᱵᱟᱵᱚᱫ ᱥᱚᱢᱟᱡᱽ ᱵᱷᱟᱜᱚᱜ ᱠᱟᱱᱟ, ᱥᱚᱢᱟᱡᱽ ᱨᱮ ᱥᱮ ᱯᱚᱨᱤᱵᱟᱨ ᱦᱚᱸ ᱵᱷᱟᱜᱚᱜ ᱠᱟᱱᱟ ᱱᱚᱣᱟ ᱡᱩᱢᱤ ᱡᱟᱭᱜᱟ ᱠᱷᱟᱹᱛᱤᱨ ᱛᱮ, ᱥᱮ ᱟᱨᱦᱚᱸ ᱧᱩ ᱵᱩᱞᱩᱜ ᱠᱷᱟᱹᱛᱤᱨ ᱛᱮ, ᱟᱨᱦᱚᱸ ᱮᱴᱟᱜ ᱮᱴᱟᱜ ᱵᱤᱥᱚᱭ ᱛᱮ ᱟᱭᱢᱟ ᱵᱮ ᱚᱞᱚᱜ ᱯᱟᱲᱦᱟᱜ ᱠᱚ ᱢᱮᱱᱟᱜ ᱠᱚᱣᱟ, ᱚᱞᱯᱚ ᱵᱩᱡᱷᱟᱹᱣ ᱛᱮ ᱥᱮ ᱤᱥᱚᱨᱟᱜ ᱦᱚᱦᱚ ᱱᱚᱣᱟ ᱠᱚ ᱵᱟᱠᱚ ᱵᱩᱡᱷᱟᱹᱣᱮᱫ ᱛᱮ, ᱱᱚᱣᱟ ᱠᱚᱨᱮ ᱦᱚᱸᱭ ᱟᱹᱭᱩᱨ ᱠᱟᱜ ᱵᱚᱱᱟ ᱢᱤᱫ ᱵᱚᱭᱦᱟ, ᱚᱠᱚᱭ ᱫᱚ ᱮᱞᱚᱭᱥᱤᱭᱟᱥ ᱦᱟᱸᱥᱫᱟ᱾ ᱟᱹᱰᱤ ᱢᱚᱡᱽ ᱮ ᱡᱤᱢᱟᱹᱣ ᱠᱟᱜ ᱵᱚᱱᱟ ᱥᱮ ᱥᱟᱱᱟᱢ ᱠᱚ ᱢᱤᱫ ᱢᱚᱱ ᱛᱮ ᱟᱵᱚ ᱛᱮᱦᱮᱧ ᱱᱚᱣᱟ ᱯᱞᱟᱴᱯᱷᱚᱨᱢ ᱠᱷᱚᱱ ᱱᱚᱣᱟ ᱡᱩᱢ ᱛᱟᱞᱟᱛᱮ ᱤᱥᱚᱨ ᱵᱚᱱ ᱥᱟᱨᱦᱟᱣ ᱫᱟᱲᱮ ᱠᱟᱫᱮᱭᱟ ᱧᱩᱛᱩᱢ ᱛᱮ, ᱚᱱᱟᱛᱮ ᱟᱭᱢᱟ ᱥᱟᱨᱦᱟᱣ ᱮᱢᱟᱭ ᱠᱟᱱᱟ᱾ ᱛᱚ ᱥᱟᱹᱨᱤᱜᱮ ᱱᱚᱣᱟ ᱯᱨᱳᱜᱨᱟᱢ ᱚᱠᱟ ᱦᱩᱫᱤᱥᱚᱜ ᱠᱟᱱᱟ ᱡᱮ ᱟᱨᱦᱚᱸ ᱡᱩᱫᱤ ᱛᱷᱚᱲᱟ ᱞᱚᱢᱵᱟ ᱧᱚᱜ ᱞᱮᱱᱠᱷᱟᱡ ᱥᱮ ᱟᱨᱦᱚᱸ ᱢᱤᱫ ᱜᱷᱟᱹᱲᱤ ᱵᱚᱱ ᱠᱚᱭᱡᱚᱝ ᱫᱟᱲᱮᱭᱟᱜ ᱠᱷᱟᱡ ᱢᱤᱫ ᱢᱚᱱ ᱛᱮ ᱤᱥᱚᱨ ᱥᱟᱢᱟᱝ ᱨᱮ ᱥᱟᱹᱨᱤᱜᱮ ᱠᱷᱟᱹᱴᱤ ᱜᱮ ᱤᱥᱚᱨ ᱫᱚ ᱟᱵᱚᱣᱟᱜ ᱦᱚᱦᱚ, ᱟᱵᱚᱣᱟᱜ ᱨᱟᱜ ᱡᱚᱝ, ᱟᱵᱚᱣᱟᱜ ᱢᱤᱫ ᱢᱚᱱ ᱛᱮ ᱠᱚᱭᱡᱚᱝ ᱮ ᱟᱸᱡᱚᱢ ᱫᱟᱲᱮᱭᱟᱛᱟᱵᱚᱱ ᱠᱮᱭᱟ ᱥᱮ ᱥᱟᱹᱨᱤᱜᱮ ᱵᱟᱫᱽᱫᱷᱚ ᱠᱚᱜᱼᱟᱭ ᱟᱵᱚ ᱛᱟᱞᱟᱨᱮ ᱥᱚᱱᱚᱛ ᱡᱤᱣᱤ ᱦᱚᱛᱮᱛᱮ ᱦᱤᱡᱩᱜ᱾ ᱮᱱᱠᱷᱟᱱ ᱥᱚᱢᱚᱭ ᱫᱚ ᱢᱮᱱᱟᱜ ᱜᱮᱭᱟ, ᱮᱱᱠᱷᱟᱱ ᱟᱵᱚ ᱛᱮ ᱟᱯᱱᱟᱨ ᱛᱮ ᱟᱵᱚ ᱟᱯᱱᱟᱨ ᱴᱷᱟᱹᱭ ᱠᱷᱚᱡ ᱵᱚᱱ ᱠᱚᱭᱡᱚᱝᱟ ᱥᱮ ᱡᱟᱣ ᱦᱤᱞᱳᱜ ᱜᱮᱵᱚᱱ ᱠᱚᱭᱡᱚᱝ ᱫᱟ ᱱᱚᱣᱟ ᱠᱚ ᱵᱤᱥᱚᱭ ᱨᱮ, ᱱᱚᱣᱟ ᱠᱚ ᱵᱤᱥᱚᱭ ᱛᱮ᱾ ᱮᱵᱚᱝ ᱱᱚᱣᱟ ᱠᱚ ᱢᱚᱸᱡᱽ ᱛᱮ ᱡᱮᱢᱚᱱ ᱟᱨᱦᱚᱸ ᱵᱚᱱ ᱟᱹᱭᱩᱨ ᱫᱟᱲᱮᱭᱟᱜ ᱟᱯᱱᱟᱨ ᱡᱤᱵᱚᱱ ᱛᱮ, ᱚᱱᱟᱛᱮ ᱡᱮᱢᱚᱱ ᱟᱯᱱᱟᱨ ᱴᱷᱟᱭ ᱠᱷᱚᱱ ᱦᱚᱸ ᱵᱚᱱ ᱠᱚᱭ ᱡᱚᱝ᱾ ᱛᱚ ᱥᱟᱹᱨᱤᱜᱮ ᱵᱚᱱ ᱦᱮᱡ ᱢᱩᱪᱟᱹᱫ ᱠᱟᱱᱟ ᱱᱚᱣᱟ ᱯᱨᱳᱜᱨᱟᱢ ᱨᱮᱭᱟᱜ ᱟᱲᱮ ᱨᱮ᱾ ᱟᱨ ᱢᱩᱪᱟᱹᱫ ᱨᱮ ᱪᱮᱫ ᱞᱮᱠᱟ ᱵᱚᱱ, ᱮᱦᱚᱵ ᱨᱮ ᱪᱮᱫ ᱞᱮᱠᱟ ᱵᱚᱱ ᱡᱤᱢᱟᱹ ᱞᱮᱱᱟ ᱯᱨᱚᱵᱷᱩ ᱨᱮ, ᱚᱱᱠᱟ ᱜᱮ ᱛᱮᱦᱮᱧᱟᱜ ᱱᱚᱣᱟ ᱠᱚᱭᱡᱚᱝ ᱟᱹᱰᱤ ᱢᱚᱸᱡᱽ ᱵᱚᱱ ᱯᱩᱨᱟᱹᱣ ᱫᱟᱲᱮ ᱟᱠᱟᱫ ᱛᱮ ᱤᱥᱥᱚᱨ ᱴᱷᱮᱱ ᱫᱮᱞᱟ ᱟᱨᱦᱚᱸ ᱵᱚᱱ ᱢᱩᱪᱟᱹᱫ ᱠᱚᱭᱡᱚᱝ᱾ ᱚᱱᱟ ᱥᱟᱶᱛᱮ ᱵᱮᱱᱮᱰᱤᱠᱮᱥᱚᱱ ᱱᱚᱣᱟ ᱠᱚ ᱟᱹᱭᱩᱨ ᱵᱚᱱᱟ ᱢᱟᱱᱚᱛᱟᱱ ᱯᱟᱥᱴᱚᱨ ᱥᱩᱥᱤᱞ ᱢᱟᱨᱟᱱᱰᱤ, ᱤᱱᱰᱤᱭᱟ ᱠᱷᱚᱱᱤᱧ ᱱᱮᱦᱚᱨᱟᱭ ᱠᱟᱱᱟ᱾ ᱟᱹᱰᱤ ᱟᱭᱢᱟ ᱥᱟᱨᱦᱟᱣ, ᱵᱚᱭᱦᱟ ᱤᱢᱟᱱᱩᱭᱮᱞ, ᱟᱢ ᱦᱚᱸ ᱱᱚᱣᱟ ᱯᱨᱳᱜᱨᱟᱢ ᱨᱮᱢ ᱟᱹᱭᱩᱨ ᱠᱮᱫ ᱵᱚᱱᱟ, ᱚᱱᱟ ᱞᱟᱹᱜᱤᱫ ᱛᱮ ᱟᱹᱰᱤ ᱛᱮ ᱟᱹᱰᱤ ᱟᱭᱢᱟ ᱥᱟᱨᱦᱟᱣ᱾ ᱟᱨ ᱟᱯᱮ ᱛᱤᱱᱟᱹᱜ ᱡᱚᱛᱚ ᱯᱮ ᱥᱮᱞᱮᱫ ᱞᱮᱱ ᱛᱟᱵᱚᱱ, ᱟᱯᱮ ᱡᱚᱛᱚ ᱠᱚᱜᱮ ᱟᱹᱰᱤ ᱛᱮ ᱟᱹᱰᱤ ᱟᱭᱢᱟ ᱥᱟᱨᱦᱟᱣ᱾ ᱮᱱᱛᱮ ᱛᱤᱱᱟᱹᱜ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚ ᱯᱮᱱᱮ ᱫᱤᱥᱚᱢ ᱠᱷᱚᱱ, ᱯᱮᱱᱮ ᱡᱩᱫᱟᱹ ᱡᱩᱫᱟᱹ ᱡᱟᱭᱜᱟ ᱠᱷᱚᱱ, ᱡᱟᱦᱟᱸ ᱨᱮᱜᱮ ᱢᱮᱱᱟᱜ ᱵᱚᱱ, ᱚᱸᱰᱮ ᱠᱷᱚᱱ ᱢᱤᱫᱴᱮᱱ ᱱᱚᱣᱟ ᱚᱱᱞᱟᱭᱤᱱ ᱯᱞᱮᱴᱯᱷᱚᱨᱢ ᱨᱮᱵᱚᱱ ᱥᱮᱞᱮᱫ ᱫᱟᱲᱮ ᱠᱟᱣᱫᱟ᱾ ᱟᱨ ᱟᱵᱚ ᱢᱤᱫ ᱢᱚᱱᱮ ᱟᱛᱮ ᱤᱥᱥᱚᱨ ᱴᱷᱮᱱ ᱵᱚᱱ ᱦᱮᱡ ᱫᱟᱲᱮ ᱠᱟᱣᱫᱟ᱾ ᱟᱵᱚᱣᱟᱜ ᱱᱚᱣᱟ ᱜᱮ ᱟᱸᱥ ᱟᱨ ᱯᱟᱹᱛᱭᱟᱹᱣ ᱢᱮᱱᱟᱜᱼᱟ ᱡᱮ ᱤᱥᱥᱚᱨ ᱵᱟᱵᱟ ᱫᱚ ᱟᱵᱚᱣᱟᱜ ᱠᱚᱭ ᱡᱚᱝ ᱮ ᱟᱸᱡᱚᱢ ᱟᱠᱟᱫᱟ ᱟᱨ ᱦᱤᱡᱩᱜ ᱠᱟᱱ ᱫᱤᱱ ᱨᱮ ᱵᱚᱫᱚᱞᱟᱜ ᱫᱚᱵᱚᱱ ᱧᱮᱞᱟ᱾ ᱦᱤᱡᱩᱜ ᱠᱟᱱ ᱫᱤᱱ ᱨᱮ ᱤᱥᱥᱚᱨᱟᱜ ᱵᱷᱚᱨ ᱫᱚᱵᱚᱱ ᱧᱮᱞᱟ᱾ ᱟᱨ ᱟᱵᱚ ᱥᱟᱱᱛᱟᱞ ᱡᱟᱹᱛ ᱢᱤᱫᱴᱮᱡ ᱵᱷᱚᱨᱟᱱ ᱡᱟᱹᱛ ᱢᱮᱱ ᱠᱟᱛᱮ ᱤᱥᱥᱚᱨ ᱵᱟᱵᱟᱭ ᱛᱩᱞ ᱨᱟᱠᱟᱵ ᱵᱚᱱᱟ᱾ ᱟᱨ ᱟᱵᱚ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱚᱱ ᱧᱮᱞ ᱫᱟᱲᱮᱭᱟᱜᱼᱟ᱾ ᱟᱫᱚ ᱴᱷᱤᱠ ᱜᱮᱭᱟ, ᱢᱩᱪᱟᱹᱫ ᱠᱚᱭ ᱡᱚᱝ ᱨᱮᱵᱚᱱ ᱪᱟᱞᱟᱜᱼᱟ᱾ ᱟᱨ ᱢᱤᱫ ᱵᱟᱨ ᱨᱩᱣᱟᱹ ᱦᱚᱲ ᱠᱚ ᱚᱠᱟ ᱱᱮᱦᱚᱨ ᱦᱮᱡ ᱟᱠᱟᱱᱟ, ᱯᱟᱥᱮᱡ ᱥᱟᱜᱮᱱ ᱮᱱ ᱟᱡ ᱵᱟᱵᱟ ᱚᱦᱚᱧ ᱢᱮᱱ ᱠᱮᱭᱟ ᱪᱮᱫ ᱠᱟᱨᱚᱱ ᱛᱮ, ᱡᱟᱦᱟᱱᱟᱜ ᱢᱩᱥᱠᱤᱞᱟᱜ ᱨᱮ ᱡᱩᱫᱤ ᱢᱮᱱᱟᱜ ᱠᱚᱣᱟ ᱜᱷᱟᱨᱚᱸᱡᱽ ᱨᱮ, ᱩᱱᱠᱩ ᱦᱚᱸ ᱠᱚᱭ ᱡᱚᱝ ᱨᱮᱵᱚᱱ ᱫᱤᱥᱟᱹ ᱠᱚᱣᱟ᱾ ᱵᱚᱭᱦᱟ ᱥᱩᱵᱤᱱᱟᱛᱷ ᱥᱚᱨᱮᱱ ᱱᱚᱣᱟ ᱪᱮᱴ ᱵᱚᱠᱥ ᱨᱮ ᱚᱞ ᱞᱮᱫᱟ ᱡᱮ ᱛᱷᱚᱲᱟ ᱨᱩᱣᱟᱹᱜ ᱠᱟᱱᱟ ᱩᱱᱤ ᱦᱚᱸ, ᱩᱱᱤ ᱦᱚᱸ ᱠᱚᱭ ᱡᱚᱝ ᱨᱮᱵᱚᱱ ᱫᱤᱥᱟᱹᱭᱟ᱾ ᱟᱨ ᱡᱟᱦᱟᱸᱭ ᱜᱮ ᱡᱩᱫᱤ ᱨᱩᱣᱟᱹ ᱫᱚᱥᱟ ᱨᱮ ᱱᱤᱛᱚᱜ ᱢᱮᱱᱟᱜ ᱵᱚᱱ, ᱫᱮᱞᱟ ᱵᱚᱱ ᱟᱵᱚᱣᱟᱜ ᱛᱤ, ᱟᱵᱚᱣᱟᱜ ᱦᱚᱲᱢᱚ ᱤᱥᱥᱚᱨ ᱵᱟᱵᱟ ᱴᱷᱮᱱ ᱵᱚᱱ ᱡᱤᱢᱟᱹᱭᱟ᱾ ᱩᱱᱤ ᱫᱚ ᱫᱟᱲᱮᱭᱟᱱ ᱤᱥᱥᱚᱨ ᱠᱟᱱᱟᱭ, ᱟᱵᱚ ᱨᱩᱣᱟᱹ ᱦᱟᱹᱥᱩ ᱠᱷᱚᱱᱮ ᱵᱟᱧᱪᱟᱣ ᱫᱟᱲᱮᱭᱟᱵᱚᱱ ᱤᱥᱥᱚᱨ ᱠᱟᱱᱟᱭ᱾ ᱟᱨ ᱚᱱᱟ ᱥᱟᱶ ᱥᱟᱶ ᱛᱮᱵᱚᱱ ᱠᱚᱭ ᱡᱚᱝᱟ ᱱᱚᱣᱟ ᱢᱟᱹᱦᱱᱟᱹ ᱡᱮᱢᱚᱱ ᱤᱥᱥᱚᱨ ᱵᱟᱵᱟ ᱢᱤᱫᱴᱮᱡ ᱵᱷᱚᱨᱟᱜ ᱢᱟᱹᱦᱱᱟᱹᱭ ᱦᱩᱭ ᱦᱚᱪᱚ ᱫᱟᱲᱮᱭᱟᱛᱟᱵᱚᱱ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱟᱹᱰᱤ ᱛᱮᱫ ᱟᱹᱰᱤ ᱟᱭᱢᱟ ᱥᱟᱨᱦᱟᱣ ᱯᱨᱚᱵᱷᱩ᱾ ᱥᱟᱹᱨᱤᱜᱮ ᱯᱨᱚᱵᱷᱩ, ᱠᱟᱹᱭᱟᱱ ᱫᱷᱟᱹᱨᱛᱤ ᱨᱮ ᱢᱮᱱᱟᱜ ᱞᱮᱭᱟ᱾ ᱠᱟᱹᱭ ᱠᱟᱨᱚᱱ ᱛᱮ ᱟᱭᱢᱟ ᱨᱚᱠᱚᱢᱟᱜ ᱵᱟᱹᱲᱤᱡᱟᱜ ᱠᱚ ᱟᱞᱮ ᱛᱟᱞᱟᱨᱮ ᱢᱮᱱᱟᱜᱼᱟ, ᱟᱭᱢᱟ ᱨᱚᱠᱚᱢᱟᱜ ᱢᱩᱥᱠᱤᱞᱟᱜ ᱠᱚ ᱢᱮᱱᱟᱜᱼᱟ ᱯᱨᱚᱵᱷᱩ᱾ ᱢᱮᱱᱠᱷᱟᱱ ᱮᱱ ᱨᱮᱦᱚᱸ ᱯᱨᱚᱵᱷᱩ, ᱟᱢ ᱫᱚ ᱟᱞᱮ ᱵᱟᱢ ᱟᱲᱟᱜ ᱜᱤᱰᱤ ᱟᱠᱟᱫ ᱞᱮᱭᱟ᱾ ᱟᱨ ᱯᱨᱚᱵᱷᱩ, ᱟᱢ ᱫᱚ ᱟᱞᱮ ᱱᱚᱣᱟ ᱟᱹᱛ ᱟᱨ ᱚᱯᱥᱚᱨᱮᱢ ᱮᱢ ᱟᱠᱟᱫ ᱞᱮᱭᱟ ᱡᱮ ᱟᱞᱮ ᱫᱚ ᱟᱞᱮᱭᱟᱜ ᱢᱩᱥᱠᱤᱞᱟᱜ ᱱᱤᱭᱟᱹᱛᱮ, ᱟᱞᱮᱭᱟᱜ ᱵᱷᱟᱵᱽᱱᱟ ᱪᱤᱱᱛᱟᱹ ᱱᱤᱭᱟᱹᱛᱮ, ᱟᱞᱮᱭᱟᱜ ᱡᱟᱹᱨᱩᱲᱟᱜ ᱱᱤᱭᱟᱹᱛᱮ ᱯᱨᱚᱵᱷᱩ ᱟᱢ ᱴᱷᱮᱡ ᱞᱮ ᱦᱮᱡ ᱫᱟᱲᱮᱭᱟᱜᱼᱟ᱾ ᱢᱤᱫᱴᱮᱱ ᱱᱚᱝᱠᱟᱱ ᱡᱟᱭᱜᱟ ᱨᱮᱞᱮ ᱦᱮᱡ ᱫᱟᱲᱮᱭᱟᱜᱼᱟ ᱚᱠᱟᱴᱟᱜ ᱫᱚ ᱢᱤᱫᱴᱮᱡ ᱟᱣᱛᱟᱱ ᱜᱟᱲ ᱠᱟᱱ, ᱱᱚᱝᱠᱟᱱ ᱡᱟᱭᱜᱟ ᱨᱮᱞᱮ ᱥᱮᱴᱮᱨ ᱫᱟᱲᱮᱭᱟᱜᱼᱟ ᱚᱠᱟ ᱠᱷᱚᱱ ᱫᱚ ᱢᱤᱫᱴᱮᱡ ᱟᱥ ᱟᱨ ᱵᱷᱚᱨᱥᱟ ᱞᱮ ᱧᱟᱢ ᱫᱟᱲᱮᱭᱟᱜᱼᱟ᱾ ᱮ ᱵᱟᱵᱟ, ᱚᱱᱟ ᱤᱭᱟᱹᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱥᱮᱨᱢᱟ ᱫᱩᱣᱟᱹᱨ ᱯᱨᱚᱵᱷᱩ ᱟᱞᱮ ᱞᱟᱹᱜᱤᱫ ᱮᱢ ᱡᱷᱤᱡ ᱟᱠᱟᱫᱟ, ᱚᱱᱟ ᱤᱭᱟᱹᱛᱮ ᱥᱟᱨᱦᱟᱣ᱾ ᱯᱨᱚᱵᱷᱩ ᱡᱤᱥᱩ ᱢᱟᱹᱥᱤ ᱟᱞᱮᱨᱮᱱ ᱵᱟᱵᱟᱧᱪᱟᱣᱤᱡ ᱢᱮᱱ ᱠᱟᱛᱮ ᱯᱨᱚᱵᱷᱩ ᱱᱚᱣᱟ ᱫᱷᱟᱹᱨᱛᱤ ᱛᱮᱢ ᱠᱩᱞ ᱠᱮᱫᱮ, ᱟᱨᱮᱢ ᱢᱮᱱ ᱟᱠᱟᱫᱟ ᱩᱱᱤᱭᱟᱜ ᱧᱩᱛᱩᱢ ᱛᱮ ᱡᱟᱦᱟᱱᱟᱜ ᱜᱮᱞᱮ ᱠᱚᱭ ᱡᱚᱝ, ᱵᱟᱵᱟ ᱟᱢ ᱫᱚᱢ ᱟᱸᱡᱚᱢᱟ᱾ ᱟᱨ ᱱᱚᱣᱟ ᱦᱚᱸᱞᱮ ᱵᱟᱰᱟᱭᱟ ᱯᱨᱚᱵᱷᱩ ᱡᱤᱥᱩ ᱢᱟᱹᱥᱤ ᱵᱟᱵᱟᱣᱟᱜ ᱮᱛᱚᱢ ᱨᱮ ᱫᱩᱲᱩᱵ ᱠᱟᱛᱮ ᱟᱞᱮ ᱞᱟᱹᱜᱤᱫ ᱮ ᱠᱚᱭᱮᱫ ᱠᱟᱱᱟ᱾ ᱮ ᱯᱨᱚᱵᱷᱩ, ᱱᱤᱛᱚᱜ ᱟᱨ ᱢᱤᱫ ᱫᱚᱢ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱱᱟᱹᱜ ᱱᱚᱰᱮ ᱞᱮ ᱥᱮᱞᱮᱫ ᱫᱟᱲᱮ ᱟᱠᱟᱣᱟᱱ ᱯᱨᱚᱵᱷᱩ, ᱟᱞᱮ ᱡᱚᱛᱚ ᱠᱚ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱱᱚᱣᱟ ᱢᱟᱹᱦᱱᱟᱹ ᱢᱤᱫᱴᱮᱡ ᱵᱷᱚᱨᱟᱜ ᱢᱟᱹᱦᱱᱟᱹ ᱦᱩᱭ ᱦᱚᱪᱚᱭ ᱢᱮ ᱯᱨᱚᱵᱷᱩ᱾ ᱟᱨ ᱦᱤᱡᱩᱜ ᱠᱟᱱ ᱢᱟᱹᱦᱱᱟᱹ ᱨᱮ ᱟᱨᱦᱚᱸ ᱞᱮ ᱧᱟᱯᱟᱢᱚᱜ, ᱡᱮᱢᱚᱱ ᱵᱟᱹᱲᱛᱤ ᱦᱚᱲ ᱟᱨᱦᱚᱸ ᱥᱮᱞᱮᱫ ᱠᱟᱛᱮ ᱯᱨᱚᱵᱷᱩ ᱟᱢ ᱞᱮ ᱥᱟᱨᱦᱟᱣ ᱫᱟᱲᱮᱭᱟᱢ, ᱚᱠᱟᱴᱟᱜ ᱠᱚᱭᱮᱢ ᱟᱸᱡᱚᱢᱮᱫ ᱚᱱᱟ ᱞᱟᱹᱜᱤᱫ ᱛᱮᱞᱮ ᱥᱟᱨᱦᱟᱣ ᱫᱟᱲᱮᱭᱟᱢ, ᱟᱨ ᱵᱟᱹᱲᱛᱤ ᱱᱮᱦᱚᱨ ᱟᱢ ᱴᱷᱮᱡ ᱞᱮ ᱟᱹᱜᱩ ᱫᱟᱲᱮᱭᱟᱜ, ᱚᱱᱟ ᱞᱟᱹᱜᱤᱫ ᱯᱨᱚᱵᱷᱩ ᱟᱢ ᱜᱮᱢ ᱛᱮᱭᱟᱨ ᱞᱮᱭᱟ, ᱜᱚᱲᱚ ᱟᱞᱮᱭᱟᱢ᱾ ᱠᱷᱟᱥ ᱠᱟᱭᱛᱮ ᱯᱨᱚᱵᱷᱩ ᱱᱤᱛᱚᱜ ᱞᱮ ᱠᱷᱚᱡᱚᱜ ᱠᱟᱱᱟ ᱟᱞᱮᱨᱮᱱ ᱵᱚᱭᱦᱟ ᱥᱩᱵᱤᱱᱟᱛᱷ ᱥᱚᱨᱮᱱ, ᱥᱩᱵᱤᱱᱟᱛᱷ ᱥᱚᱨᱮᱱ ᱞᱟᱹᱜᱤᱫ ᱯᱨᱚᱵᱷᱩ, ᱚᱦᱚᱧ ᱢᱮᱱ ᱠᱮᱭᱟ ᱩᱱᱤᱭᱟᱜ ᱪᱮᱫ ᱨᱩᱣᱟᱹ ᱦᱟᱹᱥᱩ ᱢᱮᱱᱟᱜ ᱛᱟᱭᱟ᱾ ᱱᱤᱛᱚᱜ ᱡᱤᱥᱩ ᱢᱟᱹᱥᱤ ᱧᱩᱛᱩᱢ ᱛᱮ ᱵᱟᱵᱟ ᱩᱱᱤᱢ ᱡᱚᱴᱮᱫᱮᱭᱟ, ᱩᱱᱤᱢ ᱵᱩᱜᱤᱭᱮᱭᱟ᱾ ᱥᱟᱜᱮᱱᱮᱱ ᱜᱷᱟᱨᱚᱸᱡᱽ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ᱾ ᱚᱦᱚᱧ ᱢᱮᱱ ᱠᱮᱭᱟ ᱯᱨᱚᱵᱷᱩ ᱪᱮᱫ ᱫᱚᱥᱟ ᱨᱮ ᱢᱮᱱᱟᱜ ᱠᱚᱣᱟ, ᱢᱮᱱᱠᱷᱟᱱ ᱚᱱᱟ ᱜᱷᱟᱨᱚᱸᱡᱽ ᱦᱚᱸ ᱯᱨᱚᱵᱷᱩ ᱟᱢᱟᱜ ᱛᱤ ᱨᱮᱞᱮ ᱡᱤᱢᱟᱹᱭᱮᱫᱟ᱾ ᱟᱨ ᱟᱞᱮ ᱛᱟᱞᱟᱨᱮ ᱡᱩᱫᱤ ᱡᱟᱦᱟᱸᱭ ᱱᱚᱝᱠᱟᱱ ᱨᱩᱣᱟᱹ ᱦᱟᱹᱥᱩ ᱢᱩᱦᱤᱢ ᱨᱮ ᱢᱮᱱᱟᱜ ᱠᱚ, ᱩᱱᱠᱩ ᱡᱚᱛᱚ ᱟᱢᱟᱜ ᱛᱤ ᱨᱮ ᱵᱟᱵᱟ ᱞᱮ ᱡᱤᱢᱟᱹᱭᱮᱫ ᱠᱚᱣᱟ᱾ ᱮᱱᱛᱮ ᱟᱢ ᱫᱚᱢ ᱫᱟᱲᱮᱭᱟᱱ ᱤᱥᱥᱚᱨ ᱠᱟᱱᱟ᱾ ᱪᱮᱫ ᱞᱮᱠᱟ ᱩᱱᱤ ᱟᱢ ᱫᱚ ᱠᱟᱬᱟ ᱦᱚᱲᱮᱢ ᱡᱚᱴᱮᱫ ᱠᱮᱫᱮᱭᱟ, ᱩᱱᱤᱭᱟᱜ ᱢᱮᱫ ᱠᱤᱱᱮᱢ ᱡᱷᱤᱡ ᱠᱮᱫᱟ, ᱟᱢ ᱫᱚ ᱜᱩᱡᱩᱜ ᱦᱚᱲ, ᱜᱚᱡ ᱦᱚᱲ ᱠᱚᱢ ᱡᱤᱣᱮᱫ ᱵᱮᱨᱮᱫ ᱠᱮᱫ ᱠᱚᱣᱟ᱾ ᱟᱢ ᱫᱚ ᱢᱤᱫᱴᱮᱡ ᱫᱟᱲᱮᱭᱟᱱ ᱤᱥᱥᱚᱨ ᱠᱟᱱᱟᱢ᱾ ᱟᱨ ᱯᱨᱚᱵᱷᱩ, ᱟᱢ ᱫᱚ ᱵᱟᱝ ᱵᱚᱫᱚᱞᱚᱜ ᱤᱥᱥᱚᱨ ᱠᱟᱱᱟᱢ᱾ ᱟᱨᱮᱢ ᱢᱮᱱ ᱠᱟᱫᱟ, "ᱠᱚᱭ ᱯᱮ ᱟᱫᱚ ᱯᱮ ᱧᱟᱢᱟ᱾" ᱱᱤᱛᱚᱜ ᱯᱨᱚᱵᱷᱩ ᱠᱷᱟᱥ ᱠᱟᱭ ᱛᱮᱞᱮ ᱠᱚᱭ ᱫᱟ, ᱛᱤᱱᱟᱹᱜ ᱨᱩᱣᱟᱹᱜ ᱦᱚᱲ ᱠᱚ ᱢᱮᱱᱟᱜ ᱠᱚ, ᱩᱱᱠᱩ ᱡᱚᱛᱚ ᱠᱚ ᱵᱟᱵᱟ ᱟᱢᱟᱜ ᱛᱤᱨᱮᱧ ᱡᱤᱢᱟᱹᱭᱮᱫ ᱠᱚᱣᱟ᱾ ᱩᱱᱠᱩᱣᱟᱜ ᱦᱚᱲᱢᱚ ᱦᱟᱹᱴᱤᱧ ᱠᱚᱨᱮ ᱠᱷᱚᱱ ᱛᱤᱱᱟᱹᱜ ᱨᱩᱣᱟᱹ ᱦᱟᱹᱥᱩ ᱠᱚ ᱢᱮᱱᱟᱜ, ᱡᱤᱥᱩ ᱢᱟᱹᱥᱤ ᱧᱩᱛᱩᱢ ᱛᱮ ᱩᱰᱩᱠ ᱪᱟᱞᱟᱜ ᱢᱟ᱾ ᱦᱩᱠᱩᱢᱟᱜ ᱠᱟᱱᱟᱞᱮ᱾ ᱥᱚᱭᱛᱟᱱᱟᱜ ᱢᱤᱢᱤᱫ ᱵᱟᱹᱲᱤᱡᱟᱜ ᱠᱚ ᱯᱷᱚᱨᱯᱷᱚᱱᱫᱤ ᱠᱚ ᱡᱤᱥᱩ ᱢᱟᱹᱥᱤ ᱧᱩᱛᱩᱢ ᱛᱮᱞᱮ ᱚᱪᱚᱜ ᱜᱤᱰᱤ ᱠᱟᱜ ᱠᱟᱱᱟ᱾ ᱟᱨ ᱢᱤᱢᱤᱫ ᱛᱚᱱᱚᱞ ᱠᱚᱫᱚᱞᱮ ᱨᱟᱲᱟ ᱪᱟᱵᱟᱭᱮᱫᱟ᱾ ᱮᱱᱛᱮ ᱯᱨᱚᱵᱷᱩ, ᱟᱢᱮᱢ ᱢᱮᱱ ᱠᱟᱫᱟ, ᱡᱟᱦᱟᱱᱟᱜ ᱟᱯᱮ ᱯᱮ ᱛᱚᱞ, ᱚᱱᱟ ᱫᱚ ᱛᱚᱞᱚᱜᱼᱟ, ᱟᱨ ᱡᱟᱦᱟᱱᱟᱜ ᱟᱯᱮ ᱯᱮ ᱨᱟᱲᱟᱭ, ᱚᱱᱟ ᱫᱚ ᱨᱟᱲᱟᱜᱼᱟ᱾ ᱨᱟᱲᱟᱭ ᱫᱟᱞᱮ ᱯᱨᱚᱵᱷᱩ ᱟᱢᱟᱜ ᱚᱱᱟ ᱵᱩᱜᱤᱭᱟᱱᱟᱜ ᱫᱟᱲᱮ, ᱨᱟᱲᱟᱭ ᱫᱟᱞᱮ ᱯᱨᱚᱵᱷᱩ ᱥᱚᱱᱚᱛ ᱡᱤᱣᱟᱜ ᱫᱟᱲᱮ᱾ ᱟᱨ ᱯᱨᱚᱵᱷᱩ, ᱞᱮ ᱠᱷᱚᱡᱚᱜ ᱠᱟᱱᱟ ᱟᱞᱮᱭᱟᱜ ᱦᱚᱲᱢᱚ ᱦᱟᱹᱴᱤᱧ ᱠᱚᱨᱮ ᱟᱢᱟᱜ ᱵᱷᱚᱨ, ᱟᱞᱮᱭᱟᱜ ᱥᱚᱢᱟᱡᱽ ᱨᱮ ᱟᱢᱟᱜ ᱵᱷᱚᱨ, ᱟᱞᱮᱭᱟᱜ ᱫᱤᱥᱚᱢ ᱨᱮ ᱟᱢᱟᱜ ᱵᱷᱚᱨ ᱡᱮᱢᱚᱱ ᱛᱟᱦᱮᱱ ᱯᱨᱚᱵᱷᱩ᱾ ᱟᱨ ᱥᱚᱭᱛᱟᱱ ᱟᱨ ᱩᱱᱤᱭᱟᱜ ᱢᱤᱢᱤᱫ ᱵᱟᱹᱲᱤᱡ ᱠᱟᱹᱢᱤ ᱠᱚᱫᱚᱞᱮ ᱛᱚᱞᱮᱫ ᱠᱟᱱᱟ ᱡᱤᱥᱩ ᱢᱟᱹᱥᱤ ᱧᱩᱛᱩᱢ ᱛᱮ᱾ ᱟᱨ ᱞᱮ ᱠᱷᱚᱡᱚᱜ ᱠᱟᱱᱟ ᱵᱟᱵᱟ, ᱟᱢ ᱜᱮ ᱯᱨᱚᱵᱷᱩ ᱟᱞᱮ ᱢᱤᱢᱤᱫ ᱠᱚ ᱥᱚᱸᱜᱮᱢ ᱛᱟᱦᱮᱱᱟ, ᱟᱹᱭᱩᱨ ᱞᱮᱭᱟ᱾ ᱢᱤᱢᱤᱫ ᱡᱤᱱᱤᱥ ᱨᱮ ᱯᱨᱚᱵᱷᱩ ᱜᱚᱲᱚ ᱟᱨᱮᱢ ᱵᱷᱚᱨ ᱟᱞᱮᱭᱟ᱾ ᱟᱞᱮᱨᱮᱱ ᱡᱩᱣᱟᱹᱱ ᱠᱚ ᱠᱷᱟᱥ ᱠᱟᱭᱛᱮ ᱟᱢᱟᱜ ᱛᱤᱨᱮᱞᱮ ᱡᱤᱢᱟᱹᱭᱮᱫ ᱠᱚᱣᱟ ᱯᱨᱚᱵᱷᱩ᱾ ᱩᱱᱠᱩ ᱢᱤᱫᱴᱮᱱ ᱢᱚᱡᱽ ᱰᱟᱦᱟᱨ ᱨᱮ ᱛᱟᱲᱟᱢ ᱞᱟᱹᱜᱤᱫ ᱮᱢ ᱜᱚᱲᱚ ᱟᱠᱚᱣᱟ᱾ ᱩᱱᱠᱩᱣᱟᱜ ᱵᱷᱚᱵᱤᱥᱥᱚ, ᱩᱱᱠᱩᱣᱟᱜ ᱯᱷᱤᱭᱩᱪᱟᱨ ᱞᱟᱹᱜᱤᱫ ᱞᱮ ᱠᱚᱭᱮᱫ ᱠᱟᱱᱟ ᱵᱟᱵᱟ᱾ ᱩᱱᱠᱩ ᱱᱟᱯᱟᱭ ᱢᱤᱫᱴᱮᱱ ᱢᱚᱡᱽ ᱵᱷᱚᱵᱤᱥᱥᱚ ᱮᱢ ᱮᱢᱟ ᱠᱚᱣᱟ, ᱯᱷᱤᱭᱩᱪᱟᱨ ᱮᱢ ᱮᱢᱟ ᱠᱚᱣᱟ ᱯᱨᱚᱵᱷᱩ, ᱠᱷᱟᱴᱟᱜ ᱢᱚᱱᱮ ᱮᱢᱟ ᱠᱚᱢ᱾ ᱟᱨ ᱱᱚᱝᱠᱟ ᱞᱮᱠᱟᱛᱮ ᱯᱨᱚᱵᱷᱩ ᱟᱞᱮ ᱢᱤᱢᱤᱫ ᱠᱚᱢ ᱞᱟᱦᱟ ᱤᱫᱤ ᱞᱮᱭᱟ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱟᱨ ᱢᱤᱫ ᱫᱚᱢ ᱯᱨᱚᱵᱷᱩ ᱟᱢᱟᱜ ᱛᱤᱨᱮᱞᱮ ᱡᱤᱢᱟᱹᱜ ᱠᱟᱱᱟ᱾ ᱟᱨ ᱥᱟᱨᱦᱟᱣ ᱥᱟᱞᱟᱜ ᱱᱚᱣᱟ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱫᱟᱭᱟ ᱠᱟᱛᱮ ᱟᱸᱡᱚᱢ ᱟᱨ ᱦᱟᱛᱟᱣ᱾ ᱟᱢᱮᱱ᱾ ᱯᱨᱚᱵᱷᱩ ᱨᱮᱭᱟᱜ ᱵᱷᱚᱨ ᱵᱚᱱ ᱦᱟᱛᱟᱣᱟ᱾ ᱟᱨ ᱱᱤᱛᱚᱜ ᱯᱨᱚᱵᱷᱩ ᱡᱤᱥᱩ ᱢᱟᱹᱥᱤᱭᱟᱜ ᱫᱟᱭᱟ, ᱵᱟᱵᱟ ᱤᱥᱚᱨᱟᱜ ᱫᱩᱞᱟᱹᱲ ᱟᱨ ᱥᱚᱱᱚᱛ ᱡᱤᱣᱟᱜ ᱦᱮᱞᱢᱮᱞ ᱟᱵᱚ ᱢᱤᱢᱤᱫ ᱠᱚ ᱥᱚᱸᱜᱮ ᱡᱟᱣ ᱜᱷᱟᱹᱲᱤᱡ ᱛᱟᱦᱮᱸ ᱠᱟᱱ ᱛᱟᱦᱮᱱ ᱢᱟ᱾ ᱟᱢᱮᱱ᱾ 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 ᱟᱭᱢᱟ ᱥᱟᱨᱦᱟᱣ ᱢᱩᱪᱟᱹᱫ ᱠᱚᱭ ᱡᱚᱝ ᱧᱩᱛᱩᱢ ᱛᱮ ᱢᱟᱱᱚᱛᱟᱱ ᱫᱟᱫᱟ ᱯᱟᱥᱴᱚᱨ ᱥᱩᱥᱤᱞ ᱠᱩᱢᱟᱨ ᱢᱟᱨᱟᱱᱰᱤ᱾ ᱟᱫᱚ ᱢᱩᱪᱟᱹᱫ ᱟᱠᱟᱫᱟᱵᱚᱱ, ᱯᱟᱥᱮᱡ ᱫᱚ ᱢᱩᱪᱟᱹᱫ ᱡᱚᱦᱟᱨ ᱵᱚᱱ ᱡᱚᱦᱟᱨᱟ᱾ ᱤᱱᱟᱹ ᱛᱟᱭᱚᱢ ᱫᱚ ᱦᱩᱭ ᱫᱟᱲᱮᱭᱟᱜᱼᱟ ᱢᱤᱫ ᱜᱷᱟᱹᱲᱤ ᱥᱚᱢᱚᱭ ᱵᱚᱱ ᱧᱟᱢᱟ, ᱦᱩᱭ ᱫᱟᱲᱮᱭᱟᱜᱼᱟ ᱦᱮᱞᱢᱮᱞ ᱞᱟᱹᱜᱤᱫ᱾ ᱟᱫᱚ ᱟᱹᱰᱤ ᱠᱷᱟᱹᱴᱤ ᱫᱚ ᱵᱟᱹᱧ ᱵᱟᱲᱟᱭᱟ᱾ ᱢᱟᱱᱚᱛᱟᱱ ᱯᱟᱥᱴᱚᱨ ᱥᱩᱥᱤᱞ ᱠᱩᱢᱟᱨ ᱢᱟᱨᱟᱱᱰᱤ ᱰᱤᱜᱽᱞᱟᱨ ᱛᱟᱵᱚᱱᱟ ᱯᱟᱥᱮᱡ ᱢᱤᱫ ᱜᱷᱟᱹᱲᱤ ᱦᱮᱞᱢᱮᱞᱚᱜ ᱞᱟᱹᱜᱤᱫ ᱥᱮ ᱟᱵᱚᱣᱟᱜ ᱜᱷᱟᱨᱚᱸᱡᱽ ᱠᱚ ᱨᱮᱭᱟᱜ ᱠᱷᱳᱡᱽ ᱠᱷᱚᱵᱚᱨ, ᱫᱤᱥᱚᱢ ᱠᱚ ᱨᱮᱭᱟᱜ ᱠᱷᱳᱡᱽ ᱠᱷᱚᱵᱚᱨ ᱦᱟᱛᱟᱣ ᱞᱟᱹᱜᱤᱫ ᱵᱚᱱ ᱧᱟᱢ ᱫᱟᱲᱮᱭᱟᱜᱼᱟ᱾ ᱛᱚ ᱫᱮᱞᱟ ᱵᱚᱱ ᱛᱮᱦᱮᱧᱟᱜ ᱱᱚᱣᱟ ᱯᱨᱳᱜᱨᱟᱢ ᱨᱮᱭᱟᱜ ᱢᱩᱪᱟᱹᱫ ᱡᱚᱦᱟᱨ ᱵᱚᱱ ᱡᱚᱦᱟᱨᱟ ᱡᱚᱛᱚ ᱠᱚ᱾ ᱡᱚᱦᱟᱨ᱾ ᱡᱚᱦᱟᱨ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ ᱮᱢᱟᱱᱩᱭᱮᱞ ᱟᱹᱭᱩᱨ ᱞᱟᱹᱜᱤᱫ᱾ ᱟᱫᱚ ᱦᱮᱸ, ᱦᱮᱞᱢᱮᱞ ᱨᱮᱱᱟᱝ ᱢᱤᱫ ᱜᱷᱟᱹᱲᱤ ᱥᱚᱢᱚᱭ ᱵᱚᱱ ᱫᱚᱦᱚ ᱫᱟᱲᱮᱭᱟᱜᱼᱟ, ᱵᱷᱤᱰᱤᱭᱳ ᱠᱚᱯᱮ ᱚᱱ ᱫᱟᱲᱮᱭᱟᱜᱼᱟ, ᱟᱱᱢᱤᱭᱩᱴ ᱠᱟᱛᱮ ᱜᱟᱞᱢᱟᱨᱟᱣ ᱫᱟᱲᱮᱭᱟᱜᱼᱟ ᱵᱚᱱ᱾ ᱟᱫᱚ ᱴᱷᱤᱠ ᱜᱮᱭᱟ, ᱢᱤᱫ ᱨᱚᱠᱚᱢ ᱟᱹᱰᱤ ᱟᱭᱢᱟ ᱵᱷᱤᱲ ᱨᱮᱫᱚ ᱚᱠᱚᱭ ᱠᱚ ᱛᱤᱱᱟᱹᱜ ᱦᱚᱲ ᱨᱚᱲ ᱨᱮᱱᱟᱝ ᱚᱯᱥᱚᱨ ᱵᱚᱱ ᱧᱟᱢᱟ ᱥᱮ ᱵᱟᱝ, ᱟᱫᱚ ᱤᱧ ᱫᱚᱧ ᱛᱷᱤᱨᱚᱜᱼᱟ, ᱢᱟ ᱟᱫᱚ ᱟᱯᱮ ᱜᱮ ᱨᱚᱲ ᱛᱟᱵᱚᱱ ᱯᱮ᱾ ᱢᱟ ᱯᱨᱚᱫᱤᱯ, ᱪᱮᱫ ᱞᱮᱠᱟ ᱢᱮᱱᱟᱢᱟ? ᱦᱮᱸ, ᱡᱚᱛᱚ ᱠᱚᱜᱮ ᱡᱚᱦᱟᱨ, ᱱᱚᱣᱟ ᱥᱮᱛᱟᱜ ᱡᱚᱦᱟᱨ ᱟᱨ ᱡᱚᱭ ᱢᱟᱹᱥᱤ᱾ ᱡᱚᱭ ᱢᱟᱹᱥᱤ᱾ ᱥᱩᱥᱤᱞ ᱫᱟᱫᱟ, ᱟᱵᱚᱨᱮᱱ ᱯᱩᱞᱩᱠ ᱢᱟᱦᱟᱥᱚᱭ, ᱛᱤᱱᱟᱹᱜ ᱢᱮᱱᱟᱜ ᱵᱚᱱ ᱡᱚᱛᱚ ᱠᱚᱜᱮ ᱮᱠᱫᱚᱢ ᱱᱮᱦᱚᱨ ᱡᱚᱦᱟᱨ ᱟᱨ ᱟᱹᱰᱤ ᱥᱟᱨᱦᱟᱣ ᱛᱮᱦᱮᱧᱟᱜ ᱫᱤᱱ ᱨᱮ ᱟᱯᱮ ᱥᱟᱶᱛᱮ ᱟᱨᱦᱚᱸ ᱥᱮᱞᱮᱫ ᱠᱟᱛᱮ ᱤᱥᱚᱨ ᱥᱟᱨᱦᱟᱣ ᱞᱟᱹᱜᱤᱫ ᱚᱠᱛᱮ ᱧᱟᱢ ᱮᱱᱟ ᱟᱨ ᱤᱥᱚᱨᱟᱜ ᱢᱟᱨᱟᱝ ᱠᱟᱛᱷᱟ ᱦᱚᱸ ᱟᱸᱡᱚᱢ ᱧᱟᱢ ᱮᱱᱟ᱾ ᱚᱱᱟ ᱞᱟᱹᱜᱤᱫ ᱤᱧ ᱦᱚᱸ ᱵᱷᱟᱹᱜᱟᱱᱤᱧ ᱞᱮᱠᱷᱟᱜ ᱠᱟᱱᱟ᱾ ᱟᱯᱮ ᱠᱚ ᱥᱟᱶ, ᱟᱯᱮ ᱠᱚ ᱞᱮᱠᱟ ᱢᱟᱱᱚᱛᱟᱱ ᱥᱟᱶᱛᱮ ᱥᱮᱞᱮᱫᱚᱜ ᱚᱠᱛᱮ ᱧᱟᱢᱚᱜ ᱠᱟᱱ ᱠᱷᱟᱡ ᱫᱚ ᱟᱹᱰᱤ ᱵᱷᱚᱨ ᱟᱱᱟᱜ ᱠᱟᱛᱷᱟ ᱠᱟᱱᱟ ᱤᱧ ᱞᱟᱹᱜᱤᱫ ᱦᱚᱸ᱾ ᱟᱹᱰᱤ ᱥᱟᱨᱦᱟᱣ᱾ ᱵᱚᱭᱦᱟ ᱯᱟᱛᱨᱟᱥ ᱢᱟᱨᱟᱱᱰᱤ, ᱟᱹᱰᱤ ᱛᱮᱫ ᱟᱹᱰᱤ ᱟᱭᱢᱟ ᱥᱟᱨᱦᱟᱣ᱾ ᱚᱦᱚᱧ ᱢᱮᱱ ᱠᱮᱭᱟ ᱢᱮᱱᱟᱢ ᱥᱮ ᱵᱟᱝ, ᱟᱹᱰᱤ ᱛᱮᱫ ᱟᱹᱰᱤ ᱩᱥᱠᱩᱨ ᱠᱟᱛᱷᱟ, ᱥᱚᱥᱛᱚᱨ ᱨᱮᱱᱟᱝ ᱠᱟᱛᱷᱟ ᱠᱷᱚᱱᱮᱢ ᱮᱢᱟᱫ ᱵᱚᱱᱟ᱾ ᱥᱟᱹᱨᱤᱜᱮ ᱟᱵᱚᱣᱟᱜ ᱫᱚᱥᱟ ᱫᱚ ᱩᱱᱤ ᱠᱟᱬᱟ ᱦᱚᱲ ᱞᱮᱠᱟᱜᱮ, ᱟᱨ ᱤᱥᱚᱨ ᱫᱚ ᱫᱟᱭᱟ ᱟᱹᱱᱤᱡ ᱤᱥᱚᱨ ᱠᱟᱱᱟᱭ᱾ ᱟᱹᱰᱤ ᱛᱮᱫ ᱟᱹᱰᱤ ᱢᱚᱡᱽ ᱤᱧ ᱟᱴᱠᱟᱨ ᱠᱮᱫᱟ ᱛᱮᱦᱮᱧᱟᱜ ᱱᱚᱣᱟ ᱥᱚᱥᱛᱚᱨ ᱨᱮᱱᱟᱝ ᱠᱟᱛᱷᱟ ᱠᱚ ᱟᱨ ᱢᱤᱫ ᱫᱚᱢ ᱫᱤᱥᱟᱹ ᱨᱩᱣᱟᱹᱲ ᱦᱚᱪᱚ ᱠᱮᱫ ᱵᱚᱱᱟ᱾ ᱢᱤᱫᱴᱮᱡ ᱟᱥ ᱮᱢ ᱮᱢᱟᱫ ᱵᱚᱱᱟ, ᱥᱮ ᱤᱥᱚᱨ ᱨᱮ ᱟᱥ ᱟᱨ ᱵᱷᱚᱨᱥᱟ ᱵᱚᱱ ᱫᱚᱦᱚ ᱫᱟᱲᱮᱭᱟᱜᱼᱟ, ᱚᱱᱟᱢ ᱫᱤᱥᱟᱹ ᱨᱩᱣᱟᱹᱲ ᱦᱚᱪᱚ ᱠᱮᱫ ᱵᱚᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱹᱰᱤ ᱢᱚᱡᱽ ᱪᱮᱬᱮ ᱠᱚ ᱥᱮᱨᱮᱧ ᱮᱫᱟ᱾ ᱚᱱᱟᱜᱮ᱾ ᱦᱮᱸ, ᱟᱫᱚ ᱟᱯᱮ ᱮᱴᱟᱜ ᱦᱚᱲ ᱦᱚᱸ ᱨᱚᱲ ᱛᱟᱵᱚᱱ ᱯᱮ, ᱚᱠᱟ ᱠᱚᱨᱮ ᱠᱷᱚᱡ ᱪᱚᱯᱮ ᱥᱮᱞᱮᱫ ᱟᱠᱟᱱ᱾ ᱯᱮ ᱢᱮᱱ ᱫᱟᱲᱮᱭᱟᱜᱼᱟ, ᱤᱧ ᱫᱚ ᱱᱚᱣᱟ ᱡᱟᱭᱜᱟ ᱠᱷᱚᱡ ᱥᱮ ᱦᱟᱱᱟ ᱡᱟᱭᱜᱟ ᱠᱷᱚᱡ ᱤᱧ ᱥᱮᱞᱮᱫ ᱟᱠᱟᱱᱟ᱾ ᱡᱚᱦᱟᱨ ᱜᱮ ᱫᱟ, ᱤᱧ ᱱᱤᱥᱪᱤᱛᱯᱩᱨ ᱠᱷᱚᱡ ᱞᱤᱞ ᱥᱚᱨᱮᱱ᱾ ᱦᱮᱸ, ᱚᱠᱟ ᱠᱷᱚᱡ? ᱦᱮᱸ, ᱱᱤᱥᱪᱤᱛᱯᱩᱨ, ᱞᱤᱞ ᱥᱚᱨᱮᱱ, ᱯᱟᱥᱴᱚᱨ ᱞᱤᱞ ᱥᱚᱨᱮᱱ᱾ ᱟᱪᱪᱷᱟ, ᱢᱟᱥᱞᱤᱭᱟ ᱱᱤᱥᱪᱤᱛᱯᱩᱨ? ᱦᱳᱭ, ᱦᱳᱭ, ᱦᱟᱱᱟ ᱟᱢᱟᱜ ᱚᱲᱟᱜ ᱠᱷᱚᱡ ᱛᱷᱚᱲᱟ ᱛᱟᱭᱱᱚᱢ ᱧᱚᱜ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ ᱫᱟ᱾ ᱦᱮᱸ᱾ ᱴᱷᱤᱠ ᱜᱮᱭᱟ, ᱡᱚᱭ ᱢᱟᱹᱥᱤ᱾ ᱦᱮᱸ, ᱡᱚᱛᱚ ᱠᱚ ᱡᱚᱦᱟᱨ᱾ ᱦᱮᱸ, ᱡᱚᱦᱟᱨ, ᱡᱚᱦᱟᱨ᱾ ᱨᱳᱦᱤᱛ ᱫᱟᱫᱟ, ᱟᱹᱰᱤ ᱢᱚᱡᱽ, ᱢᱟᱹᱭ ᱵᱤᱴᱤ, ᱪᱮᱫ ᱧᱩᱛᱩᱢ ᱨᱳᱦᱤᱛ ᱫᱟᱫᱟ? ᱟᱪᱪᱷᱟ, ᱱᱩᱭ? ᱦᱮᱸ᱾ ᱱᱩᱭ ᱧᱩᱛᱩᱢ ᱫᱚ ᱨᱮᱞᱤᱱ᱾ ᱚ, ᱟᱹᱰᱤ ᱢᱚᱡᱽ᱾